ᱦᱮᱸ, ᱡᱚᱦᱟᱨ ᱜᱮ ᱥᱟᱱᱟᱢ ᱠᱚ᱾ ᱱᱤᱭᱟᱹ ᱯᱷᱮᱥᱵᱩᱠ ᱨᱮ ᱡᱚᱲᱟᱜ ᱛᱟᱵᱚᱱ ᱯᱮ, ᱱᱟᱥᱮᱭᱟᱜ ᱢᱤᱫ ᱵᱟᱨ ᱠᱟᱛᱷᱟ ᱟᱯᱮ ᱥᱚᱸᱜᱮ ᱛᱮ ᱜᱟᱞᱢᱟᱨᱟᱣ ᱤᱧ ᱢᱮᱱ ᱮᱫᱟ᱾ 5 ᱢᱤᱱᱤᱴ ᱴᱟᱭᱤᱢ ᱮᱢᱚᱜ ᱯᱮ, ᱟᱯᱮ ᱴᱷᱮᱱ ᱱᱟᱥᱮ ᱜᱟᱞᱢᱟᱨᱟᱣ ᱡᱚᱨᱩᱨᱤ ᱜᱮᱭᱟ᱾ ᱟᱨ ᱵᱷᱤᱰᱤᱭᱳ ᱡᱟᱦᱟᱸ ᱥᱮ ᱥᱮᱭᱟᱨ ᱯᱮ᱾ ᱵᱷᱤᱰᱤᱭᱳ ᱡᱟᱦᱟᱸ ᱥᱮᱭᱟᱨ ᱯᱮ ᱛᱟᱵᱚᱱ ᱯᱮ᱾ ᱪᱮᱫᱟᱜ ᱪᱚ ᱟᱹᱰᱤ ᱡᱟᱹᱨᱩᱨᱤ ᱜᱮᱭᱟ ᱟᱵᱚ ᱥᱚᱢᱟᱡᱽ ᱞᱟᱹᱜᱤᱫ ᱛᱮ, ᱵᱚᱞᱮ ᱥᱟᱯᱳᱨᱴ ᱡᱟᱹᱨᱩᱨᱤ ᱠᱟᱱᱟ᱾ ᱤᱧ ᱥᱟᱯᱳᱨᱴᱤᱧ ᱯᱮ, ᱱᱟᱥᱮᱭᱟᱜ ᱦᱚᱸᱧ ᱜᱟᱞᱟᱛ ᱜᱮᱭᱟ ᱥᱮᱧ ᱥᱟᱹᱦᱤ ᱜᱮᱭᱟ, ᱱᱤᱭᱟᱹ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ, ᱚᱱᱟ ᱟᱯᱮ ᱯᱮ ᱞᱟᱹᱭᱟᱹᱧ ᱯᱮ᱾ ᱞᱮᱠᱤᱱ ᱟᱯᱮ ᱥᱚᱢᱟᱡᱽ ᱨᱮᱱ ᱦᱚᱲ ᱴᱷᱮᱱ ᱢᱤᱫᱴᱮᱱ ᱥᱟᱯᱳᱨᱴ ᱤᱧ ᱠᱷᱚᱡᱚᱜ ᱠᱟᱱᱟ, ᱛᱚᱵᱮ ᱟᱹᱱᱤᱡ ᱡᱟᱦᱟᱱᱟᱜ ᱠᱟᱛᱷᱟᱧ ᱩᱴᱠᱟᱹᱣ ᱫᱟᱲᱮᱭᱟᱜᱼᱟ, ᱡᱟᱦᱟᱱᱟᱜ ᱫᱟᱲᱮ ᱛᱮᱧ ᱨᱚᱲ ᱫᱟᱲᱮᱭᱟᱜᱼᱟ ᱥᱮ ᱟᱜᱮᱧ ᱵᱟᱲᱦᱟᱣᱟ᱾ ᱚᱠᱚᱭ ᱵᱟᱲᱟᱭ ᱪᱮᱫ ᱯᱮ ᱜᱩᱱᱟᱹᱱᱚᱜ ᱠᱟᱱᱟ, ᱚᱱᱟ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱞᱮᱠᱤᱱ ᱵᱤᱦᱟᱨ ᱨᱮᱱᱟᱜ ᱵᱮᱱᱟᱣ ᱛᱟᱵᱚᱱ ᱯᱮ ᱞᱟᱹᱴᱩ ᱪᱮᱱᱮᱞ᱾ ᱤᱧ ᱫᱚ ᱟᱞᱚᱯᱮ ᱥᱟᱯᱳᱨᱴᱤᱧᱟ, ᱤᱧ ᱵᱟᱯᱮ ᱥᱟᱯᱳᱨᱴᱤᱧ ᱠᱷᱟᱱ ᱮᱴᱟᱜ ᱦᱚᱲ ᱥᱟᱯᱳᱨᱴ ᱟᱠᱚ, ᱮᱱᱦᱚᱸ ᱵᱚᱞᱮ ᱵᱤᱦᱟᱨ ᱨᱮᱱᱟᱜ ᱡᱟᱹᱨᱩᱨᱤ ᱜᱮᱭᱟ᱾ ᱵᱤᱦᱟᱨ ᱨᱮ ᱢᱤᱫᱴᱮᱱ ᱞᱟᱹᱴᱩ ᱪᱮᱱᱮᱞ ᱞᱮᱠᱟ ᱡᱟᱹᱨᱩᱨᱤ ᱜᱮᱭᱟ᱾ ᱞᱮᱠᱤᱱ ᱟᱵᱚ ᱦᱚᱲ ᱜᱮ ᱵᱟᱵᱚᱱ ᱥᱟᱯᱳᱨᱴ ᱡᱚᱝᱚᱜᱼᱟ, ᱫᱤᱠᱩ ᱪᱤᱠᱟᱢ, ᱫᱤᱠᱩ ᱢᱟ ᱪᱮᱫ ᱮᱢ ᱥᱟᱯᱳᱨᱴ ᱟᱢᱟ? ᱡᱟᱦᱟᱱᱟᱜ ᱢᱤᱫ ᱮᱠᱡᱟᱢᱯᱟᱞ ᱱᱤᱛᱚᱜ ᱟᱯᱮ ᱡᱟᱦᱟᱱᱟᱜ ᱜᱷᱚᱴᱚᱱᱟ ᱠᱟᱱ ᱜᱮᱭᱟ, ᱞᱟᱹᱴᱩ ᱞᱟᱹᱴᱩ ᱪᱮᱱᱮᱞ ᱵᱟᱠᱚ ᱩᱫᱩᱜᱟ᱾ ᱟᱯᱮ ᱱᱤᱛᱚᱜ ᱢᱤᱫᱴᱮᱱ ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱛᱮ ᱟᱯᱮ ᱟᱯᱮᱭᱟᱜ ᱨᱟᱭ ᱮᱢᱚᱜ ᱛᱟᱵᱚᱱ ᱯᱮ᱾ ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱨᱮ ᱟᱯᱮᱭᱟᱜ ᱪᱮᱫ ᱞᱮᱠᱟ ᱜᱩᱱᱟᱹᱱ ᱢᱮᱱᱟᱜᱼᱟ, ᱤᱧ ᱟᱯᱮᱭᱟᱜ ᱠᱟᱛᱷᱟᱧ ᱨᱟᱠᱟᱵ ᱛᱟᱯᱮᱭᱟ, ᱟᱯᱮᱭᱟᱜ ᱠᱟᱛᱷᱟᱧ ᱨᱟᱠᱟᱵ ᱛᱟᱯᱮᱭᱟ᱾ ᱡᱟᱦᱟᱸ ᱢᱤᱫᱴᱮᱱ ᱚᱱᱞᱟᱭᱤᱱ ᱜᱟᱞᱢᱟᱨᱟᱣ ᱦᱩᱭᱩᱜ ᱠᱟᱱᱟ ᱵᱷᱤᱰᱤᱭᱳ ᱠᱚᱞᱤᱝ ᱛᱮ, ᱞᱟᱭᱤᱵᱷ ᱥᱴᱨᱤᱢ, ᱚᱱᱟᱨᱮᱧ ᱡᱚᱲᱟᱣ ᱯᱮᱭᱟ᱾ ᱟᱨ ᱦᱤᱡᱩᱜ ᱯᱮ, ᱟᱯᱮ ᱠᱟᱛᱷᱟ ᱫᱚᱦᱚᱭ ᱯᱮ, ᱠᱟᱛᱷᱟ ᱯᱮ ᱫᱚᱦᱚᱭᱟ ᱛᱚᱵᱮ ᱟᱹᱱᱤᱡ ᱟᱜᱮ ᱵᱟᱲᱦᱟᱜᱼᱟ᱾ ᱢᱚᱡᱽ ᱢᱚᱡᱽ ᱠᱟᱛᱷᱟ ᱵᱚᱱ ᱥᱮᱸᱫᱽᱨᱟ ᱛᱩᱫᱟ᱾ ᱥᱮ ᱟᱭᱢᱟ ᱞᱮᱠᱟᱱ ᱤᱧ ᱴᱷᱮᱱ ᱚᱱᱠᱟᱱ ᱥᱟᱣᱟᱞ ᱢᱮᱱᱟᱜᱼᱟ, ᱡᱚ ᱟᱯᱮ ᱚᱱᱟ ᱥᱟᱣᱟᱞ ᱯᱮ ᱠᱷᱟᱡ ᱢᱤᱫ ᱵᱟᱨ ᱠᱟᱛᱷᱟ ᱨᱚᱲ ᱟᱯᱮ ᱛᱚᱵᱮ ᱟᱹᱱᱤᱡ᱾ ᱟᱵᱚ ᱵᱟᱵᱚᱱ ᱨᱚᱲᱟ, ᱵᱟᱵᱚᱱ ᱪᱮᱫ ᱵᱚᱱ ᱪᱮᱠᱟᱭᱟ, ᱫᱚ ᱚᱱᱠᱟ ᱜᱮ ᱛᱟᱦᱮᱱᱟ᱾ ᱨᱚᱲ ᱡᱟᱹᱨᱩᱨᱤᱭᱟ, ᱵᱟᱢ ᱨᱚᱲ ᱠᱷᱟᱡ ᱫᱚ ᱠᱳᱭ ᱯᱷᱟᱭᱫᱟ ᱵᱟᱹᱱᱩᱜᱼᱟ᱾ ᱟᱵᱚ ᱥᱚᱢᱟᱡᱽ ᱨᱮ ᱟᱭᱢᱟ ᱞᱮᱠᱟᱱ ᱯᱟᱲᱦᱟᱣ ᱞᱤᱠᱷᱟᱹ ᱦᱚᱲ ᱦᱮᱱᱟᱜ ᱛᱟᱵᱚᱱᱟ ᱯᱮᱭᱟ, ᱟᱭᱢᱟ ᱞᱮᱠᱟᱱ᱾ ᱞᱮᱠᱤᱱ ᱱᱚᱣᱟ ᱯᱟᱲᱦᱟᱣ ᱞᱤᱠᱷᱟᱹ ᱨᱮᱱᱟᱜ ᱥᱟᱹᱦᱤ ᱱᱚᱞᱮᱡᱽ ᱩᱫᱩᱜ ᱛᱟᱵᱚᱱ ᱯᱮ ᱵᱚᱭᱦᱟ᱾ ᱢᱤᱫ ᱵᱟᱨ ᱠᱟᱛᱷᱟ ᱨᱚᱲ ᱛᱟᱵᱚᱱ ᱯᱮ ᱥᱳᱥᱟᱞ ᱢᱤᱰᱤᱭᱟ ᱛᱟᱞᱟᱨᱮ᱾ ᱟᱵᱚ ᱵᱟᱵᱚᱱ ᱨᱚᱲᱟ ᱛᱚ ᱪᱤᱠᱟ ᱦᱩᱭᱩᱜᱼᱟ? ᱨᱚᱲ ᱠᱷᱟᱱ ᱡᱟᱦᱟᱱᱟᱜ ᱮᱢ ᱧᱟᱢᱟ, ᱵᱟᱢ ᱨᱚᱲ ᱠᱷᱟᱱ ᱪᱤᱠᱟ ᱧᱟᱢᱚᱜᱼᱟ? ᱪᱮᱫᱟᱜ ᱪᱚ ᱟᱭᱢᱟ ᱞᱮᱠᱟᱱᱟᱜ ᱟᱵᱚ ᱥᱚᱢᱟᱡᱽ ᱨᱮ ᱟᱭᱢᱟ ᱞᱮᱠᱟᱱᱟᱜ ᱜᱟᱞᱟᱛ ᱦᱚᱸ ᱦᱩᱭᱩᱜ ᱠᱟᱱᱟ᱾ ᱥᱟᱹᱦᱤ ᱫᱚ ᱪᱮᱫ ᱞᱮᱠᱟᱧ ᱢᱮᱱᱟ, ᱥᱟᱹᱦᱤ ᱫᱚ ᱚᱠᱟ ᱥᱚᱢᱟᱡᱽ, ᱟᱵᱚ ᱥᱚᱢᱟᱡᱽ ᱨᱮ ᱚᱠᱟᱴᱟᱜ ᱥᱟᱹᱦᱤ ᱦᱚᱸ ᱵᱟᱝ ᱦᱩᱭᱩᱜ ᱠᱟᱱᱟ, ᱡᱚᱛᱚ ᱜᱮ ᱜᱟᱞᱟᱛ ᱜᱮ ᱦᱩᱭᱩᱜ ᱠᱟᱱᱟ᱾ ᱫᱷᱚᱨᱚᱢ ᱞᱮᱠᱟ ᱛᱮᱦᱚᱸ ᱜᱟᱞᱟᱛ ᱦᱩᱭᱩᱜ ᱠᱟᱱᱟ, ᱮᱴᱟᱜ ᱠᱚ ᱯᱟᱸᱡᱟᱭᱮᱫᱟ᱾ ᱥᱚᱢᱟᱡᱽ ᱦᱚᱸ ᱢᱚᱡᱽ ᱛᱮ ᱵᱟᱝ ᱪᱟᱞᱟᱜ ᱠᱟᱱ ᱛᱟᱵᱚᱱᱟ᱾ ᱟᱵᱚᱨᱮᱱ ᱜᱤᱫᱽᱨᱟᱹ ᱠᱚ, ᱠᱩᱲᱤ ᱠᱚ, ᱠᱚᱲᱟ ᱠᱚ ᱜᱟᱞᱟᱛ ᱰᱟᱦᱟᱨ ᱠᱚ ᱪᱟᱞᱟᱜ ᱠᱟᱱ ᱛᱟᱵᱚᱱᱟ᱾ ᱟᱵᱚᱣᱟᱜ ᱥᱚᱢᱟᱡᱽ ᱨᱮᱱᱟᱜ ᱪᱮᱫ ᱞᱮᱠᱟ ᱵᱤᱠᱟᱥ ᱦᱩᱭᱩᱜᱼᱟ, ᱟᱵᱚᱣᱟᱜ ᱡᱤᱱᱫᱜᱤ ᱨᱮᱱᱟᱜ ᱪᱮᱫ ᱞᱮᱠᱟ ᱵᱤᱠᱟᱥ ᱦᱩᱭᱩᱜᱼᱟ, ᱟᱵᱚᱣᱟᱜ ᱜᱷᱟᱨᱚᱸᱡᱽ ᱨᱮᱱᱟᱜ ᱪᱮᱫ ᱞᱮᱠᱟ ᱵᱤᱠᱟᱥ ᱦᱩᱭᱩᱜᱼᱟ, ᱟᱭᱢᱟ ᱞᱮᱠᱟᱛᱮᱢ ᱪᱟᱨᱪᱟᱭᱟ, ᱛᱚᱵᱮ ᱟᱹᱱᱤᱡ ᱡᱟᱦᱟᱱᱟᱜ ᱥᱚᱢᱟᱡᱽ ᱟᱜᱮ ᱵᱟᱲᱦᱟᱣ ᱫᱟᱲᱮᱭᱟᱜᱼᱟ᱾ ᱵᱟᱠᱷᱟᱡ ᱟᱭᱢᱟ ᱦᱚᱲ ᱮᱱᱛᱮᱫ ᱤᱧ ᱞᱟᱛᱟᱨ ᱧᱩᱨᱦᱟᱹ ᱞᱟᱹᱜᱤᱫ ᱟᱭᱢᱟ ᱦᱚᱲ ᱠᱚ ᱞᱟᱜᱟᱣ ᱠᱟᱱᱟ, ᱟᱭᱢᱟ ᱦᱚᱲ᱾ ᱟᱫᱚ ᱩᱱᱠᱩ ᱠᱚ ᱞᱟᱜᱟᱣ ᱠᱟᱱᱟ ᱤᱧ ᱯᱤᱪᱷᱮ ᱨᱮ, ᱟᱫᱚ ᱩᱱᱠᱩᱣᱟᱜ ᱠᱚ ᱠᱟᱹᱢᱤ ᱠᱟᱱ ᱛᱟᱠᱚᱣᱟ, ᱠᱳᱭ ᱵᱟᱛ ᱵᱟᱝ ᱠᱟᱱᱟ᱾ ᱞᱮᱠᱤᱱ ᱟᱵᱚ ᱡᱤᱛᱱᱟ ᱵᱷᱤ ᱤᱧ ᱨᱮᱱ ᱥᱟᱯᱳᱨᱴᱟᱨ ᱦᱮᱱᱟᱜ ᱯᱮᱭᱟ, ᱥᱟᱯᱳᱨᱴᱚᱜ ᱯᱮ᱾ ᱟᱨ ᱡᱟᱦᱟᱱᱟᱜ ᱠᱟᱛᱷᱟ ᱥᱚᱢᱟᱡᱽ ᱯᱨᱚᱛᱤ ᱨᱚᱲ ᱯᱮ, ᱤᱧ ᱩᱴᱷᱟᱹᱣ ᱛᱟᱯᱮᱭᱟ ᱟᱣᱟᱡᱽ, ᱤᱧ ᱵᱷᱤᱰᱤᱭᱳᱧ ᱟᱯᱞᱳᱰ ᱛᱟᱯᱮᱭᱟ᱾ ᱪᱮᱫᱟᱜ ᱱᱤᱭᱟᱹ ᱫᱚ ᱱᱤᱭᱟᱹ ᱪᱮᱱᱮᱞ ᱯᱮ ᱧᱮᱞ ᱠᱟᱱ ANH news, ᱱᱤᱭᱟᱹ ᱫᱚ ᱨᱮᱡᱤᱥᱴᱟᱨᱰ ᱜᱮᱭᱟ᱾ ᱟᱞᱚᱯᱮ ᱢᱮᱱᱟ ᱵᱚᱞᱮ ᱯᱷᱟᱞᱛᱩ ᱜᱮᱭᱟ ᱤᱭᱩᱴᱩᱵᱽ, ᱨᱮᱡᱤᱥᱴᱟᱨᱰ ᱜᱮᱭᱟ ᱱᱤᱭᱟᱹ ᱫᱚ᱾ ᱵᱟᱝ, ᱨᱮᱡᱤᱥᱴᱟᱨᱰ ᱜᱮᱭᱟᱧ ᱞᱟᱹᱭ ᱟᱯᱮ ᱠᱟᱱᱟ᱾ ᱤᱧ ᱴᱷᱮᱱ ᱠᱟᱜᱚᱡᱽ ᱢᱮᱱᱟᱜᱼᱟ ᱡᱚᱛᱚᱣᱟᱜ᱾ ᱱᱤᱭᱟᱹ ANH news ᱨᱮᱱᱟᱜ ᱨᱮᱡᱤᱥᱴᱟᱨᱰ ᱜᱮᱭᱟ, ᱩᱫᱽᱭᱳᱜᱽ ᱟᱫᱷᱟᱨ ᱨᱮ᱾ ᱡᱟᱦᱟᱱᱟᱜ ᱠᱟᱛᱷᱟ ᱛᱮ ᱥᱟᱯᱳᱨᱴᱚᱜ ᱯᱮ, ᱡᱟᱦᱟᱱᱟᱜ ᱵᱤᱪᱟᱹᱨ ᱛᱮ ᱥᱟᱯᱳᱨᱴᱚᱜ ᱯᱮ, ᱟᱯᱮ ᱵᱤᱪᱟᱹᱨ ᱮᱢ ᱯᱮ, ᱤᱧ ᱟᱯᱞᱳᱰ ᱛᱟᱯᱮᱭᱟ, ᱤᱧ ᱫᱚᱦᱚᱭ ᱥᱚᱫᱚᱨ ᱛᱟᱯᱮᱭᱟ ᱠᱟᱛᱷᱟ᱾ ᱴᱷᱤᱠ ᱜᱮᱭᱟ, ᱟᱵᱚ ᱥᱚᱢᱟᱡᱽ ᱛᱟᱞᱟᱨᱮ ᱚᱱᱠᱟ ᱫᱚ ᱵᱟᱝ ᱦᱩᱭᱩᱜ ᱠᱟᱱᱟ᱾ ᱥᱟᱯᱳᱨᱴ ᱟᱯᱮ ᱛᱚᱵᱮ ᱱᱤᱦᱤ᱾ ᱱᱟᱥᱮᱭᱟᱜ ᱱᱮᱴᱣᱟᱨᱠ ᱯᱨᱚᱵᱞᱮᱢ ᱛᱟᱦᱮᱸ ᱠᱟᱱᱟ᱾ ᱟᱫᱚ ᱚᱱᱮ ᱚᱱᱟ ᱠᱟᱛᱷᱟ ᱠᱟᱱᱟ ᱵᱚᱭᱦᱟ, ᱡᱟᱦᱟᱸ ᱛᱤᱱᱟᱹᱜ ᱠᱤᱪᱷᱩ ᱦᱚᱲ ᱤᱧ ᱜᱟᱞᱟᱛ ᱠᱚ ᱴᱷᱟᱨᱟᱣ ᱫᱤᱧᱟ, ᱜᱟᱞᱟᱛ ᱜᱤᱭᱟᱹᱧ, ᱜᱟᱞᱟᱛ ᱜᱤᱭᱟᱹᱧ, ᱤᱥᱞᱤᱭᱮᱧ ᱜᱟᱞᱟᱛᱟ ᱤᱧ ᱫᱚ᱾ ᱵᱟᱹᱲᱤᱡ ᱤᱥᱞᱤᱭᱮᱧ ᱵᱟᱹᱲᱤᱡᱼᱟ, ᱡᱮ ᱵᱚᱞᱮ ᱤᱧ ᱫᱷᱚᱨᱚᱢ ᱨᱮᱱᱟᱜ ᱤᱧ ᱨᱚᱲ ᱮᱫᱟ, ᱫᱷᱚᱨᱚᱢ ᱨᱮᱱᱟᱜ ᱤᱧ ᱨᱚᱲ ᱮᱫᱟ᱾ ᱵᱟᱠᱷᱟᱡ ᱤᱧ ᱦᱚᱲ ᱫᱚᱧ ᱴᱷᱤᱠ ᱜᱮᱭᱟ᱾ ᱦᱚᱲ ᱠᱤᱪᱷᱩ ᱦᱚᱲ ᱠᱚ ᱟᱥᱠᱮᱛᱤᱧ ᱠᱟᱱ ᱠᱷᱟᱡ ᱫᱷᱚᱨᱚᱢ ᱨᱮᱱᱟᱜ ᱪᱮᱫᱟᱜ ᱮᱢ ᱨᱚᱲ ᱮᱫᱟ, ᱚᱱᱟ ᱛᱮᱠᱚ ᱟᱥᱠᱮᱛᱤᱧ ᱠᱟᱱᱟ᱾ ᱪᱮᱫᱟᱜ ᱫᱷᱚᱨᱚᱢ ᱨᱮᱱᱟᱜ ᱨᱚᱲ ᱮᱫᱟ? ᱟᱫᱚ ᱵᱚᱭᱦᱟ, ᱤᱧ ᱥᱟᱯᱳᱨᱴ ᱟᱹᱧ ᱯᱮ᱾ ᱤᱧᱟᱹᱜ ᱤᱭᱟᱹ ᱢᱮᱱᱴᱟᱞᱤᱴᱤ ᱡᱟ, ᱤᱧᱟᱹᱜ ᱜᱩᱱᱟᱹᱱ ᱡᱳᱨ ᱪᱟᱞᱟᱜ ᱠᱟᱱᱟ ᱵᱟᱝ, ᱯᱨᱚᱛᱤ ᱡᱟᱫᱟᱛᱟᱨ ᱫᱷᱚᱨᱚᱢ ᱥᱮᱫ ᱪᱟᱞᱟᱜ ᱠᱟᱱᱟ᱾ ᱟᱯᱮᱭᱟᱜ ᱤᱧ ᱢᱟᱭᱤᱱᱰ ᱠᱚᱱᱵᱷᱟᱨᱴ ᱛᱤᱧ ᱯᱮ᱾ ᱟᱯᱮ ᱤᱧ ᱚᱱᱟ ᱫᱷᱚᱨᱚᱢ ᱯᱨᱚᱛᱤ ᱟᱨ ᱜᱩᱱᱟᱹᱱ ᱟᱯᱮ ᱜᱩᱱᱟᱹᱱ ᱦᱚᱪᱚ ᱫᱟᱲᱮᱭᱟᱹᱧᱟ, ᱟᱞᱚᱯᱮ ᱜᱩᱱᱟᱹᱱ ᱦᱚᱪᱚᱧᱟ᱾ ᱟᱯᱮ ᱦᱟᱱᱟ ᱱᱤᱭᱟᱹ ᱠᱟᱛᱷᱟ ᱨᱟᱠᱟᱵ ᱯᱮ᱾ ᱚᱱᱟ ᱫᱚ ᱟᱯᱮ ᱢᱮᱱ ᱯᱮ, ᱱᱤᱭᱟᱹ ᱨᱮᱱᱟᱜ ᱠᱟᱛᱷᱟᱧ ᱫᱚᱦᱚᱧ ᱢᱮᱱᱫᱟ ᱱᱤᱭᱟᱹ ᱥᱚᱢᱟᱡᱽ ᱛᱟᱞᱟᱨᱮ, ᱟᱢ ᱦᱟᱹᱱᱤ ᱢᱮᱱᱟ ᱦᱟᱱᱟ ᱨᱮᱱᱟᱜ ᱠᱟᱛᱷᱟᱧ ᱫᱚᱦᱚᱧ ᱢᱮᱱᱟ ᱤᱭᱟᱹ ᱨᱮ, ᱱᱤᱭᱟᱹ ᱛᱚ ᱡᱟᱦᱟᱱᱟᱜ ᱢᱩᱫᱽᱫᱟ ᱛᱮ, ᱛᱚ ᱚᱱᱟ ᱤᱧ ᱵᱮᱥᱛᱟᱧ ᱛᱟᱦᱮᱱᱟ, ᱫᱷᱚᱨᱚᱢ ᱯᱨᱚᱛᱤ ᱵᱟᱹᱧ ᱨᱚᱲ ᱫᱟᱲᱮᱭᱟᱜᱼᱟ᱾ ᱟᱫᱚ ᱟᱯᱮ ᱜᱮ ᱵᱟᱯᱮ ᱥᱟᱯᱳᱨᱴᱚᱜᱼᱟ, ᱟᱫᱚ ᱤᱧᱟᱹᱜ ᱫᱤᱢᱟᱜᱽ ᱪᱮᱫ ᱞᱮᱠᱟᱭ ᱜᱩᱱᱟᱹᱱ ᱚᱱᱠᱟ ᱜᱮᱥᱮ ᱠᱟᱹᱢᱤᱭᱟ᱾ ᱟᱯᱮ ᱤᱧ ᱵᱤᱡᱤ ᱫᱚᱦᱚᱭᱤᱧ ᱯᱮ, ᱵᱷᱤᱰᱤᱭᱳ ᱠᱩᱞᱤᱧ ᱯᱮ, ᱦᱟᱱᱟ ᱜᱷᱚᱴᱱᱟ ᱦᱩᱭᱱᱟ, ᱱᱤᱭᱟᱹ ᱜᱷᱚᱴᱱᱟ ᱦᱩᱭᱱᱟ, ᱠᱷᱟᱵᱚᱨ ᱮᱢᱟᱹᱧ ᱯᱮ᱾ ᱟᱯᱮ ᱠᱷᱟᱵᱚᱨ ᱦᱚᱸ ᱯᱮ ᱮᱢᱚᱜᱼᱟ, ᱡᱟᱦᱟᱱᱟᱜ ᱤᱧ ᱨᱚᱲ ᱠᱷᱟᱡ ᱫᱚ ᱟᱥᱠᱮᱛ ᱯᱮ ᱟᱹᱭᱠᱟᱹᱣᱟ᱾ ᱠᱟᱛᱷᱟ ᱱᱤᱭᱟᱹ ᱠᱟᱱᱟ᱾ ᱤᱧ ᱫᱚ ᱟᱯᱮ ᱠᱚᱴᱷᱮᱱ ᱠᱳᱭ ᱜᱤᱞᱟ ᱥᱤᱠᱣᱟ ᱵᱟᱹᱱᱩᱜᱼᱟ ᱥᱮ ᱡᱟᱦᱟᱱᱟᱜ ᱚᱱᱠᱟ ᱟᱥᱠᱮᱛ ᱫᱚ ᱵᱟᱹᱱᱩᱜᱼᱟ, ᱞᱮᱠᱤᱱ ᱥᱟᱯᱳᱨᱴ ᱡᱟᱹᱨᱩᱨᱤ ᱜᱮᱭᱟ ᱛᱷᱚᱨ᱾ ᱵᱟᱯᱮ ᱥᱟᱯᱳᱨᱴ ᱤᱧᱟ, ᱤᱧᱟᱹᱜ ᱢᱟᱭᱤᱱᱰ ᱛᱮ ᱪᱮᱫ ᱞᱮᱠᱟᱧ ᱪᱟᱞᱟᱜᱼᱟ ᱚᱱᱠᱟᱧ ᱪᱟᱞᱟᱜᱼᱟ᱾ ᱟᱯᱮ ᱤᱧ ᱢᱟᱭᱤᱱᱰ ᱠᱚᱱᱵᱷᱟᱨᱴ ᱛᱤᱧ ᱯᱮᱥᱮ᱾ ᱢᱟᱭᱤᱱᱰ ᱠᱚᱱᱵᱷᱟᱨᱴ ᱨᱮᱱᱟᱜ ᱜᱮ ᱟᱯᱮ ᱚᱱᱠᱟ ᱵᱟᱯᱮ ᱵᱟᱲᱟᱭ ᱠᱟᱱᱟ᱾ ᱤᱧ ᱯᱷᱳᱱ ᱟᱹᱧ ᱯᱮ, ᱦᱟᱱᱟ ᱵᱟᱨᱮᱛᱮ ᱵᱷᱤᱰᱤᱭᱳᱧ ᱵᱮᱱᱟᱣ ᱮᱫᱟ ᱵᱷᱟᱭ, ᱵᱷᱤᱰᱤᱭᱳ ᱵᱮᱱᱟᱣ ᱤᱧ ᱢᱮᱱᱫᱟ, ᱱᱤᱭᱟᱹ ᱵᱟᱨᱮᱛᱮ ᱵᱷᱤᱰᱤᱭᱳᱧ ᱵᱮᱱᱟᱣᱟ, ᱤᱧ ᱚᱱᱟ ᱨᱮᱜᱮ ᱵᱮᱥᱛᱚᱧ ᱛᱟᱦᱮᱱᱟ᱾ ᱤᱧ ᱫᱷᱚᱨᱚᱢ ᱯᱨᱚᱛᱤ ᱵᱟᱝ ᱤᱧ ᱦᱮᱡ ᱫᱟᱲᱮᱭᱟᱜᱼᱟ᱾ ᱱᱤᱭᱟᱹ ᱠᱚ ᱜᱩᱱᱟᱹᱱ ᱡᱟᱹᱨᱩᱨᱤ ᱠᱟᱱᱟ᱾ ᱠᱷᱟᱹᱞᱤ ᱠᱚ ᱢᱮᱱᱟ ᱫᱷᱚᱨᱚᱢ ᱵᱤᱨᱳᱫᱷ, ᱫᱷᱚᱨᱚᱢ ᱵᱤᱨᱳᱫᱷ᱾ ᱫᱷᱚᱨᱚᱢ ᱫᱚ ᱵᱟᱹᱧ ᱵᱤᱨᱳᱫᱷᱟ ᱵᱚᱭᱦᱟ᱾ ᱟᱵᱚᱨᱮᱱ ᱦᱚᱲ ᱠᱚ ᱠᱚᱱᱵᱷᱟᱨᱴ ᱠᱟᱱ, ᱚᱱᱟ ᱵᱤᱨᱳᱫᱷᱚᱜ ᱠᱟᱱᱟ᱾ ᱟᱵᱚ ᱦᱚᱲ ᱠᱚ ᱠᱚᱢᱚᱜ ᱠᱟᱱ, ᱥᱚᱝᱠᱷᱟ ᱵᱚᱱ ᱠᱚᱢᱚᱜ ᱠᱟᱱ, ᱱᱤᱭᱟᱹ ᱵᱤᱨᱳᱫᱷᱚᱜ ᱠᱟᱱᱟ᱾ ᱵᱟᱠᱷᱟᱡ ᱟᱯᱮ ᱜᱮ ᱨᱚᱲ ᱛᱟᱵᱚᱱ ᱯᱮ ᱥᱮ, ᱤᱧ ᱛᱷᱤᱨ ᱠᱚᱜᱼᱟ᱾ ᱟᱯᱮ ᱨᱚᱲ ᱯᱮ, ᱤᱧ ᱨᱟᱠᱟᱵ ᱛᱟᱯᱮᱭᱟ᱾ ᱟᱫᱚ ᱠᱟᱛᱷᱟ ᱱᱤᱭᱟᱹ ᱠᱟᱱᱟ, ᱠᱷᱟᱹᱞᱤ ᱯᱮ ᱢᱮᱱᱟ ᱵᱚᱞᱮ, "ᱟᱨᱮ ᱭᱟᱨ, ᱱᱩᱭ ᱠᱷᱟᱹᱞᱤ ᱫᱷᱚᱨᱚᱢ ᱵᱤᱨᱳᱫᱷ ᱫᱟ, ᱫᱷᱚᱨᱚᱢ ᱵᱤᱨᱳᱫᱷ, ᱫᱷᱚᱨᱚᱢ ᱵᱤᱨᱳᱫᱷ ᱫᱚ ᱚᱠᱚᱭᱟᱜ ᱦᱚᱸ ᱦᱚᱠ ᱫᱚ ᱵᱟᱹᱱᱩᱜᱼᱟ ᱫᱷᱚᱨᱚᱢ ᱵᱤᱨᱳᱫᱷ᱾ ᱟᱯᱱᱮ ᱟᱯᱱᱮ ᱪᱟᱞᱟᱜᱼᱟ, ᱞᱮᱠᱤᱱ ᱢᱤᱫᱴᱟᱝ ᱟᱵᱚᱣᱟᱜ ᱥᱚᱢᱟᱡᱽ ᱠᱟᱱᱟ, ᱥᱟᱱᱛᱟᱲ ᱥᱚᱢᱟᱡᱽ ᱠᱟᱱ ᱛᱟᱵᱚᱱᱟ, ᱥᱚᱢᱟᱡᱽ ᱞᱮᱠᱟᱛᱮ ᱟᱵᱚᱣᱟᱜ ᱫᱷᱚᱨᱚᱢ ᱢᱮᱱᱟᱜ ᱛᱟᱵᱚᱱᱟ, ᱫᱷᱚᱨᱚᱢ ᱞᱮᱠᱟᱛᱮ ᱟᱵᱚᱣᱟᱜ ᱟᱹᱨᱤᱪᱟᱹᱞᱤ ᱢᱮᱱᱟᱜ ᱛᱟᱵᱚᱱᱟ, ᱟᱵᱚᱣᱟᱜ ᱢᱟᱹᱡᱷᱤ ᱵᱮᱵᱚᱥᱛᱷᱟ ᱢᱮᱱᱟᱜ ᱛᱟᱵᱚᱱᱟ, ᱟᱵᱚᱣᱟᱜ ᱨᱩᱲᱤ ᱯᱨᱚᱛᱷᱟ ᱢᱮᱱᱟᱜ ᱛᱟᱵᱚᱱᱟ᱾ ᱚᱱᱟ ᱦᱤᱥᱟᱹᱵ ᱛᱮᱵᱚᱱ ᱪᱟᱞᱟᱣ ᱞᱮᱱᱠᱷᱟᱱ ᱫᱚ ᱟᱵᱚ ᱟᱹᱫᱤᱵᱟᱹᱥᱤ ᱥᱚᱢᱟᱡᱽ ᱭᱟ ᱥᱟᱱᱛᱟᱲ ᱥᱚᱢᱟᱡᱽ ᱵᱟᱹᱲᱦᱤᱭᱟᱹ ᱵᱚᱱ ᱛᱟᱦᱮᱱᱟ᱾ ᱫᱷᱚᱨᱚᱢ ᱛᱮᱫᱚ ᱟᱢ ᱫᱚ ᱵᱟᱝ ᱫᱚᱢ ᱴᱷᱤᱠᱚᱜᱼᱟ, ᱵᱟᱝ ᱫᱚᱢ ᱢᱚᱡᱚᱜᱼᱟ᱾ ᱫᱷᱚᱨᱚᱢ ᱨᱮᱫᱚ ᱡᱟᱦᱟᱸᱴᱟᱜ ᱫᱷᱚᱨᱚᱢ ᱮᱢ ᱯᱟᱸᱡᱟᱭ, ᱚᱸᱰᱮ ᱦᱚᱸ ᱟᱢ ᱞᱟᱡ ᱦᱟᱹᱥᱩ, ᱵᱚᱦᱚᱜ ᱦᱟᱹᱥᱩ, ᱠᱟᱴᱟ ᱦᱟᱹᱥᱩ ᱧᱟᱢ ᱢᱮ ᱜᱮᱭᱟ, ᱥᱮ ᱟᱢ ᱚᱸᱰᱮ ᱦᱚᱲ ᱦᱚᱸ ᱚᱱᱟ ᱫᱷᱚᱨᱚᱢ ᱨᱮᱦᱚᱸᱢ ᱪᱟᱞᱟᱣ ᱞᱮᱱᱠᱷᱟᱱ ᱜᱚᱡᱚᱜ ᱜᱮᱭᱟ᱾ ᱟᱞᱚᱢ ᱢᱮᱱᱟ ᱵᱚᱞᱮ ᱱᱤᱭᱟᱹ ᱫᱷᱚᱨᱚᱢ ᱨᱮᱢ ᱛᱟᱦᱮᱱ ᱠᱷᱟᱱ ᱡᱤᱣᱮᱫᱚᱜᱼᱟ, ᱵᱟᱝ᱾ ᱚᱱᱟ ᱨᱮᱦᱚᱸᱢ ᱜᱚᱡᱚᱜ ᱜᱮᱭᱟ, ᱱᱤᱭᱟᱹ ᱨᱮᱦᱚᱸᱢ ᱜᱚᱡᱚᱜ ᱜᱮᱭᱟ᱾ ᱜᱚᱡᱚᱜ ᱨᱮᱱᱟᱜ ᱫᱚ ᱠᱳᱭ ᱤᱭᱟᱹ ᱵᱟᱹᱱᱩᱜᱼᱟ᱾ ᱡᱮ ᱪᱮᱛᱟᱱ ᱠᱷᱚᱱ ᱪᱟᱸᱫᱳ ᱵᱟᱵᱟᱭ ᱮᱢ ᱠᱟᱣᱫᱤᱧᱟ ᱥᱮ ᱱᱤᱭᱟᱹ ᱡᱤᱵᱚᱱ ᱫᱚᱧ ᱧᱟᱢ ᱠᱟᱫᱟ, ᱟᱯᱱᱮ ᱟᱯᱮᱧ ᱧᱟᱢ ᱠᱟᱫᱟ, ᱚᱠᱚᱭᱟᱜ ᱤᱭᱟᱹ ᱛᱮᱫᱚ ᱵᱟᱹᱧ ᱧᱟᱢ ᱠᱟᱫᱟ᱾ ᱦᱮᱸ, ᱤᱧ ᱵᱟᱵᱟ ᱤᱧ ᱜᱚ ᱠᱤᱱ ᱢᱚᱱᱮ ᱟᱠᱟᱫ ᱛᱮᱧ ᱦᱮᱡ ᱟᱠᱟᱱᱟ᱾ ᱟᱜᱟᱨ ᱤᱧ ᱜᱚ ᱤᱧ ᱵᱟᱵᱟ ᱵᱟᱹᱠᱤᱱ ᱢᱚᱱᱮ ᱟᱠᱟᱫ, ᱪᱮᱠᱟᱧ ᱦᱮᱡ ᱠᱚᱜᱼᱟ ᱱᱤᱭᱟᱹ ᱫᱷᱟᱹᱨᱛᱤ ᱨᱮ ᱵᱷᱟᱭ? ᱡᱟᱦᱟᱸᱭ ᱵᱷᱟᱜᱽᱣᱟᱱ ᱛᱷᱚᱲᱮ ᱢᱮᱱ ᱠᱟᱜ, "ᱫᱩ ᱪᱟᱞᱟᱣ ᱢᱮ, ᱫᱷᱟᱹᱨᱛᱤᱧ ᱠᱳᱞ ᱠᱟᱜ ᱢᱮᱭᱟ, ᱠᱳᱞ ᱠᱟᱢ ᱠᱟᱱᱟ, ᱤᱧ ᱫᱮᱣᱟ ᱥᱮᱣᱟᱣᱟᱹᱧ ᱢᱮ ᱦᱟᱸᱜ᱾" ᱤᱧ ᱢᱮᱱ ᱠᱮᱫᱟ ᱵᱷᱟᱜᱽᱣᱟᱱ, ᱪᱟᱸᱫᱳ ᱵᱟᱵᱟᱭ ᱢᱮᱱ ᱠᱮᱫᱟ? ᱪᱟᱸᱫᱳ ᱵᱟᱵᱟ ᱠᱟᱹᱵᱷᱤ ᱜᱮ ᱵᱟᱭ ᱢᱮᱱᱟ ᱵᱚᱞᱮ ᱟᱢᱤᱧ ᱠᱳᱞ ᱠᱟᱢ ᱠᱟᱱᱟ ᱫᱷᱟᱹᱨᱛᱤ ᱨᱮ, ᱤᱧᱟᱹᱜ ᱫᱮᱣᱟ ᱥᱮᱣᱟᱣᱟᱹᱧ ᱢᱮ᱾ ᱱᱤᱭᱟᱹ ᱱᱟᱥᱮ ᱢᱟᱭᱤᱱᱰ ᱛᱷᱤᱝᱠᱤᱝ ᱱᱟᱥᱮ ᱜᱩᱱᱟᱹᱱ ᱤᱭᱟᱹ ᱵᱚᱫᱚᱞ ᱛᱟᱵᱚᱱᱟ᱾ ᱱᱤᱭᱟᱹ ᱡᱤᱭᱚᱱ ᱟᱯᱱᱮ ᱟᱯᱤᱧ ᱧᱟᱢ ᱟᱠᱟᱫᱟ᱾ ᱚᱠᱚᱭ ᱦᱚᱛᱮ ᱛᱮ? ᱜᱚᱜᱚ ᱵᱟᱵᱟ ᱦᱚᱛᱮ ᱛᱮ᱾ ᱟᱢ ᱜᱚᱜᱚ ᱵᱟᱵᱟᱢ ᱰᱷᱤᱞᱟᱹᱣ ᱠᱟᱭᱟ, ᱜᱚᱜᱚ ᱵᱟᱵᱟᱢ ᱰᱷᱤᱞᱟᱹᱣ ᱠᱟᱭᱟ, ᱟᱢ ᱫᱚ ᱮᱴᱟᱜ ᱤᱡ ᱜᱚᱜᱚ ᱵᱟᱵᱟᱢ ᱢᱟᱱᱟᱣᱮᱭᱟ᱾ ᱦᱟᱹᱱᱤ ᱤᱧᱮ ᱪᱟᱸᱜᱟᱭᱤᱧᱟᱹ, ᱱᱩᱭ ᱪᱟᱸᱜᱟᱭᱤᱧᱟᱹ, ᱥᱮ ᱱᱩᱭ ᱱᱤᱭᱟᱹ ᱫᱷᱚᱨᱚᱢ ᱨᱮᱧ ᱪᱟᱞᱟᱣ ᱞᱮᱱᱠᱷᱟᱱ ᱴᱷᱤᱠᱚᱜᱼᱟ᱾ ᱚᱠᱟᱴᱟᱜ ᱫᱷᱚᱨᱚᱢ ᱨᱮᱦᱚᱸ ᱵᱟᱢ ᱴᱷᱤᱠᱚᱜᱼᱟ ᱵᱚᱭᱦᱟ᱾ ᱡᱟᱦᱟᱸ ᱟᱢᱟᱜ ᱢᱟᱭᱤᱱᱰ ᱥᱮᱴ ᱛᱟᱢ, ᱟᱢᱟᱜ ᱢᱟᱭᱤᱱᱰ ᱪᱮᱫ ᱠᱟᱱ ᱛᱟᱢᱟ? ᱱᱤᱭᱟᱹ ᱯᱨᱟᱠᱨᱤᱛᱤᱠ ᱟᱵᱚᱣᱟᱜ ᱡᱮ ᱵᱟᱲᱟᱭᱟᱢ, ᱟᱵᱚ ᱪᱮᱫ ᱛᱮᱜᱮ ᱪᱮᱫ ᱪᱟᱞᱟᱜ ᱠᱟᱱᱟ? ᱱᱤᱭᱟᱹ ᱫᱷᱚᱨᱚᱢ ᱯᱟᱹᱨᱥᱤ ᱱᱟᱥᱮᱧ ᱜᱟᱞᱢᱟᱨᱟᱣ ᱠᱟᱜ ᱞᱮᱜᱮ᱾ ᱟᱵᱚᱣᱟᱜ ᱥᱚᱢᱟᱡᱽ ᱥᱮ ᱱᱤᱭᱟᱹ ᱛᱮ ᱥᱟᱸᱥ ᱤᱧ ᱟᱛᱟᱝ ᱮᱫ ᱠᱟᱱ, ᱱᱤᱭᱟᱹ ᱪᱮᱫ ᱞᱮᱠᱟ ᱪᱟᱞᱟᱜ ᱠᱟᱱ ᱛᱟᱵᱚᱱᱟ? ᱢᱤᱫᱴᱮᱱ ᱱᱤᱭᱟᱹ ᱫᱚ ᱫᱟᱨᱮ ᱱᱟᱹᱲᱤ ᱛᱮ ᱪᱟᱞᱟᱜ ᱠᱟᱱ ᱛᱟᱵᱚᱱᱟ᱾ ᱫᱟᱨᱮ ᱱᱟᱹᱲᱤ ᱦᱩᱭᱱᱟ, ᱪᱮᱫ ᱠᱟᱱᱟ, ᱫᱟᱨᱮ ᱦᱩᱭᱱᱟ, ᱫᱟᱨᱮ ᱨᱮᱱᱟᱜ ᱡᱮ ᱚᱠᱥᱤᱡᱮᱱ ᱦᱤᱡᱩᱜ ᱠᱟᱱ, ᱱᱤᱛᱚᱜ ᱱᱤᱭᱟᱹ ᱠᱚᱨᱮ ᱫᱟᱬᱟ ᱵᱟᱲᱟᱭ, ᱱᱤᱛᱚᱜ ᱵᱟᱹᱧ ᱧᱮᱞ ᱧᱟᱢᱮᱫ ᱠᱟᱱᱟ ᱚᱠᱥᱤᱡᱮᱱ, ᱱᱤᱛᱚᱜ ᱚᱱᱟ ᱫᱚ ᱤᱧ ᱡᱤᱣᱤᱫ ᱢᱤᱱᱟᱹᱧᱟ᱾ ᱚᱠᱚᱭᱴᱟᱜ ᱡᱟᱦᱟᱸᱭ ᱢᱮᱱᱫᱟ ᱫᱷᱚᱨᱚᱢ, ᱤᱧ ᱫᱷᱚᱨᱚᱢ ᱨᱮᱜᱮ ᱥᱩᱠ ᱦᱤᱱᱟᱹᱧᱟ᱾ ᱟᱪᱪᱷᱟ, ᱤᱧ ᱟᱢᱟᱜ, ᱟᱪᱪᱷᱟ, ᱫᱷᱚᱨᱚᱢ ᱨᱮ ᱥᱩᱠ ᱦᱮᱱᱟᱢᱟ᱾ ᱟᱪᱪᱷᱟ, ᱟᱢ ᱫᱷᱚᱨᱚᱢ ᱧᱩᱛᱩᱢ ᱛᱮ ᱡᱟᱦᱟᱸᱭᱴᱟᱜ ᱵᱷᱟᱜᱽᱣᱟᱱ ᱜᱮᱢ ᱫᱮᱣᱟ ᱥᱮᱣᱟᱣᱟᱭ ᱠᱟᱱᱟ, ᱟᱪᱪᱷᱟ, ᱟᱢ ᱪᱟᱞᱟᱜ ᱢᱮ ᱦᱟᱱᱮ ᱤᱭᱟᱹᱛᱮ, ᱪᱚᱱᱫᱨᱚᱢᱟ, ᱦᱟᱱᱮ ᱪᱟᱸᱫᱳ ᱧᱮᱞᱚᱜ ᱠᱟᱱ, ᱧᱤᱫᱟᱹ ᱪᱟᱸᱫᱳ, ᱩᱱᱤ ᱴᱷᱮᱱ ᱪᱟᱞᱟᱣ ᱞᱟᱜᱟᱜ ᱢᱮᱥᱮ ᱵᱤᱱᱟᱹ ᱚᱠᱥᱤᱡᱮᱱ ᱛᱮ᱾ ᱟᱫᱚ ᱦᱟᱸᱜ ᱡᱟᱦᱟᱸᱭ ᱵᱷᱟᱜᱽᱣᱟᱱ ᱵᱷᱟᱜᱽᱣᱟᱱ ᱨᱚᱲ ᱢᱮ ᱦᱟᱸᱜ, ᱡᱤᱥᱩ ᱡᱤᱥᱩ ᱨᱚᱲ ᱢᱮ ᱦᱟᱸᱜ, ᱟᱞᱞᱟ ᱟᱞᱞᱟ ᱨᱚᱲ ᱢᱮ ᱦᱟᱸᱜ, ᱡᱤᱣᱮᱫᱚᱜᱼᱟ ᱚᱸᱰᱮ ᱫᱚ᱾ ᱠᱟᱹᱵᱷᱤ ᱜᱮ ᱵᱟᱢ ᱡᱤᱣᱮᱫᱚᱜᱼᱟ᱾ ᱡᱟᱦᱟᱸ ᱛᱤᱱᱟᱹᱜ ᱡᱤᱥᱩ ᱡᱤᱥᱩᱢ ᱨᱚᱲ, ᱵᱷᱟᱜᱽᱣᱟᱱ ᱵᱷᱟᱜᱽᱣᱟᱱ ᱨᱚᱲ, ᱟᱞᱞᱟ ᱟᱞᱞᱟᱢ ᱨᱚᱲ, ᱢᱟᱨᱟᱝ ᱢᱟᱨᱟᱝ ᱵᱩᱨᱩᱢ ᱨᱚᱲ, ᱠᱟᱹᱵᱷᱤ ᱜᱮ ᱵᱟᱢ ᱡᱤᱣᱮᱫᱚᱜᱼᱟ᱾ ᱚᱸᱰᱮ ᱪᱟᱞᱟᱣ ᱞᱟᱜᱟᱜ ᱢᱮᱥᱮ, ᱤᱱᱟᱹᱜ ᱥᱟᱭᱮᱱᱴᱤᱥᱴ ᱠᱚ ᱪᱟᱞᱟᱣ ᱮᱱᱟ ᱟᱵᱚ ᱵᱷᱟᱨᱚᱛ ᱫᱤᱥᱚᱢ ᱠᱷᱚᱱ᱾ ᱢᱟ ᱩᱱᱠᱩ ᱠᱚ ᱪᱤᱠᱟ ᱛᱮᱠᱚ ᱜᱚᱡ ᱩᱛᱟᱹᱨᱚᱜ ᱠᱟᱱᱟ? ᱚᱠᱚᱭ ᱫᱚᱠᱚ ᱜᱚᱡᱚᱜ ᱠᱟᱱᱟ, ᱚᱠᱚᱭ ᱫᱚ ᱨᱩᱣᱟᱹᱲ ᱦᱤᱡᱩᱜ ᱠᱟᱱᱟ ᱠᱚ ᱵᱤᱱᱟᱹ ᱥᱟᱸᱥ ᱛᱮ, ᱵᱤᱱᱟᱹ ᱚᱠᱥᱤᱡᱮᱱ ᱛᱮ᱾ ᱚᱠᱚᱭ ᱩᱱᱠᱩ ᱚᱠᱥᱤᱡᱮᱱ ᱥᱤᱞᱤᱱᱰᱟᱨ ᱠᱚ ᱤᱫᱤᱭᱟ, ᱛᱚᱵᱮ ᱵᱟᱧᱪᱟᱣ ᱠᱚ ᱛᱟᱦᱮᱱ ᱠᱟᱱᱟ᱾ ᱟᱵᱚ ᱢᱮᱱᱫᱟ ᱵᱚᱞᱮ, ᱦᱮᱸ, ᱪᱟᱸᱫᱳ ᱵᱟᱵᱟᱭ ᱜᱚᱲᱚᱭ ᱮᱢᱚᱜ ᱠᱟᱱᱟ, ᱩᱱᱤ ᱡᱤᱣᱮᱫ ᱢᱮᱭᱟ᱾ ᱠᱟᱹᱵᱷᱤ ᱜᱮ ᱵᱟᱭ ᱡᱤᱣᱮᱫ ᱢᱮᱭᱟ ᱩᱱᱤ᱾ ᱵᱚᱞᱮ ᱟᱢ ᱴᱷᱮᱱ ᱩᱱᱟᱹᱜ ᱜᱮ ᱥᱚᱢᱚᱭ ᱢᱮᱱᱟᱜᱼᱟ, ᱵᱚᱞᱮ ᱩᱱᱤ ᱪᱟᱸᱫᱳ ᱴᱷᱮᱱ ᱩᱱᱟᱹᱜ ᱜᱮ ᱥᱚᱢᱚᱭ ᱢᱮᱱᱟᱜᱼᱟ, ᱵᱚᱞᱮ ᱟᱢ ᱜᱮ ᱵᱟᱧᱪᱟᱣ ᱢᱮᱭᱟ᱾ ᱢᱟᱱ ᱞᱤᱭᱟ ᱡᱟᱭ ᱮᱠ ᱡᱟᱦᱟᱸ ᱴᱷᱮᱱ ᱜᱮᱫᱚᱜ ᱠᱟᱱᱟ, ᱡᱟᱦᱟᱸ ᱠᱟᱴᱟ ᱨᱟᱹᱯᱩᱫᱚᱜ ᱠᱟᱱ ᱛᱟᱢᱟ, ᱵᱚᱞᱮ ᱟᱭᱢᱟ ᱦᱚᱲ, ᱠᱟᱨᱳᱲ ᱦᱚᱲ ᱢᱮᱱᱟᱜ ᱠᱚᱣᱟ, ᱟᱵᱚ ᱦᱚᱲ ᱦᱮᱱᱟᱜ ᱵᱚᱱᱟ, ᱵᱚᱞᱮ ᱪᱟᱸᱫᱳ ᱵᱟᱵᱟ ᱫᱚ ᱩᱱᱟᱹᱜ ᱜᱮ ᱯᱷᱤᱨᱤ ᱠᱟᱱᱟ, ᱵᱚᱞᱮ ᱟᱢ ᱦᱟᱹᱱᱤ ᱴᱷᱮᱱ ᱦᱟᱹᱱᱤ ᱜᱚᱡᱚᱜ ᱠᱟᱱᱟ, ᱱᱩᱭ ᱡᱤᱣᱮᱫᱚᱜ ᱠᱟᱱᱟ, ᱱᱩᱭ ᱜᱮᱫᱚᱜ ᱠᱟᱱᱟ, ᱱᱩᱭ ᱪᱤᱠᱟᱹᱜ ᱠᱟᱱᱟ, ᱵᱚᱞᱮ ᱡᱚᱛᱚ ᱦᱚᱲ ᱪᱤᱠᱟᱹᱭ ᱪᱟᱞᱟᱜ ᱠᱟᱱᱟ ᱩᱱᱤ ᱫᱚ? ᱟᱪᱪᱷᱟ, ᱢᱤᱫᱴᱮᱱ ᱤᱭᱟᱹ ᱵᱷᱟᱜᱽᱣᱟᱱ ᱵᱟᱞᱟ ᱜᱮ, ᱚᱠᱚᱭ ᱮᱱᱛᱮᱫ ᱵᱷᱟᱜᱽᱣᱟᱱ ᱵᱟᱞᱟ ᱦᱚᱲ ᱜᱮ, ᱩᱱᱠᱩ ᱦᱚᱸ ᱟᱭᱢᱟ ᱦᱚᱲ ᱠᱚ ᱜᱚᱡᱚᱜ ᱠᱟᱱᱟ ᱠᱚ, ᱡᱤᱣᱮᱫᱚᱜ ᱠᱟᱱᱟ ᱠᱚ, ᱜᱮᱫᱚᱜ ᱠᱟᱱᱟ ᱠᱚ, ᱪᱮᱠᱟᱜ ᱠᱟᱱᱟ ᱠᱚ, ᱚᱠᱚᱭ ᱫᱚ ᱵᱟᱱᱫᱩᱠ ᱴᱷᱩᱠ ᱠᱟᱱᱟ, ᱪᱮᱠᱟ ᱠᱚ ᱵᱮᱥᱚᱜ ᱠᱟᱱᱟ ᱩᱱᱠᱩ? ᱪᱟᱸᱫᱳ ᱛᱮ? ᱵᱟᱝ᱾ ᱱᱤᱭᱟᱹ ᱡᱚ ᱦᱚᱲᱢᱚ ᱠᱟᱱ ᱛᱟᱵᱚᱱᱟ, ᱟᱯᱱᱮ ᱟᱯ ᱜᱮ ᱠᱟᱹᱢᱤᱭᱮᱫᱟ, ᱟᱯᱱᱮ ᱟᱯ ᱜᱮ ᱵᱷᱤᱛᱨᱤ ᱨᱮ ᱚᱱᱠᱟᱱᱟᱜ ᱤᱭᱟᱹ ᱥᱤᱥᱴᱮᱢ ᱢᱮᱱᱟᱜ ᱛᱟᱵᱚᱱᱟ, ᱡᱚ ᱵᱚᱞᱮ ᱟᱯᱱᱮ ᱟᱯ ᱜᱮ ᱤᱭᱟᱹ ᱴᱷᱤᱠᱚᱜ ᱠᱟᱱᱟ, ᱜᱷᱟᱣ ᱦᱚᱸ, ᱡᱟᱦᱟᱱᱟᱜ ᱜᱮᱫ ᱦᱚᱸ, ᱥᱮ ᱟᱯᱱᱮ ᱟᱯ ᱜᱮ ᱱᱤᱭᱟᱹ ᱤᱭᱟᱹ ᱜᱷᱟᱣ ᱦᱩᱭᱩᱜ ᱠᱟᱱ, ᱯᱷᱩᱥᱨᱤ ᱦᱩᱭᱩᱜ ᱠᱟᱱ, ᱟᱯᱱᱮ ᱟᱯ ᱜᱮ ᱯᱟᱭᱫᱟᱜ ᱠᱟᱱᱟ᱾ ᱱᱤᱭᱟᱹ ᱡᱟᱦᱟᱱᱟᱜ ᱵᱟᱹᱲᱤᱡ ᱡᱮ ᱵᱩᱠᱷᱟᱨ ᱦᱩᱭᱩᱜ ᱠᱟᱱᱟ ᱵᱟᱝ, ᱱᱤᱭᱟᱹ ᱟᱯᱱᱮ ᱟᱯ ᱜᱮ ᱵᱩᱠᱷᱟᱨ ᱦᱩᱭᱩᱜ ᱠᱟᱱᱟ, ᱛᱚ ᱥᱚᱨᱤᱨ ᱨᱮ ᱢᱮᱱᱫᱟ ᱡᱟᱦᱟᱱᱟᱜ ᱜᱮ ᱴᱷᱤᱠᱚᱜ, ᱚᱱᱠᱟᱱᱟᱜ ᱥᱚᱨᱤᱨ ᱨᱮ ᱦᱩᱭᱩᱜ ᱠᱟᱱᱟ ᱡᱮ ᱵᱚᱞᱮ ᱟᱯᱱᱮ ᱟᱯ ᱜᱮ ᱴᱷᱤᱠᱚᱜ ᱮ ᱠᱩᱥᱤᱥᱟ᱾ ᱡᱟᱦᱟᱸᱭ ᱜᱮ ᱚᱱᱟ ᱵᱟᱹᱲᱤᱡ ᱫᱚ ᱵᱟᱭ ᱠᱩᱥᱤᱫᱟ, ᱚᱴᱳᱢᱮᱴᱤᱠ ᱜᱮ ᱟᱢ ᱴᱷᱤᱠᱚᱜ ᱮᱢ ᱢᱮᱱᱟ᱾ ᱨᱟᱱᱮᱢ ᱡᱚᱢ ᱠᱮᱫᱟ, ᱢᱤᱫᱴᱮᱱ ᱚᱱᱟ ᱨᱮ ᱟᱥᱨᱟ ᱛᱟᱦᱮᱱᱟ, ᱨᱟᱱᱤᱧ ᱡᱚᱢ ᱠᱮᱫᱟ, ᱠᱩᱪ ᱯᱷᱟᱨᱟᱠ ᱯᱟᱲᱟᱜ ᱠᱟᱱᱟ ᱨᱟᱱ ᱛᱮ᱾ ᱞᱮᱠᱤᱱ ᱱᱤᱭᱟᱹ ᱢᱚᱛᱞᱚᱵ ᱫᱚ ᱵᱟᱝ ᱠᱟᱱᱟ ᱵᱚᱞᱮ ᱟᱢ ᱡᱷᱟᱲ ᱯᱷᱩᱸᱠ ᱥᱮ ᱦᱟᱹᱱᱤ ᱪᱟᱸᱫᱳ ᱴᱷᱮᱱ ᱱᱩᱭ ᱪᱟᱸᱫᱳ ᱴᱷᱮᱱ ᱴᱷᱤᱠᱚᱜᱼᱟ, ᱠᱟᱹᱵᱷᱤ ᱜᱮ ᱵᱟᱝ, ᱠᱟᱹᱵᱷᱤ ᱜᱮ ᱵᱟᱝ᱾ ᱢᱮᱱᱴᱟᱞᱤᱴᱤ ᱱᱟᱥᱮᱭᱟᱜ ᱥᱟᱹᱦᱤ ᱛᱟᱵᱚᱱᱟ ᱵᱚᱱ, ᱢᱮᱱᱴᱟᱞᱤᱴᱤ᱾ ᱱᱤᱭᱟᱹ ᱫᱚ ᱟᱸᱡᱚᱢ ᱢᱮ, ᱵᱷᱟᱜᱽᱣᱟᱱ ᱵᱟᱨᱮ ᱛᱮᱫᱚ ᱤᱧ ᱫᱚ ᱭᱟᱱᱤ ᱠᱤ PhD ᱟᱠᱟᱫᱟ, ᱦᱟᱹᱠᱤᱠᱟᱛ ᱤᱧ ᱨᱚᱲ ᱮᱫᱟ ᱪᱟᱸᱫᱳ ᱵᱟᱨᱮ ᱛᱮᱫᱚ᱾ ᱪᱮᱫᱟᱜ ᱛᱚ ᱤᱧ ᱫᱚ ᱭᱳᱜᱟ ᱟᱠᱟᱫᱟ᱾ ᱭᱳᱜᱽ ᱚᱠᱚᱭ ᱠᱚ ᱵᱟᱲᱟᱭ ᱠᱟᱫᱟ? ᱭᱳᱜᱽ ᱠᱟᱫᱟ ᱵᱚᱱ ᱟᱵᱚ ᱦᱚᱲ ᱥᱚᱢᱟᱡᱽ ᱛᱟᱞᱟᱨᱮ᱾ ᱭᱳᱜᱽ ᱢᱚᱛᱞᱚᱵ ᱪᱮᱫ ᱠᱟᱱᱟ? ᱭᱟᱱᱤ ᱠᱤ ᱱᱤᱭᱟᱹ ᱡᱟᱹᱯᱤᱫ ᱠᱟᱛᱮ, ᱮᱠᱡᱟᱢᱯᱚᱞ ᱤᱧ ᱞᱟᱹᱭ ᱯᱮ, ᱡᱟᱹᱯᱤᱫ ᱠᱟᱛᱮ ᱟᱢ ᱫᱩᱲᱩᱵ ᱠᱟᱛᱮ ᱟᱢᱟᱜ ᱢᱟᱭᱤᱱᱰ ᱨᱮ ᱯᱷᱳᱠᱟᱥ ᱛᱟᱢ, ᱡᱟᱹᱯᱤᱫ ᱢᱮ, ᱡᱚᱢ ᱧᱩᱛ ᱮᱢ ᱧᱮᱞ ᱧᱟᱢ ᱮᱫᱟ, ᱧᱩᱛ, ᱚᱱᱟ ᱧᱩᱛ ᱨᱮ ᱯᱷᱳᱠᱟᱥ ᱢᱮ, ᱚᱱᱟ ᱧᱩᱛ ᱨᱮ ᱟᱢ ᱢᱟᱨᱥᱟᱞ ᱥᱮᱸᱫᱽᱨᱟᱭ ᱢᱮ᱾ ᱚᱠᱚᱭ ᱪᱟᱸᱫᱳ ᱵᱚᱸᱜᱟ ᱟᱞᱚᱢ ᱧᱩᱢᱮᱭᱟ᱾ ᱡᱟᱹᱯᱤᱫ ᱠᱮᱫᱟᱹᱧ, ᱡᱟᱹᱯᱤᱫ ᱠᱮᱫᱟ ᱫᱷᱚᱨ, ᱟᱨ ᱪᱮᱫ ᱮᱢ ᱧᱮᱞ ᱧᱟᱢ ᱮᱫᱟ? ᱱᱤᱛᱚᱜ ᱧᱩᱛ ᱮᱢ ᱧᱮᱞ ᱧᱟᱢ ᱮᱫᱟ, ᱦᱮᱸᱫᱮ ᱜᱮᱢ ᱧᱮᱞ ᱧᱟᱢ ᱮᱫᱟ᱾ ᱚᱱᱟ ᱦᱮᱸᱫᱮ ᱨᱮ ᱟᱢ ᱢᱟᱨᱥᱟᱞ ᱥᱮᱸᱫᱽᱨᱟᱭ ᱢᱮ᱾ ᱟᱨ ᱛᱤᱱ ᱡᱚᱠᱷᱚᱱ ᱢᱟᱨᱥᱟᱞ ᱮᱢ ᱧᱮᱞ ᱧᱟᱢ ᱠᱮᱫ, ᱵᱩᱡᱷᱟᱹᱣ ᱠᱮᱫᱟᱢ ᱵᱚᱞᱮ ᱟᱢ ᱪᱟᱸᱫᱳ ᱠᱷᱚᱱ ᱪᱮᱛᱟᱱ ᱮᱱᱟ᱾ ᱤᱧ ᱜᱮᱨᱮᱱᱴᱤ ᱚᱞ ᱠᱟᱛᱮᱧ ᱢᱮᱛᱟᱢ ᱠᱟᱱᱟ, ᱪᱮᱫᱟᱜ ᱱᱤᱭᱟᱹ ᱠᱚ ᱤᱭᱟᱹ ᱨᱮᱧ ᱛᱟᱵ ᱟᱠᱟᱫᱟ ᱤᱧ ᱫᱚ᱾ ᱟᱜᱟᱨ ᱚᱱᱟ ᱤᱭᱟᱹ ᱨᱳᱥᱱᱤᱢ ᱧᱮᱞ ᱧᱟᱢ ᱠᱮᱫ ᱚᱱᱟ ᱧᱩᱛ ᱨᱮ, ᱟᱢ ᱵᱩᱡᱷᱟᱹᱣ ᱩᱛᱟᱹᱨᱟ ᱵᱚᱞᱮ ᱪᱟᱸᱫᱚ ᱵᱟᱵᱟ ᱢᱮᱱᱟᱭᱟ ᱥᱮ ᱵᱟᱹᱱᱩᱭᱟ᱾ ᱤᱧᱟᱹᱜ ᱮᱠᱥᱯᱤᱨᱤᱭᱮᱱᱥ ᱤᱧ ᱥᱮᱭᱟᱨ ᱟᱯᱮ ᱠᱟᱱᱟ ᱵᱚᱭᱦᱟ, ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱛᱮ᱾ ᱤᱧᱟᱹᱜ ᱮᱠᱥᱯᱤᱨᱤᱭᱮᱱᱥ, ᱤᱧᱟᱹᱜ ᱛᱤᱱᱟᱹᱜ ᱮᱠᱥᱯᱤᱨᱤᱭᱮᱱᱥ ᱢᱮᱱᱟᱜ ᱛᱤᱧᱟᱹ, ᱟᱯᱱᱟ ᱦᱚᱲᱢᱚ ᱨᱮ ᱨᱟᱜᱽ ᱨᱟᱜᱽ ᱨᱮᱧ ᱣᱟᱠᱤᱵ ᱟᱠᱟᱱᱟ᱾ ᱤᱧᱟᱹᱜ ᱡᱚ ᱢᱟᱭᱟᱝ ᱢᱮᱱᱟᱜᱼᱟ ᱛᱚ, ᱨᱟᱜᱽ ᱨᱟᱜᱽ ᱨᱮᱧ ᱣᱟᱠᱤᱵ ᱟᱠᱟᱱᱟ᱾ ᱟᱜᱟᱨ ᱥᱟᱹᱦᱤ ᱜᱮᱢ ᱧᱮᱞ ᱞᱮᱠᱷᱟᱱ ᱟᱢ ᱯᱩᱨᱟᱹ ᱚᱞ ᱴᱳᱴᱟᱞ ᱥᱟᱹᱨᱤ ᱨᱮᱱᱟᱜ ᱦᱚᱲᱢᱚ ᱨᱮᱱᱟᱜ ᱪᱤᱡᱽ ᱮᱢ ᱧᱮᱞ ᱧᱟᱢᱟ, ᱪᱮᱫ ᱞᱮᱠᱟ ᱚᱠᱟ ᱴᱷᱮᱱ ᱪᱮᱫ ᱞᱮᱠᱟ ᱢᱮᱱᱟᱜ ᱛᱤᱧᱟᱹ, ᱪᱮᱫ ᱞᱮᱠᱟ ᱨᱳᱜᱽ ᱢᱮᱱᱟᱜ ᱛᱟᱢᱟ ᱟᱢᱟᱜ, ᱡᱚᱛᱚᱢ ᱧᱮᱞ ᱧᱟᱢᱟ᱾ ᱞᱮᱠᱤᱱ ᱟᱢᱟᱜ ᱢᱟᱭᱤᱱᱰ ᱥᱟᱯᱷᱟ ᱦᱩᱭᱩᱜ ᱛᱟᱢᱟ᱾ ᱢᱟᱭᱤᱱᱰ ᱟᱢ ᱚᱠᱟ ᱥᱮᱫ ᱮᱢ ᱤᱫᱤᱭᱟ, ᱚᱠᱟ ᱥᱮᱫ ᱟᱢᱟᱜ ᱫᱤᱢᱟᱜᱽ ᱨᱮ, ᱟᱢᱟᱜ ᱡᱚ ᱱᱤᱭᱟᱹ ᱢᱟᱭᱤᱱᱰ ᱠᱟᱱᱟ ᱵᱟᱝ, ᱟᱢᱟᱜ ᱢᱚᱱ ᱫᱤᱢᱟᱜᱽ ᱨᱮ ᱯᱷᱳᱠᱟᱥ ᱢᱮ᱾ ᱟᱯᱱᱮ ᱟᱯᱮᱢ ᱧᱮᱞ ᱴᱷᱤᱠᱚᱜᱼᱟ ᱟᱢ ᱪᱮᱫ ᱞᱮᱠᱟᱱ ᱦᱚᱲ ᱠᱟᱱᱟᱢ, ᱟᱢ ᱜᱮᱢ ᱧᱮᱞᱚᱜᱼᱟ ᱵᱚᱞᱮ ᱤᱧ ᱪᱮᱫ ᱞᱮᱠᱟᱱ ᱦᱚᱲ ᱠᱟᱹᱱᱟᱹᱧ᱾ ᱠᱟᱵᱷᱤ ᱟᱯᱱᱮ ᱟᱯ ᱨᱮ ᱧᱮᱞ ᱞᱮᱜᱟᱜ ᱢᱮ᱾ ᱫᱤᱥᱚᱢ ᱦᱚᱲ ᱢᱟ ᱞᱟᱠᱷᱚᱢ ᱧᱮᱞ ᱠᱚ, ᱫᱤᱥᱚᱢ ᱫᱩᱱᱤᱭᱟᱹᱢ ᱵᱮᱸᱜᱮᱫ ᱠᱮᱫ ᱠᱷᱟᱱ ᱧᱮᱞ ᱧᱟᱢ ᱜᱮᱭᱟ᱾ ᱠᱷᱩᱫ ᱨᱮᱱᱟᱜ ᱟᱢ ᱛᱮᱢ ᱧᱮᱞᱚᱜᱼᱟ, ᱛᱚᱵᱮ ᱱᱤᱦᱤᱢ ᱵᱩᱡᱷᱟᱹᱣᱟ᱾ ᱟᱢ ᱛᱮ ᱟᱯᱱᱮ ᱟᱯ ᱠᱚ ᱫᱮᱠᱷᱳ᱾ ᱵᱟᱠᱚ ᱢᱮᱱᱫᱟ ᱠᱷᱩᱫ ᱠᱚ ᱯᱭᱟᱨ ᱠᱟᱨᱳ᱾ ᱟᱢ ᱛᱮ ᱫᱩᱞᱟᱹᱲᱚᱜ ᱢᱮ᱾ ᱮᱴᱟᱜ ᱨᱮᱢᱟ ᱫᱩᱠᱷᱮᱢ ᱧᱟᱢᱟ, ᱟᱢ ᱛᱮᱢ ᱫᱩᱞᱟᱹᱲ ᱞᱮᱱᱠᱷᱟᱱ ᱵᱟᱝ, ᱮᱴᱟᱜ ᱦᱚᱲᱟᱜ ᱟᱢ ᱫᱩᱞᱟᱹᱲ ᱜᱮ ᱵᱟᱢ ᱠᱷᱚᱡᱚᱜᱼᱟ᱾ ᱪᱮᱫᱟᱜ? ᱟᱢ ᱛᱮᱢ ᱫᱩᱞᱟᱹᱲ ᱞᱮᱱᱠᱷᱟᱱ ᱵᱟᱝ, ᱚᱠᱚᱭ ᱦᱚᱸ ᱵᱟᱭ ᱨᱮᱡ ᱫᱟᱲᱮᱭᱟᱢᱟ᱾ ᱮᱴᱟᱜ ᱦᱚᱸᱢ ᱫᱩᱞᱟᱹᱲ ᱞᱮᱠᱷᱟᱱ ᱩᱱᱤ ᱵᱟᱝ ᱢᱤᱫ ᱜᱷᱟᱹᱲᱤ ᱛᱮ ᱨᱮᱡ ᱢᱮᱭᱟ, ᱢᱤᱫ ᱜᱷᱟᱹᱲᱤ ᱛᱮ ᱪᱮᱠᱟ ᱢᱮᱭᱟ᱾ ᱡᱟᱦᱟᱸᱢ ᱵᱷᱚᱨᱚᱥᱟ ᱠᱟᱱᱟ ᱩᱱᱤ ᱛᱩᱲᱟᱹᱣ ᱞᱮᱫᱟᱢ ᱠᱷᱟᱱ ᱨᱮᱡ ᱠᱮᱫ ᱢᱮᱭᱟᱭ᱾ ᱞᱮᱠᱤᱱ ᱟᱢᱮᱢ ᱫᱩᱞᱟᱹᱲ ᱞᱮᱱᱠᱷᱟᱱ, ᱟᱢ ᱛᱮᱢ ᱫᱩᱞᱟᱹᱲ ᱞᱮᱱᱠᱷᱟᱱ ᱚᱠᱚᱭ ᱦᱚᱸ ᱵᱟᱭ ᱨᱮᱡ ᱢᱮᱭᱟ᱾ ᱪᱮᱫᱟᱜ? ᱚᱱᱟ ᱫᱩᱞᱟᱹᱲ ᱢᱟ ᱟᱢ ᱴᱷᱮᱡ ᱜᱮ ᱢᱮᱱᱟᱜ, ᱟᱢᱟᱜ ᱵᱷᱤᱛᱨᱤ ᱨᱮᱜᱮ ᱢᱮᱱᱟᱜ᱾ ᱟᱢ ᱵᱷᱚᱨᱚᱥᱟᱜᱼᱟ ᱮᱴᱟᱜ ᱨᱮ, ᱩᱱᱤ ᱵᱟᱭ ᱠᱟᱹᱢᱤ ᱞᱮᱫᱟ, ᱛᱚ ᱫᱩᱠ ᱢᱚᱱᱮ ᱨᱮ ᱵᱟᱝ ᱨᱟᱹᱯᱩᱫ ᱞᱮᱱ ᱛᱟᱢᱟ ᱛᱷᱚᱨ? ᱟᱫᱚ ᱟᱢᱮᱢ ᱵᱷᱚᱨᱚᱥᱟ ᱞᱮᱱᱠᱷᱟᱱ ᱵᱟᱝ, ᱚᱠᱚᱭᱴᱟᱜ ᱦᱚᱸ ᱵᱟᱭ ᱨᱟᱹᱯᱩᱫ ᱫᱟᱲᱮᱭᱟᱢᱟ᱾ ᱪᱮᱫᱟᱜ? ᱟᱢ ᱠᱷᱩᱫ ᱨᱮ ᱜᱮ ᱢᱮᱱᱟᱜᱼᱟ᱾ ᱵᱟᱠᱚ ᱢᱮᱱ ᱠᱟᱫᱟ ᱥᱤᱠᱥᱟ, ᱥᱤᱠᱥᱟ ᱚᱱᱠᱟᱱ ᱪᱤᱡᱽ ᱠᱟᱱᱟ, ᱵᱟᱝ ᱫᱚᱭ ᱦᱟᱹᱴᱤᱧ ᱫᱟᱲᱮᱭᱟᱛᱟᱢᱟ, ᱵᱟᱝ ᱫᱚᱭ ᱨᱮᱡ ᱫᱟᱲᱮᱭᱟᱢᱟ᱾ ᱚᱱᱟ ᱟᱢ ᱴᱷᱮᱡ ᱜᱮ ᱛᱟᱦᱮᱱᱟ, ᱟᱨ ᱚᱠᱚᱭ ᱦᱚᱸ ᱵᱟᱭ ᱤᱫᱤᱭ ᱛᱟᱢᱟ᱾ ᱟᱵᱚ ᱟᱭᱢᱟ ᱞᱮᱠᱟᱱ ᱥᱚᱢᱟᱡᱽ ᱨᱮ ᱦᱮᱱᱟᱜ ᱛᱟᱵᱚᱱᱟ, ᱥᱚᱢᱟᱡᱽ ᱨᱮ ᱦᱚᱲ ᱦᱮᱱᱟᱜ ᱵᱚᱱᱟ, ᱞᱮᱠᱤᱱ ᱥᱟᱹᱦᱤ ᱛᱟᱨᱟᱛᱮ ᱟᱵᱚᱣᱟᱜ ᱡᱚ ᱢᱟᱭᱤᱱᱰ ᱦᱮᱱᱟᱜ, ᱭᱟ ᱫᱤᱢᱟᱜᱽ ᱡᱚ ᱢᱮᱱᱟᱜ, ᱭᱟ ᱟᱵᱚᱣᱟᱜ ᱦᱟᱛᱟᱝ ᱦᱮᱱᱟᱜ ᱛᱟᱵᱚᱱ ᱵᱚᱦᱚᱜ ᱨᱮ, ᱚᱱᱟ ᱥᱟᱹᱦᱤ ᱛᱮ ᱵᱟᱵᱚᱱ ᱯᱨᱚᱭᱳᱜ ᱮᱫᱟ᱾ ᱟᱵᱚ 1% ᱦᱚᱸ ᱵᱟᱵᱚᱱ ᱯᱷᱚᱞᱳᱭᱮᱫᱟ, 10% ᱫᱤᱠᱩ ᱠᱚ ᱯᱷᱚᱞᱳᱭᱮᱫᱟ, 10%᱾ ᱚᱱᱟᱛᱮ ᱩᱱᱟᱹᱜ ᱦᱮᱱᱟᱜ ᱠᱚ, ᱞᱟᱦᱟ ᱦᱮᱱᱟᱜ ᱠᱚᱣᱟ᱾ ᱟᱵᱚ ᱢᱟ 1% ᱦᱚᱸ ᱡᱟᱹᱱᱤᱡ ᱵᱟᱵᱚᱱ ᱯᱷᱚᱞᱳᱭᱮᱫᱟ᱾ ᱠᱩᱪ ᱠᱩᱪ ᱦᱚᱲ ᱦᱮᱱᱟᱜ ᱠᱚᱣᱟ 1% ᱠᱚ ᱯᱷᱚᱞᱳᱭᱮᱫ ᱠᱟᱱ, ᱱᱟᱥᱮᱭᱟᱜ ᱵᱟᱲᱦᱤᱭᱟᱹ ᱞᱮᱵᱮᱞ ᱨᱮ ᱢᱮᱱᱟᱜ ᱠᱚᱣᱟ᱾ ᱟᱨ ᱫᱤᱢᱟᱜᱽ ᱵᱟᱹᱲᱛᱤᱢ ᱜᱩᱱᱟᱹᱱᱚᱜ ᱠᱷᱟᱡ, ᱫᱤᱢᱟᱜᱽ ᱵᱟᱹᱲᱛᱤᱢ, ᱩᱱᱤ ᱫᱤᱢᱟᱜᱽ ᱪᱮᱫ ᱪᱤᱡᱽ ᱠᱟᱱᱟ, ᱟᱢ ᱟᱯᱱᱮ ᱚᱴᱳᱢᱮᱴᱤᱠ ᱜᱮᱢ ᱵᱩᱡᱷᱟᱹᱣᱟ ᱵᱚᱞᱮ ᱤᱧ ᱪᱮᱫ ᱞᱮᱠᱟᱱ ᱦᱚᱲ ᱠᱟᱱᱟ᱾ ᱛᱟᱦᱞᱮ ᱨᱤᱥᱟᱨᱪ ᱟᱵᱚᱱ ᱛᱚᱵᱮ ᱱᱤᱭᱟᱹ ᱫᱤᱢᱟᱜᱽ ᱪᱮᱫ ᱠᱟᱱᱟ᱾ ᱫᱤᱢᱟᱜᱽ ᱦᱚᱸ ᱤᱧ ᱨᱤᱥᱟᱨᱪ ᱠᱟᱫᱟ, ᱤᱧ ᱠᱷᱩᱫ ᱤᱧ ᱢᱮᱱᱫᱟ ᱨᱤᱥᱟᱨᱪ ᱠᱟᱫᱟ ᱫᱤᱢᱟᱜᱽ ᱪᱮᱫ ᱠᱟᱱᱟ᱾ ना खुद को, अपने आप को प्यार करो, फिर ᱫᱤᱥᱚᱢ ᱦᱚᱲ ᱧᱮᱞ ᱠᱚ, ᱟᱯᱱᱮ ᱟᱯᱮᱢ ᱯᱮᱭᱟᱨ ᱞᱮᱱ, ᱟᱢ ᱟᱯᱱᱮ ᱟᱯᱮᱢ ᱫᱩᱞᱟᱹᱲ ᱞᱮᱱ, ᱡᱚᱛᱚ ᱴᱳᱴᱟᱞ ᱫᱩᱱᱤᱭᱟᱹᱢ ᱧᱮᱞ ᱧᱟᱢ ᱠᱮᱫᱟ᱾ ᱪᱮᱫᱟᱜ ᱟᱢ ᱨᱮᱜᱮ ᱡᱚᱛᱚ ᱫᱩᱱᱤᱭᱟᱹ ᱢᱮᱱᱟᱜᱼᱟ, ᱟᱢ ᱟᱱᱫᱟᱨ ᱨᱮᱜᱮ ᱡᱚᱛᱚ ᱫᱩᱱᱤᱭᱟᱹ ᱢᱮᱱᱟᱜᱼᱟ᱾ ᱟᱭᱢᱟ ᱞᱮᱠᱟᱱ ᱠᱟᱛᱷᱟ ᱢᱮᱱᱟᱜᱼᱟ᱾ ᱟᱫᱚ ᱚᱱᱟᱛᱮ ᱵᱚᱭᱦᱟ, ᱟᱜᱟᱨ ᱥᱚᱢᱟᱡᱽ ᱟᱜᱟᱨ ᱰᱮᱵᱷᱞᱚᱯ ᱞᱟᱹᱜᱤᱫ, ᱭᱟ ᱟᱵᱚᱣᱟᱜ ᱫᱤᱥᱚᱢ ᱵᱚᱱ ᱰᱮᱵᱷᱞᱚᱯ ᱞᱟᱹᱜᱤᱫ, ᱭᱟ ᱟᱵᱚᱣᱟᱜ ᱥᱟᱱᱛᱟᱲ ᱥᱚᱢᱟᱡᱽ ᱵᱚᱱ ᱰᱮᱵᱷᱞᱚᱯ ᱭᱟ ᱟᱜᱮ ᱵᱟᱲᱦᱟᱣ ᱟᱵᱚᱱ, ᱭᱟ ᱥᱚᱢᱟᱡᱽ ᱵᱚᱞᱮ ᱠᱩᱪ ᱟᱜᱮ ᱵᱟᱲᱦᱟᱣ, ᱭᱟ ᱡᱟᱦᱟᱱᱟᱜ ᱵᱚᱞᱮ ᱫᱤᱠᱩ ᱞᱮᱠᱟ ᱵᱟᱹᱧ ᱢᱮᱱᱟ, ᱢᱤᱫᱴᱮᱱ ᱵᱚᱞᱮ ᱥᱚᱢᱟᱡᱽᱫᱟᱨᱤ ᱪᱮᱫ ᱞᱮᱠᱟ ᱛᱮᱵᱚᱱ ᱦᱩᱭ ᱦᱚᱪᱚᱭᱟ ᱥᱚᱢᱟᱡᱽ ᱨᱮ᱾ ᱞᱟᱦᱟᱛᱮ ᱟᱵᱚᱨᱮᱱ ᱜᱚᱜᱚ, ᱦᱟᱯᱲᱟᱢ, ᱞᱟᱹᱴᱩ ᱵᱟᱵᱟ ᱠᱚ ᱫᱤᱥᱟᱹ ᱠᱚᱣᱟ, ᱩᱱᱠᱩ ᱠᱚ ᱵᱟᱹᱲᱤᱡ ᱠᱚ ᱛᱟᱦᱮᱸ ᱠᱟᱱᱟ᱾ ᱪᱮᱫᱟᱜ ᱩᱱᱠᱩ ᱢᱤᱫᱴᱮᱱ ᱟᱛᱳ ᱨᱮ ᱜᱩᱨᱩ ᱞᱮᱠᱟ ᱦᱚᱲ ᱠᱚ ᱵᱮᱱᱟᱣ, ᱢᱟᱹᱡᱷᱤ ᱦᱟᱲᱟᱢ, ᱩᱱᱠᱩ ᱢᱟᱹᱡᱷᱤ ᱦᱟᱲᱟᱢᱟᱜ ᱠᱟᱛᱷᱟ ᱠᱚ ᱟᱸᱡᱚᱢᱮᱫ ᱛᱟᱦᱮᱸᱱᱟ, ᱢᱟᱹᱡᱷᱤ ᱦᱟᱲᱟᱢᱟᱜ᱾ ᱱᱮᱛᱟᱨ ᱫᱚ ᱚᱱᱠᱟ ᱫᱚ ᱵᱟᱝ ᱦᱩᱭᱩᱜ ᱠᱟᱱᱟ᱾ ᱱᱤᱛᱚᱜ ᱫᱚ ᱜᱟᱹᱱᱤ ᱜᱟᱹᱨᱤᱵ ᱢᱟᱹᱡᱷᱤ ᱵᱟᱵᱟ ᱟᱸᱡᱚᱢ ᱦᱩᱭᱩᱜ ᱠᱟᱱ ᱛᱟᱭᱟ, ᱢᱟᱹᱡᱷᱤ ᱵᱟᱵᱟ ᱜᱟᱹᱱᱤ ᱜᱟᱹᱨᱤᱵ ᱟᱸᱡᱚᱢ ᱦᱩᱭᱩᱜ ᱠᱟᱱ ᱛᱟᱭᱟ᱾ ᱚᱱᱟᱛᱮ ᱡᱟᱦᱟᱸᱭ ᱟᱢᱨᱮᱱ ᱜᱩᱨᱩ ᱦᱳᱱᱟ ᱪᱟᱦᱤᱭᱮ, ᱟᱛᱳ ᱨᱮᱦᱚᱸ ᱢᱤᱫᱴᱮᱱ ᱜᱩᱨᱩ ᱦᱳᱱᱟ ᱪᱟᱦᱤᱭᱮ᱾ ᱛᱚᱵᱮ ᱡᱟᱦᱟᱱᱟᱜ ᱮᱠᱡᱟᱢᱯᱚᱞ ᱛᱮ ᱟᱯᱮᱧ ᱥᱚᱢᱡᱷᱟᱣ ᱯᱮ, ᱢᱤᱫ ᱠᱟᱛᱷᱟᱧ ᱞᱟᱹᱭ ᱟᱯᱮ᱾ ᱡᱮ ᱵᱚᱞᱮ ᱴᱤᱪᱟᱨ ᱯᱮ ᱪᱟᱞᱟᱜ ᱠᱟᱱᱟ, ᱥᱠᱩᱞ ᱯᱮ ᱪᱟᱞᱟᱜ ᱠᱟᱱᱟ, ᱚᱸᱰᱮ ᱢᱤᱫᱴᱮᱱ ᱜᱩᱨᱩᱭ ᱛᱟᱦᱮᱱ ᱠᱟᱱᱟ, ᱛᱚᱵᱮ ᱩᱱᱤ ᱯᱟᱲᱦᱟᱣ ᱯᱮ, ᱛᱚᱵᱮ ᱱᱤ ᱟᱯᱮ ᱞᱟᱭᱤᱯᱷ ᱨᱮ ᱠᱩᱪ ᱯᱮ ᱟᱪᱤᱵᱷ ᱫᱟᱲᱮᱭᱟᱜ ᱠᱟᱱᱟ, ᱠᱩᱪ ᱯᱮ ᱜᱩᱱᱟᱹᱱ ᱫᱟᱲᱮᱭᱟᱜ ᱠᱟᱱᱟ, ᱠᱩᱪ ᱮ ᱪᱮᱫ ᱟᱯᱮ ᱠᱟᱱᱛᱮ ᱡᱟᱦᱟᱱᱟᱜ ᱟᱜᱮ ᱯᱮ ᱧᱮᱞ ᱢᱟᱨᱥᱟᱞᱚᱜ ᱠᱟᱱᱟ, ᱡᱟᱦᱟᱱᱟᱜ ᱪᱮᱫ ᱟᱯᱮ ᱠᱟᱱᱟ ᱠᱚ ᱠᱷᱚ ABCD, ᱛᱚᱵᱮ ᱱᱟᱜ ᱟᱜᱮ ᱯᱮ ᱧᱮᱞ ᱧᱟᱢ ᱮᱫᱟ᱾ ᱟᱫᱚ ᱚᱱᱠᱟ ᱜᱮ ᱟᱵᱚ ᱥᱚᱢᱟᱡᱽ ᱛᱟᱞᱟᱨᱮ ᱢᱤᱫᱴᱮᱱ ᱢᱟᱹᱡᱷᱤ ᱵᱟᱵᱟ ᱠᱚ ᱛᱟᱦᱮᱱ ᱠᱟᱱᱟ, ᱯᱟᱨᱜᱟᱱᱟ ᱠᱚ ᱛᱟᱦᱮᱱ ᱠᱟᱱᱟ, ᱟᱫᱚ ᱱᱩᱠᱩᱣᱟᱜ ᱠᱟᱛᱷᱟ ᱵᱚᱱ ᱟᱸᱡᱚᱢ ᱞᱮᱠᱷᱟᱡ ᱢᱤᱫᱴᱮᱱ ᱥᱟᱹᱦᱤ ᱰᱟᱦᱟᱨ ᱨᱮᱵᱚᱱ ᱪᱟᱞᱟᱣ ᱫᱟᱲᱮᱭᱟᱜ ᱠᱟᱱᱟ᱾ ᱟᱵᱚ ᱦᱚᱸ ᱵᱟᱝ ᱯᱟᱲᱦᱟᱣ ᱞᱤᱠᱷᱟᱹ ᱠᱟᱛᱮ ᱟᱨ ᱞᱮᱞᱦᱟ ᱵᱚᱱ ᱵᱮᱱᱟᱣ ᱪᱟᱞᱟᱜᱼᱟ᱾ ᱟᱵᱚ ᱢᱮᱱᱫᱟ ᱢᱟᱹᱡᱷᱤ ᱦᱟᱲᱟᱢ ᱠᱟᱛᱷᱟᱧ ᱟᱸᱡᱚᱢᱟ, ᱢᱟᱹᱡᱷᱤ ᱠᱟᱛᱷᱟᱧ ᱟᱸᱡᱚᱢᱟ, ᱟᱨ ᱠᱤᱪᱷᱩ ᱜᱟᱱ ᱢᱟᱹᱡᱷᱤ ᱦᱟᱲᱟᱢ ᱢᱮᱱᱟᱜ ᱠᱚᱣᱟ ᱜᱟᱹᱱᱤ ᱜᱟᱹᱨᱤᱵᱟᱜ ᱠᱟᱛᱷᱟᱧ ᱟᱸᱡᱚᱢᱟ᱾ ᱟᱨᱮ ᱵᱷᱟᱭ, ᱡᱚᱛᱚ ᱦᱚᱲᱟᱜ ᱠᱟᱛᱷᱟ ᱟᱸᱡᱚᱢ ᱦᱩᱭᱩᱜᱼᱟ᱾ ᱡᱚᱛᱚ ᱵᱟᱠᱚ ᱢᱮᱱ ᱠᱟᱫᱟ, ᱡᱟᱣ ᱟᱨ ᱜᱩᱦᱩᱢ ᱟᱨ ᱡᱚᱱᱰᱨᱟ ᱡᱚᱛᱚ ᱨᱤᱫ ᱢᱮᱥᱟᱞᱚᱜᱼᱟ᱾ ᱟᱨ ᱨᱤᱫ ᱢᱮᱥᱟ ᱞᱟᱹᱜᱤᱫ ᱢᱤᱫᱴᱮᱱ ᱥᱟᱹᱛᱩ ᱵᱮᱱᱟᱜ ᱠᱟᱱᱟ, ᱛᱚᱵᱮ ᱟᱹᱱᱤᱡ ᱵᱚᱱ ᱡᱚᱢ ᱫᱟᱲᱮᱭᱟᱜ ᱠᱟᱱᱟ᱾ ᱟᱫᱚ ᱚᱱᱠᱟᱛᱮ ᱟᱵᱚ ᱨᱤᱫ ᱢᱮᱥᱟᱞ ᱦᱩᱭᱩᱜ ᱛᱟᱵᱚᱱᱟ, ᱨᱤᱫ ᱢᱮᱥᱟᱞᱟᱢ ᱛᱚᱵᱮ ᱥᱟᱹᱛᱩᱢ ᱵᱮᱱᱟᱣᱟ, ᱟᱨ ᱚᱱᱟ ᱢᱚᱡᱽ ᱮᱢ ᱛᱟᱦᱮᱸ ᱫᱟᱲᱮᱭᱟᱜᱼᱟ᱾ ᱢᱤᱫ ᱤᱭᱟᱹ ᱱᱮᱛᱟᱨ ᱫᱚ ᱚᱱᱠᱟ ᱥᱟᱹᱛᱩ ᱟᱨ ᱜᱩᱦᱩᱢ ᱠᱚ ᱞᱟᱹᱲᱦᱟᱹᱭ ᱞᱮᱱᱠᱷᱟᱱ ᱤᱧ ᱫᱚ ᱟᱢ ᱥᱚᱸᱜᱮ ᱫᱚ ᱵᱟᱹᱧ ᱢᱤᱫᱚᱜᱼᱟ, ᱵᱟᱹᱧ ᱨᱤᱫᱚᱜᱼᱟ᱾ ᱟᱫᱚ ᱨᱤᱨᱤᱫ ᱤᱡ ᱛᱟᱦᱮᱱᱟ ᱛᱚᱵᱮ ᱟᱹᱱᱤᱡ, ᱟᱵᱚ ᱪᱮᱛᱟᱱ ᱨᱮ ᱨᱤᱨᱤᱫ ᱤᱡ ᱛᱟᱦᱮᱱᱟ ᱛᱚᱵᱮ ᱟᱹᱱᱤᱡ᱾ ᱨᱤᱫ ᱜᱮ ᱚᱱᱠᱟᱱ ᱠᱚ ᱵᱟᱹᱱᱩᱜ ᱠᱚᱣᱟ᱾ ᱱᱤᱛᱚᱜ ᱢᱟᱹᱡᱷᱤ ᱦᱟᱲᱟᱢ ᱠᱚ ᱵᱮᱱᱟᱣ ᱟᱠᱟᱱ, ᱩᱱᱠᱩ ᱦᱚᱸ ᱩᱱᱟᱹᱜ ᱱᱚᱞᱮᱡᱽ ᱵᱟᱠᱚ ᱫᱚᱦᱚᱭᱮᱫᱟ᱾ ᱱᱚᱞᱮᱡᱽ ᱠᱚ ᱫᱚᱦᱚᱭᱮᱫ ᱠᱟᱱ ᱜᱮᱭᱟ, ᱞᱮᱠᱤᱱ ᱜᱟᱹᱱᱤ ᱜᱟᱹᱨᱤᱵᱟᱜ ᱠᱟᱛᱷᱟ ᱟᱸᱡᱚᱢ ᱛᱮᱜᱮ ᱩᱱᱠᱩ ᱤᱭᱟᱹ ᱠᱚ ᱟᱹᱭᱠᱟᱹᱣ ᱮᱫᱟ, ᱵᱟᱠᱚ ᱟᱸᱡᱚᱢ ᱮᱫᱟ, ᱵᱟᱠᱚ ᱪᱟᱞᱟᱣᱟᱜ ᱠᱟᱱᱟ᱾ ᱞᱮᱠᱤᱱ ᱟᱵᱚ ᱢᱤᱫᱴᱮᱱ ᱥᱚᱢᱟᱡᱽ ᱛᱟᱞᱟ ᱢᱤᱫᱴᱮᱱ ᱜᱩᱨᱩ ᱵᱚᱱ ᱫᱚᱦᱚ ᱦᱳᱱᱟ ᱪᱟᱦᱤᱭᱮ, ᱢᱤᱫᱴᱮᱱ ᱢᱟᱹᱡᱷᱤ ᱦᱟᱲᱟᱢ ᱥᱮ ᱢᱤᱫᱴᱮᱱ ᱯᱟᱨᱜᱟᱱᱟ ᱠᱟᱛᱷᱟ ᱟᱸᱡᱚᱢ ᱦᱳᱱᱟ ᱪᱟᱦᱤᱭᱮ᱾ ᱟᱜᱟᱨ ᱟᱢᱟᱜ ᱠᱟᱛᱷᱟ ᱜᱮᱢ ᱟᱸᱡᱚᱢ ᱠᱮᱫ, ᱢᱟᱹᱡᱷᱤ ᱦᱟᱲᱟᱢᱟᱜ ᱠᱟᱛᱷᱟ ᱵᱟᱢ ᱟᱸᱡᱚᱢ ᱞᱮᱠᱷᱟᱡ ᱫᱚ ᱰᱤᱜᱽᱨᱟᱹᱜ ᱜᱮᱭᱟ᱾ ᱠᱟᱵᱷᱤ ᱜᱮ ᱞᱟᱭᱤᱯᱷ ᱨᱮ ᱟᱵᱚ ᱵᱟᱵᱚᱱ ᱛᱟᱨᱟᱠᱠᱤ ᱫᱟᱲᱮᱭᱟᱜᱼᱟ ᱥᱚᱢᱟᱡᱽ ᱯᱨᱚᱛᱤ ᱨᱮᱫᱚ᱾ ᱢᱩᱥᱞᱟᱹ ᱯᱮ ᱧᱮᱞᱮᱫ ᱠᱚᱜᱮᱭᱟ, ᱩᱱᱠᱩ ᱯᱨᱚᱛᱮᱠ ᱟᱴᱷᱣᱟ ᱥᱮ ᱡᱟᱦᱟᱱᱟᱜ ᱟᱠᱚᱣᱟᱜ ᱡᱮ ᱚᱱᱮ ᱟᱡᱟᱱ ᱠᱟᱱ, ᱩᱱᱠᱩ ᱯᱨᱚᱛᱮᱠ ᱫᱤᱱ ᱠᱚ ᱟᱞᱞᱟᱭᱟᱠᱚ, ᱡᱟᱢᱟᱜ ᱟᱠᱚ, ᱰᱚᱵᱚᱜᱟᱠᱚ, ᱯᱨᱚᱛᱮᱠ ᱥᱮ ᱛᱤᱱ ᱡᱚᱠᱷᱮᱡ ᱜᱮ ᱯᱨᱳᱜᱨᱟᱢ ᱛᱟᱦᱮᱱ ᱠᱟᱱ ᱛᱟᱠᱚ, ᱦᱟᱯᱛᱟ ᱨᱮ ᱢᱤᱫ ᱫᱚᱢ ᱥᱮ ᱵᱟᱨ ᱫᱚᱢ ᱭᱟ ᱯᱮ ᱫᱚᱢ, ᱥᱮᱛᱟᱜ ᱟᱹᱭᱩᱵ ᱢᱟ ᱦᱮᱱᱟᱜ ᱛᱟᱠᱚ ᱜᱮ᱾ ᱩᱱᱠᱩ ᱪᱤᱠᱟ ᱮᱠᱡᱩᱴᱤ ᱦᱮᱱᱟᱜ ᱠᱚᱣᱟ? ᱪᱮᱫᱟᱜ ᱩᱱᱠᱩᱣᱟᱜ ᱡᱮ ᱢᱚᱞᱟᱱᱟ ᱦᱮᱱᱟᱜ ᱠᱚᱣᱟ, ᱩᱱᱠᱩᱣᱟᱜ ᱠᱟᱛᱷᱟ ᱠᱚ ᱟᱸᱡᱚᱢ ᱮᱫᱟ᱾ ᱢᱤᱫ ᱮᱠᱛᱟ, ᱢᱤᱫ ᱠᱟᱫᱟᱢ ᱨᱮᱠᱚ ᱪᱟᱞᱟᱜ ᱠᱟᱱᱟ᱾ ᱟᱢ ᱪᱮᱫ ᱞᱮᱠᱟᱢ ᱛᱟᱲᱟᱢᱟ, ᱤᱧ ᱚᱱᱠᱟᱧ ᱛᱟᱲᱟᱢᱟ, ᱛᱚᱵᱮ ᱩᱱᱠᱩᱣᱟᱜ ᱥᱚᱢᱟᱡᱽ ᱴᱷᱤᱠ ᱦᱮᱱᱟᱜ ᱛᱟᱠᱚᱣᱟ᱾ ᱛᱤᱱ ᱡᱚᱠᱷᱚᱱ ᱟᱵᱚ ᱵᱚᱱ ᱮᱠᱡᱩᱴᱚᱜ ᱠᱟᱱᱟ, ᱛᱤᱱ ᱡᱚᱠᱷᱚᱱ ᱟᱵᱚ ᱴᱷᱮᱱ ᱫᱩᱠ ᱦᱤᱡᱩᱜ ᱠᱟᱱᱟ, ᱡᱟᱦᱟᱸᱭ ᱱᱤᱛᱚᱜ ᱮᱠᱡᱟᱢᱯᱚᱞ ᱛᱟᱨᱟ ᱱᱤᱭᱟᱹ ᱢᱤᱫᱴᱮᱱ ᱡᱟᱢᱤᱱᱤ ᱵᱮᱵᱟᱫ ᱨᱮ ᱪᱟᱞᱟᱜ ᱠᱟᱱᱟ᱾ ᱱᱤᱛᱚᱜ ᱡᱷᱟᱲᱠᱷᱚᱸᱰ ᱨᱮ ᱢᱤᱫᱴᱮᱱ, ᱡᱷᱟᱲᱠᱷᱚᱸᱰ ᱨᱮ ᱢᱮᱱᱟᱜᱼᱟ, ᱚᱱᱮ ᱢᱟᱭᱤᱱᱥ ᱠᱚ ᱵᱮᱱᱟᱣ ᱮᱫᱟ, ᱠᱚ ᱞᱟᱭ ᱮᱫᱟ ᱠᱚᱭᱞᱟ ᱠᱚ᱾ ᱱᱤᱛᱚᱜ ᱟᱵᱚ ᱥᱟᱱᱛᱟᱲᱟᱜ ᱦᱚᱲ ᱠᱚ ᱨᱮᱡ ᱦᱚᱪᱚᱜ ᱠᱟᱱᱟ᱾ ᱢᱟ ᱧᱮᱞ᱾ ᱟᱫᱚ ᱥᱟᱱᱛᱟᱲ ᱮᱠᱛᱟᱢ ᱛᱟᱦᱮᱱᱟ ᱛᱚᱵᱮ ᱱᱤᱦᱤ᱾ ᱟᱵᱚ ᱵᱚᱱ ᱦᱟᱹᱴᱤᱧᱚᱜ ᱠᱟᱱ ᱫᱷᱚᱨᱚᱢ ᱛᱮ, ᱦᱟᱹᱱᱤ ᱦᱟᱱᱟ ᱫᱷᱚᱨᱚᱢ ᱛᱮ ᱦᱟᱹᱴᱤᱧ ᱮᱱᱟ, ᱱᱩᱭ ᱱᱩᱭ ᱫᱷᱚᱨᱚᱢ ᱛᱮ ᱦᱟᱹᱴᱤᱧ ᱮᱱᱟ᱾ ᱫᱷᱚᱨᱚᱢ ᱫᱚ ᱟᱭᱢᱟ ᱦᱚᱲ ᱠᱚ ᱢᱮᱱᱫᱟ ᱵᱚᱞᱮ ᱟᱹᱰᱤ ᱢᱚᱡᱽ ᱪᱤᱡᱽ ᱠᱟᱱᱟ, ᱞᱮᱠᱤᱱ ᱫᱷᱚᱨᱚᱢ ᱫᱚ ᱢᱚᱡᱽ ᱪᱤᱡᱽ ᱫᱚ ᱵᱟᱝ ᱠᱟᱱᱟ᱾ ᱢᱚᱡᱽ ᱪᱤᱡᱽ ᱫᱚ ᱵᱟᱝ ᱠᱟᱱᱟ᱾ ᱢᱚᱡᱽ ᱪᱤᱡᱽ ᱠᱟᱱᱟ ᱟᱢᱟᱜ ᱡᱟᱹᱛᱤ, ᱡᱟᱹᱛᱤ ᱞᱮᱠᱟᱛᱮ ᱟᱢᱟᱜ ᱫᱷᱚᱨᱚᱢ, ᱚᱱᱟ ᱠᱟᱱᱟ ᱢᱚᱡᱽ ᱪᱤᱡᱽ ᱫᱚ᱾ ᱮᱴᱟᱜ ᱮᱴᱟᱜ ᱮᱢ ᱪᱟᱞᱟᱣᱮᱱ ᱫᱚ ᱵᱚᱞᱮ ᱟᱢ ᱫᱚ ᱚᱠᱟ ᱨᱮᱱ ᱦᱚᱸ ᱵᱟᱢ ᱦᱩᱭ ᱫᱟᱲᱮᱭᱟᱜᱼᱟ, ᱵᱟᱝ ᱫᱚ ᱟᱢᱟᱜ ᱥᱚᱢᱟᱡᱽ ᱨᱮᱱ, ᱵᱟᱝ ᱫᱚ ᱮᱴᱟᱜ ᱥᱚᱢᱟᱡᱽ ᱨᱮᱱ᱾ ᱵᱟᱠᱚ ᱢᱮᱱᱟ ᱜᱷᱟᱨ ᱠᱟᱱᱟ ᱜᱷᱟᱴ ᱠᱟ, ᱚᱠᱟ ᱨᱮᱱ ᱦᱚᱸ ᱵᱟᱝ᱾ ᱟᱫᱚ ᱟᱵᱚ ᱠᱚ ᱵᱩᱡᱷᱟᱹᱣ ᱦᱳᱱᱟ ᱪᱟᱦᱤᱭᱮ᱾ ᱤᱧ ᱟᱭᱢᱟ ᱞᱮᱠᱟᱱ ᱦᱮᱱᱟᱜ ᱠᱚᱣᱟ ᱟᱵᱚ ᱥᱚᱢᱟᱡᱽ ᱛᱟᱞᱟ ᱨᱮ, ᱤᱧᱟᱹᱜ ᱜᱟᱹᱞᱛᱤ ᱠᱚ ᱧᱟᱢᱟ, ᱤᱧᱟᱹᱜ ᱜᱟᱹᱞᱛᱤ᱾ ᱟᱨᱮ ᱧᱟᱢ ᱛᱤᱧ ᱢᱮ, ᱟᱜᱟᱨ ᱧᱟᱢ ᱛᱤᱧ ᱢᱮ, ᱠᱳᱭ ᱵᱟᱛ ᱵᱟᱝᱟ, ᱧᱟᱢ ᱠᱟᱛᱮ ᱥᱟᱢᱱᱮ ᱨᱚᱲ ᱢᱮ᱾ ᱤᱧ ᱞᱮᱠᱟ ᱪᱤᱠᱟᱹᱧ ᱨᱚᱲ ᱫᱟ, ᱥᱳᱥᱟᱞ ᱢᱤᱰᱤᱭᱟ ᱨᱮ ᱱᱤᱛᱚᱜ ᱞᱟᱠᱷᱚ ᱦᱚᱲ ᱠᱚ ᱧᱮᱞᱮᱧ ᱠᱟᱱᱟ, ᱧᱮᱞᱮᱧ ᱠᱚ, ᱪᱮᱫᱟᱜ ᱪᱚ ᱱᱤᱭᱟᱹ ᱯᱟᱵᱽᱞᱤᱠ, ᱵᱚᱞᱮ ᱯᱩᱨᱟᱹ ᱣᱟᱨᱞᱰ ᱯᱟᱵᱽᱞᱤᱠ ᱥᱮ ᱤᱧ ᱯᱮ ᱧᱮᱞ ᱫᱟᱲᱮᱭᱟᱹᱧᱟ, ᱟᱯᱮ ᱯᱮ ᱧᱮᱞ ᱫᱟᱲᱮᱭᱟᱹᱧᱟ, ᱯᱩᱨᱟᱹ ᱦᱚᱲ ᱯᱮ ᱧᱮᱞ ᱫᱟᱲᱮᱭᱟᱹᱧᱟ᱾ ᱞᱮᱠᱤᱱ ᱪᱮᱫ ᱠᱟᱱᱟ, ᱟᱵᱚ ᱥᱚᱢᱟᱡᱽ ᱛᱟᱞᱟᱨᱮ ᱢᱤᱫᱴᱮᱱ ᱜᱩᱱᱟᱹᱱ ᱱᱟᱣᱟ ᱥᱳᱪ ᱵᱚᱱ ᱟᱹᱜᱩᱭᱟ, ᱱᱟᱣᱟ ᱥᱳᱪ, ᱱᱟᱣᱟ ᱦᱩᱫᱤᱥ᱾ ᱟᱹᱰᱤ ᱜᱷᱟᱹᱲᱤᱡ ᱤᱧ ᱜᱟᱞᱢᱟᱨᱟᱣᱟ, ᱟᱹᱰᱤ ᱜᱷᱟᱹᱲᱤᱡ ᱤᱧ ᱜᱟᱞᱢᱟᱨᱟᱣᱟ᱾ ᱤᱧ ᱯᱮ ᱫᱩᱲᱩᱵ ᱞᱮᱱ ᱠᱷᱟᱡ ᱵᱟᱝ, ᱟᱹᱰᱤ ᱜᱷᱟᱹᱲᱤᱡ ᱤᱧ ᱜᱟᱞᱢᱟᱨᱟᱣᱟ, ᱟᱹᱰᱤ ᱠᱚᱱᱯᱷᱤᱭᱩᱡᱽ ᱤᱧ ᱟᱹᱭᱠᱟᱹᱣ ᱫᱟ, ᱵᱚᱞᱮ ᱪᱤᱠᱟᱛᱮ ᱡᱮ ᱚᱱᱠᱟ ᱨᱚᱲ ᱛᱩᱫᱩᱜ ᱠᱟᱱ ᱛᱤᱧᱟᱹ᱾ ᱟᱨ ᱤᱧ ᱡᱚ ᱥᱟᱣᱟᱞᱤᱧ ᱠᱷᱟᱲᱟᱭ ᱫᱟ ᱵᱟᱝ, ᱡᱚ ᱡᱟᱦᱟᱱᱟᱜ ᱜᱨᱟᱣᱩᱱᱰ ᱨᱮ ᱵᱚᱞᱮᱧ ᱪᱟᱞᱟᱜ ᱠᱟᱱᱟ, ᱟᱭᱢᱟ ᱞᱮᱠᱟᱱ ᱜᱩᱱᱟᱹᱱᱚᱜ ᱠᱟᱱᱟ, ᱟᱭᱢᱟ ᱞᱮᱠᱟᱱ, ᱞᱮᱠᱤᱱ ᱦᱚᱲ ᱥᱟᱯᱳᱨᱴ ᱜᱮ ᱵᱟᱹᱱᱩᱜ ᱠᱚᱣᱟ ᱭᱟᱨ᱾ ᱟᱵᱚ ᱥᱚᱢᱟᱡᱽ ᱛᱟᱞᱟ ᱨᱮᱱ ᱦᱚᱲ ᱥᱟᱯᱳᱨᱴ ᱵᱟᱹᱱᱩᱜ ᱠᱚᱣᱟ᱾ ᱡᱮᱛᱱᱟ ᱵᱷᱤ ᱱᱤᱭᱟᱹ ᱛᱮ, ᱱᱤᱭᱟᱹ ᱥᱳᱥᱟᱞ ᱢᱤᱰᱤᱭᱟ ᱨᱮ ᱯᱷᱮᱥᱵᱩᱠ ᱠᱚ ᱪᱟᱞᱟᱣ ᱫᱟ, ᱮᱠᱮᱱ ᱤᱭᱟᱝ ᱦᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱵᱩᱡᱷᱟᱹᱣᱟᱱ ᱠᱚᱲᱟ ᱢᱮᱱᱟᱜ ᱠᱚᱣᱟ, ᱞᱮᱠᱤᱱ ᱡᱟᱦᱟᱸ ᱛᱤᱱᱟᱹᱜ ᱵᱟᱹᱲᱤᱡ ᱠᱟᱛᱷᱟ ᱞᱟᱹᱭᱟᱭ ᱢᱮ, ᱩᱱᱤ ᱵᱟᱭ ᱵᱩᱡᱷᱟᱹᱣᱟ᱾ ᱟᱹᱰᱤ ᱛᱟᱡᱩᱵ ᱤᱧ ᱟᱹᱭᱠᱟᱹᱣ ᱫᱟ, ᱪᱮᱫ ᱞᱮᱠᱟ ᱦᱟᱦᱟᱲᱟ ᱜᱤᱧ ᱟᱹᱭᱠᱟᱹᱣ ᱫᱟ᱾ ᱟᱵᱚ ᱥᱚᱢᱟᱡᱽ ᱛᱟᱞᱟ ᱨᱮ ᱚᱞ ᱯᱟᱲᱦᱟᱣ ᱠᱚᱲᱟ ᱢᱮᱱᱟᱜ ᱠᱚᱣᱟ, ᱚᱞ ᱯᱟᱲᱦᱟᱣ ᱠᱩᱲᱤ ᱢᱮᱱᱟᱜ ᱠᱚᱣᱟ, ᱱᱟᱥᱮᱭᱟᱜ ᱦᱚᱸ ᱟᱭᱟᱜ ᱥᱚᱢᱟᱡᱽ ᱵᱟᱨᱮᱛᱮ ᱵᱟᱭ ᱜᱩᱱᱟᱹᱱᱚᱜᱼᱟ, ᱠᱟᱵᱷᱤ ᱱᱟ ᱟᱭᱟᱜ ᱵᱷᱚᱵᱤᱥ ᱵᱟᱨᱮ ᱛᱮᱦᱚᱸ ᱵᱟᱭ ᱜᱩᱱᱟᱹᱱᱚᱜᱼᱟ᱾ ᱛᱤᱱ ᱡᱚᱠᱷᱚᱡ ᱟᱭᱟᱜ ᱴᱷᱚᱠᱚᱨᱮ ᱡᱚᱢᱟ, ᱩᱱ ᱡᱚᱠᱷᱚᱡ ᱜᱩᱱᱟᱹᱱᱚᱜᱼᱟ᱾ ᱤᱧᱟᱹᱜ ᱠᱷᱩᱫ ᱤᱧ ᱢᱮᱱ ᱠᱟᱜ, ᱤᱧ ᱠᱷᱩᱫ ᱤᱧ ᱴᱷᱚᱠᱚᱨᱤᱧ ᱡᱚᱢᱮᱫ ᱠᱟᱱ, ᱞᱮᱠᱤᱱ ᱤᱧ ᱴᱷᱚᱠᱚᱨᱤᱧ ᱡᱚᱢᱮᱫ ᱠᱟᱱ ᱥᱚᱸᱜᱮ ᱥᱚᱸᱜᱮ ᱛᱮ ᱱᱤᱭᱟᱹ ᱥᱳᱥᱟᱞ ᱢᱤᱰᱤᱭᱟ ᱢᱟᱫᱽᱫᱷᱚᱢ ᱨᱮᱧ ᱨᱚᱲ ᱮᱫᱟ᱾ ᱴᱷᱚᱠᱚᱨᱤᱧ ᱡᱚᱢ ᱠᱟᱫᱟ ᱵᱷᱟᱹᱭ, ᱦᱤᱡᱩᱜ ᱠᱟᱱ ᱯᱤᱲᱦᱤ ᱤᱧ ᱨᱮᱱ ᱴᱷᱚᱠᱚᱨ ᱠᱚ ᱡᱚᱢ ᱨᱮ, ᱦᱤᱡᱩᱜ ᱠᱟᱱ ᱜᱤᱫᱽᱨᱟᱹ ᱵᱟᱠᱚ ᱡᱚᱢᱟ ᱴᱷᱚᱠᱚᱨ᱾ ᱚᱱᱟ ᱫᱚ ᱢᱤᱫ ᱵᱟᱨ ᱠᱟᱛᱷᱟ ᱨᱚᱲ ᱢᱮᱱ᱾ ᱟᱨ ᱤᱧ ᱢᱟ ᱴᱷᱚᱠᱚᱨᱤᱧ ᱡᱚᱢ ᱟᱠᱟᱫ ᱱᱤᱭᱟᱹ ᱞᱟᱵᱷ ᱵᱟᱨᱮᱛᱮ ᱥᱮ ᱱᱤᱭᱟᱹ ᱡᱤᱱᱫᱮᱜᱤ ᱵᱟᱨᱮᱛᱮ᱾ ᱟᱫᱚ ᱴᱷᱚᱠᱚᱨᱮᱢ ᱡᱚᱢ ᱠᱟᱫᱟ, ᱡᱟᱦᱟᱱᱟᱜ ᱨᱚᱲ ᱢᱮ ᱵᱚᱭᱦᱟ᱾ ᱥᱮ ᱦᱤᱡᱩᱜ ᱠᱟᱱ ᱜᱤᱫᱽᱨᱟᱹ, ᱦᱤᱡᱩᱜ ᱠᱟᱱ ᱟᱢᱨᱮᱱ ᱥᱚᱢᱟᱡᱽ ᱨᱮᱱ ᱡᱮᱴᱟ ᱵᱷᱚᱵᱤᱥ ᱢᱮᱱᱟᱜ ᱠᱚᱣᱟ, 8 ᱥᱟᱞ, 9 ᱥᱟᱞ, 12 ᱥᱟᱞ ᱨᱮᱱ, ᱩᱱᱠᱩ ᱠᱚ ᱵᱩᱡᱷᱟᱹᱣ ᱫᱟᱲᱮᱭᱟᱜᱼᱟ᱾ ᱟᱫᱚ ᱟᱢ ᱨᱚᱲ ᱜᱮ ᱵᱟᱢ ᱨᱚᱲᱟ, ᱟᱫᱚ ᱪᱮᱫ ᱜᱤᱫᱽᱨᱟᱹ ᱩᱱᱤ ᱵᱩᱡᱷᱟᱹᱣ ᱛᱟᱢᱟ? ᱦᱤᱡᱩᱜ ᱠᱟᱱ ᱵᱷᱚᱵᱤᱥ ᱪᱮᱫ ᱮ ᱵᱩᱡᱷᱟᱹᱣ ᱛᱟᱢᱟ? ᱟᱢ ᱠᱷᱟᱹᱞᱤ ᱢᱮ ᱠᱷᱟᱹᱞᱤ ᱭᱟᱨ, ᱵᱚᱦᱚᱜ ᱩᱵ ᱯᱟᱹᱰᱩᱭᱮᱱ ᱛᱤᱧᱟᱹ, ᱟᱢ ᱜᱮᱢ ᱵᱟᱰᱟᱭᱟ᱾ ᱵᱟᱰᱟᱭ ᱠᱷᱟᱡ ᱫᱚ ᱤᱧ ᱞᱮᱠᱟ ᱦᱤᱡᱩᱜ ᱯᱮᱥᱮ, ᱨᱚᱲᱟᱢ ᱛᱚᱵᱮ ᱱᱤᱦᱤ᱾ ᱨᱚᱲ ᱜᱮ ᱵᱟᱢ ᱨᱚᱲᱟ, ᱠᱷᱟᱹᱞᱤ ᱯᱤᱴ ᱯᱤᱪᱷᱮ, ᱯᱤᱴ ᱯᱤᱪᱷᱮ ᱨᱚᱲ ᱠᱟᱛᱮ ᱠᱳᱭ ᱯᱷᱟᱭᱫᱟ ᱵᱟᱹᱱᱩᱜᱼᱟ ᱵᱚᱭᱦᱟ᱾ ᱥᱟᱢᱱᱮ, ᱥᱟᱢᱱᱮ ᱡᱟᱦᱟᱱᱟᱜ ᱨᱚᱲ ᱢᱮ ᱛᱚᱵᱮ ᱱᱤᱧ ᱥᱳᱥᱟᱞ ᱢᱤᱰᱤᱭᱟ ᱢᱟᱫᱽᱫᱷᱚᱢ ᱨᱮ᱾ ᱟᱫᱚ ᱱᱤᱛᱚᱜ ᱮᱠᱛᱟ ᱨᱮᱢᱟ ᱢᱤᱫᱴᱮᱱ ᱟᱹᱰᱤ ᱵᱟᱹᱲᱤᱡ ᱯᱞᱮᱴᱯᱷᱚᱨᱢ ᱠᱟᱱᱟ ᱱᱤᱭᱟᱹ ᱯᱷᱮᱥᱵᱩᱠ, ᱤᱭᱩᱴᱩᱵᱽ, ᱮᱠᱛᱟ ᱫᱚ ᱟᱹᱰᱤ ᱵᱟᱹᱲᱤᱡ ᱯᱞᱮᱴᱯᱷᱚᱨᱢ ᱠᱟᱱᱟ᱾ ᱞᱮᱠᱤᱱ ᱠᱤᱪᱷᱩ ᱜᱟᱱ ᱦᱚᱲ ᱵᱩᱡᱷᱟᱹᱣ ᱵᱟᱠᱚ ᱧᱟᱢᱟ, ᱠᱤᱪᱷᱩ ᱜᱟᱱ ᱦᱚᱲ ᱠᱚ ᱮᱜᱮᱨᱟ, ᱦᱟᱱᱠᱟ ᱠᱟᱱᱟ, ᱱᱷᱟᱝᱠᱟ ᱠᱟᱱᱟ, ᱱᱚᱣᱟ ᱥᱚᱛᱨᱚ᱾ ᱟᱫᱚ ᱦᱚᱲᱟᱜ ᱱᱮᱪᱟᱨ ᱠᱟᱱ ᱛᱟᱠᱚᱣᱟ, ᱟᱠᱚᱣᱟᱜ ᱜᱩᱱᱟᱹᱱ ᱪᱮᱫ ᱞᱮᱠᱟ ᱦᱮᱱᱟᱜ ᱛᱟᱠᱚᱣᱟ, ᱚᱱᱟ ᱦᱤᱥᱟᱹᱵ ᱛᱮᱠᱚ ᱪᱟᱞᱟᱜ ᱠᱟᱱᱟ᱾ ᱞᱮᱠᱤᱱ ᱥᱟᱹᱦᱤ ᱟᱨ ᱜᱟᱞᱟᱛ ᱨᱮᱱᱟᱜ ᱧᱮᱞ ᱴᱷᱤᱠ ᱛᱟᱵᱚᱱ ᱯᱮ, ᱥᱟᱹᱦᱤ ᱪᱮᱫ ᱠᱟᱱᱟ, ᱜᱟᱞᱟᱛ ᱪᱮᱫ ᱠᱟᱱᱟ, ᱚᱱᱟ ᱦᱤᱥᱟᱹᱵ ᱛᱮ ᱪᱟᱞᱟᱜ ᱛᱟᱵᱚᱱ ᱯᱮ, ᱛᱚᱵᱮ ᱵᱟᱹᱲᱦᱤᱭᱟ ᱜᱮᱭᱟ ᱥᱚᱢᱟᱡᱽ ᱯᱟᱹᱨᱥᱤ᱾ ᱵᱟᱹᱧ ᱨᱚᱲᱟ ᱟᱭᱢᱟ᱾ ᱫᱩᱲᱩᱵ ᱞᱮᱱᱠᱷᱟᱱ ᱢᱟ ᱥᱟᱱᱟ ᱜᱟᱞᱢᱟᱨᱟᱣ ᱜᱟᱞᱢᱟᱨᱟᱣ ᱛᱮ ᱟᱭᱢᱟ ᱰᱷᱮᱨ ᱤᱧ ᱜᱟᱞᱢᱟᱨᱟᱣ ᱤᱫᱤᱭᱟ᱾ ᱞᱮᱠᱤᱱ ᱤᱧ ᱜᱮ ᱵᱩᱡᱷᱟᱹᱣ ᱵᱟᱹᱧ ᱧᱟᱢᱟ ᱪᱮᱫ ᱠᱚᱧ ᱨᱚᱲ ᱮᱫᱟ᱾ ᱤᱧ ᱥᱟᱹᱦᱤ ᱨᱚᱲ ᱮᱫᱟ ᱥᱮ ᱜᱟᱞᱟᱛ ᱤᱧ ᱨᱚᱲ ᱮᱫᱟ, ᱚᱱᱟ ᱟᱯᱮ ᱠᱚᱢᱮᱱᱴ ᱢᱟᱫᱽᱫᱷᱚᱢ ᱛᱮ ᱨᱚᱲ ᱞᱟᱹᱭ ᱯᱮ᱾ ᱞᱮᱠᱤᱱ ᱤᱧᱟᱹᱜ ᱡᱚ ᱜᱮ ᱢᱚᱱᱮ ᱦᱩᱭ ᱠᱟᱱᱟ, ᱤᱧ ᱨᱚᱲ ᱠᱟᱜ ᱠᱟᱱᱟ, ᱨᱚᱲ ᱠᱟᱜ ᱠᱟᱹᱱᱟᱹᱧ᱾ ᱟᱭᱢᱟ ᱟᱹᱰᱤ ᱜᱟᱞᱢᱟᱨᱟᱣ ᱢᱮᱱᱟᱜᱼᱟ᱾ ᱤᱧ ᱠᱤᱪᱷᱩ ᱜᱟᱱ ᱠᱚᱲᱟ ᱠᱚ ᱢᱤᱛᱟᱹᱧᱟ, ᱵᱚᱞᱮ, "ᱟᱢ ᱫᱚ ᱟᱹᱰᱤ ᱵᱟᱹᱲᱦᱤᱭᱟᱹ ᱵᱟᱢ ᱥᱯᱤᱪ ᱫᱟ, ᱟᱹᱰᱤ ᱵᱟᱹᱲᱦᱤᱭᱟᱹᱢ ᱨᱚᱲ ᱫᱟ᱾" ᱢᱤᱫ ᱵᱟᱨ ᱦᱮᱱᱟᱜ ᱠᱚᱣᱟ ᱩᱱᱠᱩ ᱠᱚᱲᱟ᱾ ᱵᱚᱞᱮ ᱢᱤᱫ ᱫᱤᱱ ᱦᱚᱸ ᱚᱱᱟ ᱢᱚᱪᱲᱟ ᱦᱟ, ᱯᱩᱨᱱᱤᱭᱟ ᱢᱚᱪᱲᱟ ᱦᱟᱧ ᱪᱟᱞᱟᱣ ᱞᱮᱱᱟ᱾ ᱚᱸᱰᱮᱱ ᱠᱚ ᱠᱚᱲᱟ ᱠᱚ ᱢᱮᱛᱟᱫᱤᱧᱟ, ᱚᱸᱰᱮ ᱱᱟᱥᱮᱭᱟᱜ ᱴᱟᱭᱤᱢ ᱠᱚ ᱮᱢᱟᱫᱤᱧᱟ ᱥᱴᱮᱡᱽ ᱨᱮ ᱨᱚᱲ᱾ ᱨᱚᱲ ᱠᱤᱫᱟᱹᱧ, ᱠᱚᱢ ᱥᱮ ᱠᱚᱢ 15 ᱢᱤᱱᱤᱴ ᱤᱧ ᱨᱚᱲ ᱠᱮᱫᱟ᱾ ᱟᱫᱚ ᱢᱤᱛᱟᱹᱧ ᱠᱟᱱᱟ ᱠᱚ, "ᱟᱹᱰᱤ ᱢᱚᱡᱽ ᱮᱢ ᱨᱚᱲ ᱠᱮᱫᱟ ᱟᱢ ᱫᱚ᱾ ᱟᱢ ᱫᱚ ᱢᱤᱫᱴᱮᱱ ᱥᱯᱤᱪ, ᱟᱹᱰᱤ ᱮᱢ ᱥᱯᱤᱪ ᱫᱟ, ᱥᱚᱢᱟᱡᱽ ᱯᱨᱚᱛᱤ ᱢᱚᱡᱽ ᱜᱮᱢ ᱨᱚᱲ ᱫᱟ᱾ ᱡᱟᱦᱟᱱᱟᱜ ᱦᱚᱲ ᱠᱚ ᱢᱤᱫᱴᱮᱱ ᱢᱳᱴᱤᱵᱷᱮᱥᱚᱱ ᱵᱷᱤᱰᱤᱭᱳ ᱟᱹᱰᱤ ᱵᱟᱹᱲᱦᱤᱭᱟᱹᱢ ᱵᱮᱱᱟᱣ ᱫᱟᱲᱮᱭᱟᱜ ᱠᱟᱱᱟ, ᱟᱹᱰᱤ ᱢᱚᱡᱽ ᱮᱢ ᱨᱚᱲ ᱫᱟ, ᱢᱳᱴᱤᱵᱷᱮᱥᱚᱱ ᱵᱷᱤᱰᱤᱭᱳ ᱵᱮᱱᱟᱣ ᱞᱮᱠᱷᱟᱱ ᱟᱹᱰᱤ ᱢᱚᱡᱽ ᱮᱢ ᱨᱚᱲ ᱫᱟᱲᱮᱭᱟᱜᱼᱟ᱾" ᱟᱫᱚ ᱩᱱᱠᱩ ᱢᱮᱛᱟ, "ᱥᱟᱹᱨᱤ ᱜᱮ ᱚᱱᱠᱟᱧ ᱨᱚᱲ ᱫᱟᱲᱮᱭᱟᱜ ᱠᱟᱱᱟ? ᱟᱪᱪᱷᱟ, ᱚᱱᱠᱟ ᱢᱤᱫᱴᱮᱱ ᱴᱤᱢ ᱵᱚᱱ ᱵᱮᱱᱟᱣᱟ, ᱚᱱᱠᱟ ᱵᱚᱱ ᱡᱟᱦᱟᱸ ᱢᱳᱴᱤᱵᱷᱮᱥᱚᱱ ᱵᱷᱤᱰᱤᱭᱳ ᱨᱮᱱᱟᱜ ᱢᱤᱫᱴᱮᱱ ᱢᱳᱴᱤᱵᱷᱮᱥᱚᱱ ᱨᱮᱱᱟᱜ ᱡᱟᱦᱟᱱᱟᱜ ᱟᱯᱮ ᱥᱟᱣᱟᱞ ᱯᱮ, ᱚᱱᱟ ᱩᱛᱛᱚᱨ ᱤᱧ ᱮᱢ ᱫᱟᱲᱮᱭᱟᱜ ᱠᱟᱱᱟ᱾" ᱵᱚᱞᱮ ᱚᱱᱠᱟᱱᱟᱜ ᱥᱟᱣᱟᱞ ᱯᱮ ᱡᱮ ᱵᱚᱞᱮ ᱦᱤᱡᱩᱜ ᱠᱟᱱ ᱵᱷᱚᱵᱤᱥ ᱚᱱᱟ ᱥᱟᱣᱟᱞ ᱛᱮ ᱠᱩᱪ ᱪᱮᱫ ᱫᱟᱲᱮᱭᱟᱜᱼᱟ, ᱚᱱᱠᱟᱱᱟᱜ ᱥᱟᱣᱟᱞ ᱛᱟᱵᱚᱱ ᱥᱮ ᱵᱟᱝ? ᱪᱮ ᱚᱱᱟ ᱨᱮ ᱤᱧ ᱩᱛᱛᱚᱨ ᱤᱧ ᱮᱢ ᱫᱟᱲᱮᱭᱟᱜᱼᱟ, ᱚᱠᱟ ᱤᱧ ᱩᱛᱛᱚᱨ ᱤᱧ ᱮᱢ ᱫᱟᱲᱮᱭᱟᱜᱼᱟ ᱥᱮ ᱵᱟᱹᱧ ᱮᱢ ᱫᱟᱲᱮᱭᱟᱜᱼᱟ, ᱚᱱᱟ ᱫᱚ ᱟᱯᱮ, ᱚᱱᱟ ᱤᱧ ᱩᱯᱚᱨ ᱰᱤᱯᱮᱱᱰ ᱠᱟᱱᱟ᱾ ᱞᱮᱠᱤᱱ ᱟᱯᱮ ᱥᱟᱣᱟᱞ ᱯᱮ ᱯᱟᱭᱫᱟᱭᱟ ᱛᱚᱵᱮ ᱱᱤᱭᱟᱹ ᱵᱚᱭᱦᱟ, ᱚᱱᱟ ᱨᱮᱱᱟᱜ ᱩᱛᱛᱚᱨ ᱮᱢᱚᱜᱼᱟ᱾ ᱥᱮ ᱡᱮ ᱡᱟᱦᱟᱱᱟᱜ ᱥᱚᱢᱟᱡᱽ ᱛᱟᱞᱟᱨᱮ ᱟᱭᱢᱟ ᱞᱮᱠᱟᱱᱟᱜ ᱢᱚᱡᱟᱜ ᱦᱩᱭᱩᱜ ᱠᱟᱱᱟ, ᱟᱭᱢᱟ ᱞᱮᱠᱟᱱᱟᱜ ᱵᱟᱹᱲᱤᱡ ᱦᱩᱭᱩᱜ ᱠᱟᱱᱟ, ᱵᱟᱹᱲᱤᱡ ᱟᱯᱮ ᱪᱤᱠᱟᱛᱮ ᱱᱤᱝᱠᱟ ᱦᱩᱭᱩᱜ ᱠᱟᱱᱟ, ᱪᱤᱠᱟᱛᱮ ᱦᱟᱱᱠᱟ ᱦᱩᱭᱩᱜ ᱠᱟᱱᱟ, ᱱᱤᱝᱠᱟ ᱯᱮ ᱥᱟᱣᱟᱞᱟ ᱛᱚᱵᱮ ᱱᱤᱭᱟᱹ᱾ ᱪᱮᱫᱟᱜ ᱥᱟᱣᱟᱞ ᱨᱮᱱᱟᱜ ᱢᱤᱫᱴᱮᱱ, ᱥᱚᱢᱟᱡᱽ ᱨᱮᱱᱟᱜ ᱥᱟᱣᱟᱞ ᱢᱤᱫᱴᱮᱱ ᱚᱱᱠᱟᱱᱟᱜ ᱟᱹᱨᱥᱤ ᱠᱟᱱᱟ ᱡᱮ ᱵᱚᱞᱮ ᱟᱢ ᱛᱮ ᱧᱮᱞ ᱢᱮᱭᱟ, ᱱᱩᱭ ᱪᱮᱫ ᱞᱟᱹᱜᱤᱫ ᱥᱟᱣᱟᱞ ᱠᱟᱱᱟ᱾ ᱞᱮᱠᱤᱱ ᱟᱢ ᱢᱟ ᱵᱟᱹᱲᱤᱡ ᱦᱚᱲ ᱮᱢ ᱠᱟᱹᱢᱤᱭᱮᱫ ᱠᱟᱱ ᱫᱚᱢ ᱴᱷᱤᱠ ᱜᱮ, ᱚᱠᱚᱭ ᱵᱟᱹᱲᱤᱡ ᱮ ᱧᱮᱞ ᱧᱟᱢ ᱠᱟᱱᱟ, ᱵᱟᱹᱲᱤᱡ ᱠᱟᱱᱟ, ᱵᱟᱹᱲᱤᱡ ᱧᱮᱞ ᱧᱟᱢ ᱠᱟᱛᱮ ᱨᱮᱦᱚᱸᱭ ᱛᱷᱤᱨ ᱢᱮᱱᱟᱭᱟ, ᱟᱫᱚ ᱤᱱᱟᱹ ᱛᱷᱤᱨ ᱟᱵᱚ ᱵᱚᱠᱟ ᱞᱮᱞᱦᱟᱭ ᱵᱮᱱᱟᱣ ᱟᱵᱚ᱾ ᱛᱷᱤᱨ ᱡᱟᱹᱨᱩᱨᱤ ᱵᱟᱝ ᱠᱟᱱᱟ᱾ ᱡᱟᱦᱟᱱᱟᱜ ᱯᱮ ᱧᱮᱞ ᱧᱟᱢ ᱮᱫᱟ ᱥᱚᱢᱟᱡᱽ ᱛᱟᱞᱟ ᱨᱮ ᱜᱟᱞᱟᱛ ᱦᱩᱭᱩᱜ ᱠᱟᱱᱟ, ᱚᱱᱟ ᱠᱟᱛᱷᱟ ᱩᱰᱩᱠ ᱦᱚᱪᱚ ᱯᱮ, ᱛᱚᱵᱮ ᱟᱹᱱᱤᱡ ᱥᱚᱢᱟᱡᱽ ᱨᱮ ᱞᱮᱠᱷᱟ ᱵᱚᱭᱦᱟ᱾ ᱪᱮᱫ ᱤᱧ ᱛᱤᱱᱟᱹᱜ ᱤᱧ ᱨᱚᱲᱟ? ᱤᱧ ᱢᱟ ᱚᱠᱚᱭᱴᱟᱜ ᱦᱚᱸ ᱵᱟᱠᱚ ᱵᱤᱥᱣᱟᱹᱥᱟᱹᱧ, ᱚᱠᱚᱭ ᱦᱚᱸ ᱵᱟᱠᱚ ᱵᱤᱥᱣᱟᱹᱥᱟᱹᱧ᱾ ᱤᱧ ᱱᱤᱛᱚᱜ ᱩᱱᱟᱹᱜ ᱜᱷᱟᱹᱲᱤᱡ ᱠᱚᱢ ᱥᱮ ᱠᱚᱢ 15 ᱢᱤᱱᱤᱴ ᱜᱟᱱ ᱡᱟᱹᱱᱤᱡ ᱦᱩᱭᱱᱟ ᱛᱚ, 1 ᱢᱤᱱᱤᱴ ᱵᱟᱭ ᱩᱫᱩᱜ ᱫᱟ ᱚᱸᱰᱮ, ᱮᱱᱦᱚᱸ ᱟᱭᱢᱟ ᱜᱷᱟᱹᱲᱤᱡ ᱤᱧ ᱜᱟᱞᱢᱟᱨᱟᱣ ᱠᱮᱫᱟ᱾ ᱞᱮᱠᱤᱱ ᱱᱤᱭᱟᱹ ᱨᱮ ᱟᱪᱪᱷᱟ, ᱤᱧ ᱱᱤᱛᱚᱜ ᱤᱧ ᱜᱟᱞᱢᱟᱨᱟᱣ ᱠᱟᱱᱟ ᱟᱯᱮ ᱥᱚᱸᱜᱮ ᱛᱮ, ᱪᱮᱫ ᱤᱧ ᱧᱟᱢ ᱮᱫᱟ? ᱪᱮᱫ ᱤᱧ ᱧᱟᱢ ᱮᱫᱟ ᱱᱤᱭᱟᱹ ᱨᱚᱲ ᱠᱟᱛᱮ? ᱪᱮᱫ ᱜᱮ ᱵᱟᱹᱧ ᱧᱟᱢ ᱮᱫᱟ, ᱪᱮᱫ ᱜᱮ ᱵᱟᱝ᱾ ᱞᱮᱠᱤᱱ ᱢᱤᱫᱴᱮᱱ ᱵᱟᱹᱲᱤᱭᱟᱹ ᱦᱩᱫᱤᱥ ᱛᱟᱦᱮᱱ ᱠᱟᱱᱟ, ᱵᱟᱹᱲᱤᱭᱟᱹ ᱥᱳᱪᱟᱣ ᱛᱟᱦᱮᱱ ᱠᱟᱱᱟ᱾ ᱟᱨᱮ ᱭᱟᱨ, ᱠᱩᱪ ᱤᱧᱟᱹᱜ ᱯᱨᱚᱛᱤ ᱥᱚᱢᱟᱡᱽ ᱨᱮᱱ ᱦᱚᱲ ᱠᱚ ᱵᱩᱡᱷᱟᱹᱣ ᱫᱟᱲᱮᱭᱟᱜᱼᱟ ᱵᱚᱞᱮ ᱱᱩᱭᱟᱜ ᱱᱤᱝᱠᱟᱱ ᱵᱩᱡᱷᱟᱹᱣ ᱦᱩᱫᱤᱥ ᱠᱟᱱ ᱛᱟᱭᱟ, ᱱᱤᱭᱟᱹ ᱞᱟᱹᱜᱤᱫ ᱨᱚᱲ ᱮᱫᱟ᱾ ᱞᱮᱠᱤᱱ ᱟᱯᱮ ᱥᱟᱯᱳᱨᱴ ᱮᱢᱚᱜ ᱛᱟᱵᱚᱱ ᱯᱮ, ᱦᱮᱸ, ᱥᱟᱯᱳᱨᱴ ᱯᱮ ᱮᱢ ᱞᱮᱱᱠᱷᱟᱱ ᱤᱭᱟᱹ ᱵᱤᱦᱟᱨ ᱠᱟ ᱟᱹᱰᱤ ᱞᱟᱹᱴᱩ ᱵᱚᱱ ᱵᱮᱱᱟᱣ ᱫᱟᱲᱮᱭᱟᱜᱼᱟ, ᱟᱹᱰᱤ ᱞᱟᱹᱴᱩ᱾ ᱞᱮᱠᱤᱱ ᱥᱟᱯᱳᱨᱴ ᱯᱮ ᱮᱢᱟ ᱛᱚᱵᱮ ᱟᱹᱱᱤᱡ᱾ ᱥᱟᱯᱳᱨᱴ ᱯᱮ ᱮᱢ ᱞᱮᱱᱠᱷᱟᱱ ᱵᱚᱦᱩᱛ ᱠᱩᱪ ᱦᱚᱸ ᱪᱮᱠᱟ ᱫᱟᱲᱮᱭᱟᱜᱼᱟ᱾ ᱱᱤᱭᱟᱹ ᱪᱮᱱᱮᱞ ANH news Bihar ᱟᱹᱰᱤ ᱠᱩᱪ ᱪᱮᱠᱟ ᱫᱟᱲᱮᱭᱟᱜᱼᱟ, ᱟᱭᱢᱟ ᱞᱮᱠᱟᱱ ᱥᱟᱣᱟᱞ ᱩᱴᱷᱟᱹᱣ ᱫᱟᱲᱮᱭᱟᱜᱼᱟ, ᱟᱭᱢᱟ ᱞᱮᱠᱟᱱ ᱠᱟᱹᱢᱤ ᱠᱟᱹᱢᱤ ᱫᱟᱲᱮᱭᱟᱜᱼᱟ, ᱞᱮᱠᱤᱱ ᱥᱟᱯᱳᱨᱴ ᱛᱟᱦᱮᱸ, ᱥᱟᱯᱳᱨᱴ ᱡᱟᱹᱨᱩᱨᱤ ᱠᱟᱱᱟ᱾ ᱟᱠᱷᱨᱤ ᱨᱮ ᱱᱤᱭᱟᱹ ᱜᱤᱧ ᱨᱚᱲᱟ, ᱪᱮᱫᱟᱜ ᱪᱚ ᱤᱧ ᱜᱟᱞᱢᱟᱨᱟᱣ ᱤᱧ ᱫᱩᱲᱩᱵ ᱞᱮᱱᱠᱷᱟᱱ ᱫᱚ ᱟᱹᱰᱤ ᱜᱷᱟᱹᱲᱤᱡ ᱤᱧ ᱨᱚᱲᱟ᱾ ᱤᱧ ᱠᱷᱩᱫ ᱵᱩᱡᱷᱟᱹᱣ ᱵᱟᱹᱧ ᱧᱟᱢ ᱮᱫᱟ ᱛᱤᱱᱟᱹᱜ ᱜᱷᱟᱹᱲᱤᱡ ᱤᱧ ᱨᱚᱲᱟ, ᱤᱧ ᱪᱮᱫ ᱤᱧ ᱨᱚᱲ ᱠᱮᱫᱟ ᱚᱱᱟ ᱵᱩᱡᱷᱟᱹᱣ ᱠᱷᱩᱫ ᱵᱟᱹᱧ ᱵᱟᱲᱟᱭ ᱧᱟᱢ᱾ ᱞᱮᱠᱤᱱ ᱟᱯᱮ ᱯᱮ ᱧᱟᱢᱮᱫ ᱠᱟᱱ ᱜᱮᱭᱟ ᱪᱮᱫ ᱠᱟᱧ ᱨᱚᱲ ᱠᱮᱫᱟ, ᱪᱮᱫ ᱠᱚ ᱜᱟᱞᱟᱛ ᱤᱧ ᱨᱚᱲ ᱠᱮᱫᱟ, ᱪᱮᱫ ᱠᱚ ᱵᱟᱹᱲᱤᱡ ᱤᱧ ᱨᱚᱲ ᱠᱮᱫᱟ, ᱯᱮ ᱧᱟᱢ ᱠᱮᱫ ᱜᱮᱭᱟ᱾ ᱚᱱᱟ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱯᱮ᱾ ᱟᱨ ᱱᱤᱱᱟᱹᱜ ᱜᱷᱟᱹᱲᱤᱡ ᱯᱮ ᱧᱮᱞ ᱠᱤᱫᱤᱧ ᱠᱷᱟᱡ ᱪᱟᱞᱟᱣ ᱠᱟᱛᱮ ᱤᱭᱩᱴᱩᱵᱽ ᱨᱮᱦᱚᱸ ᱥᱟᱵᱥᱠᱨᱟᱭᱤᱵ ᱠᱟᱜ ᱯᱮ ᱵᱚᱭᱦᱟ, ᱥᱟᱵᱥᱠᱨᱟᱭᱤᱵ ᱠᱟᱜ ᱯᱮ, ᱪᱮᱱᱮᱞ ᱯᱮ ᱥᱟᱵᱥᱠᱨᱟᱭᱤᱵᱟ ᱛᱚᱵᱮ ᱱᱤᱧ ᱢᱳᱴᱤᱵᱷᱮᱴᱚᱜ ᱟᱹᱧ, ᱥᱮ ᱱᱟᱥᱮᱭᱟᱜ ᱚᱱᱟ ᱨᱮ ᱫᱟᱲᱮᱧ ᱧᱟᱢᱟ, ᱫᱟᱲᱮᱧ ᱧᱟᱢᱟ, ᱛᱚᱵᱮ ᱱᱤᱧ ᱡᱟᱦᱟᱸᱧ ᱨᱚᱲ ᱫᱟᱲᱮᱭᱟᱜᱼᱟ᱾ ᱱᱤᱛᱚᱜ ᱵᱤᱦᱟᱨ ᱨᱮ ᱥᱮ ᱡᱟᱦᱟᱱᱟᱜ ᱟᱵᱚ ᱟᱹᱫᱤᱵᱟᱹᱥᱤ ᱛᱤᱱᱟᱹᱜ ᱠᱚ ᱠᱚᱪᱞᱚᱱ ᱦᱚᱪᱚᱜ ᱠᱟᱱᱟ, ᱱᱤᱛᱚᱜ ᱚᱱᱠᱟᱱ ᱱᱮᱥᱱᱟᱞ ᱞᱮᱠᱟᱱᱟᱜ ᱪᱮᱱᱮᱞ ᱟᱵᱚᱣᱟᱜ ᱦᱮᱱᱟᱜ ᱛᱟᱵᱚᱱᱟ? ᱱᱮᱥᱱᱟᱞ ᱪᱮᱱᱮᱞ ᱵᱟᱹᱱᱩᱜ ᱛᱟᱵᱚᱱᱟ᱾ ᱪᱮᱫᱟᱜ ᱟᱵᱚ ᱵᱟᱵᱚᱱ ᱥᱟᱯᱳᱨᱴᱚᱜ ᱠᱟᱱᱟ ᱵᱚᱭᱦᱟ? ᱱᱤᱛᱚᱜ ᱢᱮᱱᱟᱜᱼᱟ ᱴᱨᱟᱭᱤᱵᱽ ᱴᱤᱵᱷᱤ, ᱚᱠᱟ ᱥᱮ ᱵᱟᱝᱜᱟᱞ ᱥᱮ ᱵᱤᱦᱟᱨ ᱨᱮ, ᱵᱟᱝᱜᱟᱞ ᱥᱮ ᱤᱭᱟᱹ ᱩᱲᱤᱭᱟ ᱢᱮᱱᱟᱜᱼᱟ᱾ ᱴᱨᱟᱭᱤᱵᱽ ᱴᱤᱵᱷᱤ ᱱᱤᱛᱚᱜ 2 ᱞᱟᱠᱷ ᱦᱚᱸ ᱵᱟᱠᱚ ᱯᱳᱸᱪᱷᱟᱹᱣ ᱠᱟᱱᱟ, 2 ᱞᱟᱠᱷ ᱦᱚᱸ᱾ ᱠᱚᱢ ᱥᱮ ᱠᱚᱢ ᱟᱵᱚ 15 ᱠᱟᱨᱳᱲ, ᱚᱱᱠᱟ 15 ᱠᱟᱨᱳᱲ ᱟᱥᱯᱟᱥ ᱨᱮ ᱟᱵᱚ ᱦᱚᱲ ᱦᱮᱱᱟᱜ ᱵᱚᱱᱟ, ᱟᱹᱫᱤᱵᱟᱹᱥᱤ ᱦᱮᱱᱟᱜ ᱵᱚᱱᱟ, ᱥᱟᱱᱛᱟᱲ ᱦᱮᱱᱟᱜ ᱵᱚᱱᱟ, ᱞᱮᱠᱤᱱ ᱱᱤᱛ ᱦᱟᱹᱵᱤᱡ ᱚᱠᱚᱭ? 15 ᱠᱟᱨᱳᱲ ᱨᱮ ᱟᱢ 1 ᱠᱟᱨᱳᱲ ᱦᱚᱪᱚ ᱵᱟᱝ ᱦᱩᱭᱩᱜ ᱠᱟᱱ ᱤᱭᱟᱹ ᱥᱟᱵᱥᱠᱨᱟᱭᱤᱵ ᱢᱟ ᱡᱟᱦᱟᱸᱴᱟᱜ ᱪᱮᱱᱮᱞ ᱢᱟ᱾ ᱞᱟᱹᱴᱩ ᱪᱮᱱᱮᱞ ᱡᱟᱦᱟᱸᱴᱟᱜ ᱯᱮ ᱵᱮᱱᱟᱣᱟ ᱛᱚᱵᱮ ᱰᱷᱤᱭᱟ ᱨᱟᱠᱟᱵᱚᱜᱼᱟ, ᱛᱚᱵᱮ ᱡᱟᱦᱟᱸ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ᱾ 15 ᱠᱟᱨᱳᱲ ᱢᱮᱱᱟᱢ ᱨᱮᱦᱚᱸ ᱪᱮᱫ ᱯᱷᱟᱭᱫᱟ ᱟᱢ ᱫᱚ? ᱦᱮᱸ? ᱡᱟᱦᱟᱸ ᱪᱮᱱᱮᱞ ᱞᱟᱹᱴᱩ ᱪᱮᱱᱮᱞ ᱵᱮᱱᱟᱣ ᱯᱮ, ᱤᱧᱟᱹᱜ ᱟᱞᱚᱯᱮ ᱵᱮᱱᱟᱣᱟ, ᱮᱴᱟᱜ ᱦᱚᱲ ᱵᱮᱱᱟᱣ ᱛᱟᱭ ᱯᱮ᱾ ᱡᱩᱫᱤ ᱩᱱᱤ ᱟᱵᱚᱣᱟᱜ ᱠᱟᱛᱷᱟᱭ ᱨᱟᱠᱟᱵ ᱫᱟᱲᱮᱭᱟᱜ, ᱡᱮ ᱞᱟᱞᱞᱟᱱ ᱴᱚᱯ ᱢᱮᱱᱟᱜ ᱢᱤᱫᱴᱮᱱ ᱪᱮᱱᱮᱞ, ᱱᱤᱝᱠᱟ ᱱᱤᱭᱟᱹ ᱤᱭᱩᱴᱩᱵᱟᱨ ᱜᱮ ᱛᱟᱦᱮᱸ ᱠᱟᱱ ᱛᱟᱞᱮ, ᱱᱤᱛᱚᱜ ᱱᱮᱥᱱᱟᱞ ᱪᱮᱱᱮᱞ ᱮ ᱵᱮᱱᱟᱣᱟ, ᱢᱤᱞᱤᱭᱚᱱ ᱦᱤᱥᱟᱹᱵ ᱛᱮ ᱢᱮᱱᱟᱜ ᱠᱚ ᱛᱟᱭᱟ᱾ ᱟᱫᱚ ᱩᱱᱤ ᱥᱟᱯᱳᱨᱴ ᱮ ᱧᱟᱢ ᱠᱮᱫ ᱛᱟᱦᱮᱸ, ᱟᱨ ᱥᱚᱢᱟᱡᱽ ᱨᱮᱱᱟᱜ ᱥᱟᱯᱳᱨᱴ ᱮ ᱧᱟᱢ ᱠᱮᱫᱟ, ᱫᱤᱥᱚᱢ ᱨᱮᱱᱟᱜ ᱥᱟᱯᱳᱨᱴ ᱮ ᱧᱟᱢ ᱠᱮᱫᱟ᱾ ᱟᱵᱚ ᱢᱟ ᱠᱷᱟᱹᱞᱤ ᱢᱟ ᱫᱷᱚᱨᱚᱢ ᱵᱟᱹᱲᱛᱤ ᱵᱚ ᱞᱟᱹᱲᱦᱟᱹᱭ ᱜᱚᱡᱚᱜ᱾ ᱟᱢ ᱫᱷᱚᱨᱚᱢ ᱵᱟᱹᱲᱛᱤ ᱪᱮᱫ ᱮᱢ ᱨᱚᱲ ᱮᱫᱟ? ᱟᱢ ᱫᱷᱚᱨᱚᱢ ᱵᱟᱹᱲᱛᱤ ᱟᱞᱚᱢ ᱨᱚᱲᱟ᱾ ᱟᱨᱮ ᱵᱷᱟᱭ, ᱥᱚᱢᱟᱡᱽ ᱵᱟᱹᱲᱛᱤᱧ ᱨᱚᱲ ᱮᱫᱟ, ᱫᱷᱚᱨᱚᱢ ᱵᱟᱹᱲᱛᱤ ᱫᱚ ᱵᱟᱝ᱾ ᱟᱫᱚ ᱠᱤᱪᱷᱩ ᱜᱟᱱ ᱦᱚᱲ ᱮᱴᱟᱜ ᱠᱚ ᱜᱩᱱᱟᱹᱱ ᱧᱚᱜ ᱠᱟᱱᱟ᱾ ᱤᱧ ᱫᱩᱧ ᱢᱮᱱᱟ ᱵᱚᱭᱦᱟ, ᱤᱧᱟᱹᱜ ᱟᱞᱚᱯᱮ ᱵᱟᱲᱦᱟᱣᱟ, ᱞᱮᱠᱤᱱ ᱮᱴᱟᱜ ᱦᱚᱲᱟᱜ ᱵᱟᱲᱦᱟᱣ ᱯᱮ᱾ ᱠᱚᱢ ᱥᱮ ᱠᱚᱢ 1 ᱢᱤᱞᱤᱭᱚᱱ ᱥᱟᱵᱥᱠᱨᱟᱭᱵᱟᱨ ᱠᱚ ᱦᱩᱭᱩᱜ ᱛᱟᱠᱚᱣᱟ, ᱛᱚᱵᱮ ᱱᱤᱭᱟᱹ ᱟᱵᱚ ᱥᱚᱢᱟᱡᱽ, ᱥᱟᱱᱛᱟᱲ ᱥᱚᱢᱟᱡᱽ ᱨᱮᱱ 10 ᱞᱟᱠᱷ ᱦᱚᱸ ᱚᱠᱚᱭ ᱵᱟᱠᱚ ᱦᱩᱭ ᱟᱠᱟᱱ ᱛᱟᱵᱚᱱᱟ᱾ ᱟᱵᱚ ᱢᱮᱱᱟ 15 ᱠᱟᱨᱳᱲ ᱦᱮᱱᱟᱜ, 15% ᱦᱮᱱᱟᱜ ᱵᱚᱱᱟ ᱟᱹᱫᱤᱵᱟᱹᱥᱤ᱾ क्या यार, क्या कर सकता है तुम? ᱦᱮᱸ? ᱪᱮᱫ ᱞᱮᱠᱟ ᱦᱚᱲ ᱦᱮᱱᱟᱜ ᱵᱚᱱᱟ ᱟᱵᱚ? ᱞᱮᱠᱷᱟᱜ ᱠᱟᱱᱟ 15%᱾ ᱟᱨ ᱱᱤᱛᱚᱜ ᱡᱟᱦᱟᱸ ᱤᱭᱩᱴᱩᱵᱟᱨ ᱦᱚᱲ ᱚᱠᱚᱨ ᱠᱚ ᱞᱟᱹᱴᱩ ᱯᱚᱫ ᱨᱮᱢ ᱯᱚᱦᱚᱸᱪᱟᱣ ᱠᱚᱣᱟ, ᱛᱚᱵᱮ ᱱᱤᱦᱤ ᱠᱷᱟᱹᱞᱤ ᱢᱩᱠᱷᱤᱭᱟᱹ ᱥᱚᱨᱯᱚᱧᱪ ᱥᱮ ᱢᱚᱱᱛᱨᱤ ᱵᱮᱱᱟᱣ ᱠᱟᱛᱮ ᱠᱳᱭ ᱯᱷᱟᱭᱫᱟ ᱵᱟᱹᱱᱩᱜᱼᱟ᱾ ᱩᱱᱠᱩ ᱫᱚ 5 ᱥᱟᱞ ᱠᱚ ᱵᱚᱫᱚᱞ ᱫᱟᱲᱮᱭᱟᱜᱼᱟ, ᱢᱚᱱᱛᱨᱤ ᱠᱚ, ᱱᱮᱛᱟ ᱥᱚᱵ ᱠᱚ, ᱢᱩᱠᱷᱭᱚᱢᱚᱱᱛᱨᱤ ᱠᱚ᱾ ᱞᱮᱠᱤᱱ ᱤᱭᱩᱴᱩᱵᱟᱨ ᱡᱚᱵ ᱛᱚᱠ ᱟᱢᱟᱜ ᱥᱟᱸᱥ ᱪᱟᱞᱟᱜ ᱠᱟᱱᱟ, ᱥᱮ ᱢᱤᱫᱴᱮᱱ ᱮᱱᱛᱮ ᱱᱤᱭᱩᱡᱽ ᱢᱤᱰᱤᱭᱟ ᱞᱮᱠᱟᱛᱮ ᱩᱱᱠᱩ ᱞᱟᱭᱤᱯᱷ ᱴᱟᱭᱤᱢ ᱠᱚ ᱛᱟᱦᱮᱱᱟ᱾ ᱩᱱᱤ ᱜᱚᱡ ᱪᱟᱞᱟᱜ ᱞᱟᱹᱜᱤᱫ ᱚᱱᱟᱨᱮ ᱩᱱᱤ ᱢᱤᱫᱴᱮᱱ ᱵᱟᱧᱪᱟᱣ ᱫᱚᱦᱚ ᱠᱟᱜᱼᱟ᱾ ᱤᱧ ᱜᱚᱡ ᱪᱟᱞᱟᱜ ᱞᱟᱹᱜᱤᱫ ᱦᱤᱡᱩᱜ ᱠᱟᱱ ᱱᱩᱠᱩ ᱠᱚ ᱵᱟᱧᱪᱟᱣ ᱫᱚᱦᱚ ᱠᱟᱜᱼᱟ ᱱᱤᱭᱟᱹ ᱪᱮᱱᱮᱞ᱾ ᱵᱩᱡᱷᱟᱹᱣ? ᱟᱫᱚ ᱞᱟᱹᱴᱩᱢ ᱵᱮᱱᱟᱣᱟ ᱛᱚᱵᱮ ᱱᱤᱭᱟᱹ ᱟᱢᱟᱜ ᱠᱷᱩᱫᱟᱜ ᱢᱤᱫᱴᱮᱱ ᱪᱮᱱᱮᱞ ᱮᱢ ᱵᱮᱱᱟᱣᱟ ᱛᱚᱵᱮ ᱱᱤᱭᱟᱹ᱾ ᱟᱫᱚ ᱥᱟᱯᱳᱨᱴ ᱵᱟᱯᱮ ᱮᱢᱚᱜ ᱠᱟᱱᱟ ᱢᱮᱱ ᱪᱮᱫ ᱫᱚ? ᱥᱟᱯᱳᱨᱴ ᱯᱮ ᱮᱢᱟ ᱛᱚ, ᱛᱚᱵᱮ ᱱᱤᱭᱟᱹ ᱞᱟᱹᱴᱩ ᱪᱮᱱᱮᱞ ᱵᱮᱱᱟᱣ ᱫᱟᱲᱮᱭᱟᱜᱼᱟ ᱵᱷᱟᱭ᱾ ᱛᱚᱵᱮ ᱱᱤᱭᱟᱹ ᱥᱚᱨᱠᱟᱨ ᱦᱚᱸ ᱢᱟᱱᱮ ᱛᱮ ᱮᱢᱟᱢ ᱵᱷᱟᱭ, ᱤᱥᱠᱟ ᱵᱟᱲᱠᱟ ᱪᱮᱱᱮᱞ ᱦᱮ᱾ ᱟᱫᱚ ᱚᱱᱠᱟᱱᱟᱜ ᱟᱢ ᱵᱮᱱᱟᱜ ᱜᱮ ᱵᱟᱹᱱᱩᱜ ᱛᱟᱢᱟ, ᱢᱤᱞᱤᱭᱚᱱ ᱦᱤᱥᱟᱹᱵ ᱛᱮ ᱟᱢᱨᱮᱱ ᱤᱭᱟᱹ ᱥᱟᱵᱥᱠᱨᱟᱭᱤᱵ ᱵᱟᱹᱱᱩᱜ ᱠᱚ ᱛᱟᱢᱟ, ᱢᱮᱱ ᱤᱭᱟᱹ ᱫᱚ ᱟᱵᱚ ᱥᱚᱢᱟᱡᱽ ᱨᱮᱸᱜᱮᱡ ᱜᱮ ᱵᱟᱹᱱᱩᱜ ᱛᱟᱵᱚ ᱥᱮ᱾ ᱞᱟᱹᱴᱩ ᱪᱮᱱᱮᱞ ᱩᱱᱤ ᱠᱤᱥᱟᱹᱬ ᱠᱟᱭᱟ, ᱯᱮᱦᱞᱤ ᱵᱟᱨ ᱱᱤᱭᱟᱹ ᱢᱮᱫ ᱨᱮ ᱱᱤᱭᱟᱹ ᱦᱮᱡ ᱟᱠᱚ ᱠᱟᱱᱟ, ᱩᱱᱤ ᱠᱤᱥᱟᱹᱬ ᱠᱟᱭᱟ ᱵᱷᱟᱭ᱾ ᱤᱧ ᱫᱚ ᱵᱟᱯᱮ ᱠᱤᱥᱟᱹᱬᱤᱧᱟ, ᱤᱧᱟᱹᱜ ᱪᱮᱱᱮᱞ ᱯᱮ ᱵᱟᱲᱦᱟᱣᱟ, ᱤᱧ ᱫᱚ ᱵᱟᱯᱮ ᱠᱤᱥᱟᱹᱬᱤᱧᱟ᱾ ᱟᱵᱚ ᱵᱚᱱ ᱵᱩᱡᱷᱟᱹᱣᱟ ᱵᱚᱞᱮ, ᱦᱮᱸ, ᱱᱩᱠᱩ ᱢᱮᱱᱟᱜ ᱠᱚᱣᱟ ᱠᱚ, ᱞᱮᱵᱮᱞ ᱨᱮ ᱢᱮᱱᱟᱜ ᱠᱚᱣᱟ, ᱵᱷᱟᱭ, ᱞᱟᱹᱴᱩ ᱪᱮᱱᱮᱞ ᱦᱮᱱᱟᱜ ᱛᱟᱠᱚᱣᱟ ᱟᱠᱚᱣᱟᱜ ᱥᱚᱢᱟᱡᱽ ᱨᱮᱱᱟᱜ, ᱱᱤᱭᱟᱹ ᱛᱮᱠᱚ ᱠᱚ ᱜᱩᱱᱟᱹᱱᱚᱜᱼᱟ᱾ ᱟᱢ ᱢᱟ 15,000, 25,000, 1 ᱞᱟᱠᱷ, 1.5 ᱞᱟᱠᱷ, ᱤᱱᱟᱹ ᱦᱟᱹᱵᱤᱡ ᱜᱮ ᱦᱮᱱᱟᱜ ᱠᱚᱣᱟ, ᱭᱟ 2 ᱞᱟᱠᱷ ᱦᱟᱹᱵᱤᱡ ᱦᱮᱱᱟᱜ ᱠᱚᱣᱟ᱾ ᱚᱱᱟ ᱠᱷᱚᱱ ᱟᱹᱫᱷᱤᱠ ᱦᱮᱱᱟᱜ ᱠᱚᱣᱟ ᱤᱭᱩᱴᱩᱵᱟᱨ ᱠᱚ, ᱭᱟ ᱡᱮᱛᱱᱟ ᱵᱷᱤ ᱢᱤᱰᱤᱭᱟ ᱣᱟᱞᱟ ᱠᱚ, ᱵᱟᱹᱱᱩᱜ ᱠᱚᱣᱟ᱾ ᱟᱯᱮ ᱤᱧ ᱧᱮᱞᱤᱧ ᱠᱟᱱ ᱠᱷᱟᱡ ᱯᱮ, ᱱᱤᱭᱟᱹ ᱠᱟᱛᱷᱟ ᱥᱮᱭᱟᱨ ᱯᱮ, ᱵᱷᱤᱰᱤᱭᱳ ᱥᱮᱭᱟᱨ ᱯᱮ᱾ 15% ᱵᱚᱱ ᱞᱮᱠᱷᱟᱜ ᱠᱟᱱᱟ ᱟᱹᱫᱤᱵᱟᱹᱥᱤ ᱥᱟᱱᱛᱟᱞ ᱦᱮᱱᱟᱜ ᱵᱚᱱᱟ, ᱭᱟ ᱡᱚ ᱵᱷᱤ 10% ᱤᱭᱟᱹ ᱛᱤᱱᱟᱹᱜ ᱦᱮᱱᱟᱜ ᱵᱚᱱᱟ, ᱟᱹᱫᱤᱵᱟᱹᱥᱤ ᱨᱮ ᱦᱮᱱᱟᱜ ᱵᱚᱱᱟ᱾ ᱴᱷᱤᱠ ᱜᱮᱭᱟ, ᱟᱹᱫᱤᱵᱟᱹᱥᱤ ᱪᱮᱱᱮᱞ ᱵᱮᱱᱟᱣ ᱯᱮ, ᱞᱟᱹᱴᱩ ᱪᱮᱱᱮᱞ ᱵᱮᱱᱟᱣ ᱯᱮ, ᱥᱚᱨᱠᱟᱨ ᱦᱚᱸ ᱢᱟᱱᱭᱚᱛᱟ ᱮᱢᱟᱣ ᱯᱮ᱾ ᱦᱟᱭ ᱵᱷᱟᱭ, ᱥᱟᱱᱛᱟᱞ ᱟᱹᱫᱤᱵᱟᱹᱥᱤ ᱠᱟ ᱤᱛᱱᱟ ᱵᱟᱲᱟ ᱪᱮᱱᱮᱞ ᱦᱮ᱾ ᱟᱢ ᱢᱤᱫ ᱠᱟᱛᱷᱟ ᱨᱚᱲ, ᱩᱱᱤ ᱦᱤᱞ ᱦᱤᱞ ᱩᱛᱟᱹᱨᱚᱜ᱾ ᱢᱤᱫ ᱠᱟᱛᱷᱟ ᱨᱚᱲ, ᱩᱱᱤ ᱦᱤᱞ ᱦᱤᱞ ᱩᱛᱟᱹᱨᱚᱜ᱾ ᱞᱟᱹᱴᱩ ᱞᱟᱹᱴᱩ ᱪᱮᱱᱮᱞ ᱟᱵᱚ ᱠᱚ ᱱᱤᱛᱚᱜ ᱱᱮᱥᱱᱟᱞ ᱪᱮᱱᱮᱞ ᱦᱮᱱᱟᱜ ᱛᱟᱠᱚᱣᱟ, ᱢᱤᱰᱤᱭᱟ ᱣᱟᱞᱟ ᱦᱮᱱᱟᱜ ᱠᱚᱣᱟ, ᱤᱱᱴᱟᱨᱱᱮᱥᱱᱟᱞ ᱦᱮᱱᱟᱜ ᱠᱚᱣᱟ᱾ ᱩᱱᱠᱩ ᱧᱮᱞ ᱠᱚ ᱫᱤᱥᱚᱢ ᱨᱮ ᱠᱟᱛᱷᱟ ᱠᱚ ᱨᱟᱠᱟᱵ ᱫᱟ, ᱯᱷᱮᱞᱟᱜ ᱠᱟᱱᱟ᱾ ᱟᱵᱚ ᱟᱹᱫᱤᱵᱟᱹᱥᱤ ᱨᱮ ᱚᱠᱚᱭ ᱵᱷᱟᱭ? ᱚᱠᱚᱭ? ᱱᱟᱥᱮ ᱢᱟᱭᱤᱱᱰ ᱡᱩᱜᱽ ᱱᱤᱭᱟᱹ ᱫᱤᱢᱟᱜᱽ ᱨᱮᱱᱟᱜ ᱥᱚᱠᱛᱤ ᱯᱨᱚᱭᱳᱜᱽ᱾ ᱫᱷᱚᱨᱚᱢ ᱯᱨᱚᱛᱤ ᱯᱮ ᱞᱟᱹᱲᱦᱟᱹᱭᱟ, ᱦᱮᱸ, ᱤᱧ ᱦᱚᱸ ᱞᱟᱹᱲᱦᱟᱹᱭᱟ ᱵᱷᱟᱭ᱾ ᱟᱢ ᱞᱟᱹᱲᱦᱟᱹᱭ ᱠᱷᱟᱱ ᱤᱧ ᱦᱚᱸ ᱞᱟᱹᱲᱦᱟᱹᱭ ᱜᱮᱭᱟ᱾ ᱤᱧ ᱥᱚᱢᱟᱡᱽ ᱯᱨᱚᱛᱤᱧ ᱞᱟᱹᱲᱦᱟᱹᱭᱟ, ᱫᱷᱚᱨᱚᱢ ᱯᱨᱚᱛᱤᱧ ᱢᱮᱱᱫᱟ, ᱛᱚ ᱫᱷᱚᱨᱚᱢ ᱯᱨᱚᱛᱤ ᱟᱵᱚ ᱦᱟᱹᱴᱤᱧ ᱦᱟᱹᱴᱤᱧ ᱵᱚᱱᱟ, ᱛᱟᱦᱮᱸ ᱤᱧ ᱞᱟᱹᱲᱦᱟᱹᱭᱟ᱾ ᱦᱤᱡᱩᱜ ᱯᱮ, ᱚᱠᱚᱭ ᱢᱚᱭᱫᱟᱱ ᱦᱤᱡᱩᱜ ᱯᱮ, ᱞᱟᱹᱲᱦᱟᱹᱭᱟᱢ ᱤᱧ ᱫᱷᱚᱨᱚᱢ ᱯᱨᱚᱛᱤ᱾ ᱟᱭᱢᱟ ᱦᱚᱲ ᱠᱚ ᱱᱩᱠᱩ ᱫᱷᱚᱨᱚᱢ ᱵᱤᱨᱳᱫᱷ ᱦᱮᱱᱟᱜ ᱠᱚᱣᱟ, ᱫᱷᱚᱨᱚᱢ ᱯᱨᱚᱛᱤ ᱨᱚᱲ ᱠᱷᱟᱱ ᱟᱹᱰᱤ ᱪᱟᱬ ᱠᱚ ᱟᱹᱭᱠᱟᱹᱣ ᱫᱟ᱾ ᱦᱤᱡᱩᱜ ᱢᱮ ᱢᱚᱭᱫᱟᱱ ᱨᱮ, ᱫᱮᱠᱷᱛᱮ ᱦᱮᱸ ᱠᱤᱥᱠᱟ ᱠᱤᱛᱱᱮ ᱯᱟᱱᱤ ᱢᱮ᱾ ᱞᱮᱠᱤᱱ ᱞᱟᱹᱲᱦᱟᱹᱭ ᱠᱟᱛᱮ ᱪᱮᱫ ᱦᱚᱸ ᱵᱟᱝ ᱧᱟᱢᱚᱜᱼᱟ, ᱟᱵᱚᱣᱟᱜ ᱥᱚᱢᱟᱡᱽ ᱜᱮ ᱵᱟᱹᱲᱤᱡᱚᱜᱼᱟ᱾ ᱤᱧ ᱫᱚ ᱟᱵᱚᱣᱟᱜ ᱥᱚᱢᱟᱡᱽ ᱯᱨᱚᱛᱤᱧ ᱨᱚᱲ ᱮᱫᱟ, ᱮᱴᱟᱜ ᱥᱚᱢᱟᱡᱽ ᱯᱨᱚᱛᱤ ᱫᱚ ᱵᱟᱝ ᱤᱧ ᱨᱚᱲᱟ, ᱮᱴᱟᱜ ᱫᱷᱚᱨᱚᱢ ᱯᱨᱚᱛᱤ ᱫᱚ ᱵᱟᱹᱧ ᱨᱚᱲᱟ, ᱟᱵᱚᱣᱟᱜ ᱫᱷᱚᱨᱚᱢ ᱯᱨᱚᱛᱤ ᱜᱤᱧ ᱨᱚᱲᱟ, ᱟᱵᱚᱣᱟᱜ ᱟᱥᱛᱷᱟ ᱯᱨᱚᱛᱤ ᱜᱤᱧ ᱨᱚᱲᱟ, ᱟᱵᱚᱣᱟᱜ ᱢᱟᱹᱡᱷᱤ ᱵᱮᱵᱚᱥᱛᱷᱟ ᱵᱟᱨᱮ ᱛᱮᱧ ᱨᱚᱲᱟ᱾ ᱟᱹᱰᱤ ᱢᱚᱡᱽ ᱟᱹᱭᱠᱟᱹᱜ ᱠᱟᱱᱟ ᱜᱟᱞᱢᱟᱨᱟᱣ ᱦᱚᱸ ᱟᱯᱮ ᱥᱚᱸᱜᱮ ᱛᱮ, ᱞᱮᱠᱤᱱ ᱩᱱᱟᱹᱜ ᱠᱟᱛᱷᱟ ᱨᱚᱲ ᱠᱟᱛᱮ ᱪᱮᱫ ᱯᱷᱟᱭᱫᱟ? ᱚᱠᱚᱭ ᱥᱮᱭᱟᱨ ᱫᱟᱲᱮᱭᱟᱜᱼᱟ? ᱚᱠᱚᱭ ᱥᱮᱭᱟᱨ ᱫᱟᱲᱮᱭᱟᱜᱼᱟ? ᱢᱤᱫ ᱵᱟᱨ ᱦᱮᱱᱟᱜ ᱠᱚᱛᱤᱧᱟ, ᱥᱮᱭᱟᱨ ᱫᱟᱠᱚ 8-10 ᱴᱤ᱾ ᱦᱮᱸ, ᱱᱟᱥᱮ ᱚᱱᱟ ᱥᱟᱭᱠᱟᱞ ᱧᱚᱜ ᱠᱟᱛᱷᱟ ᱵᱟᱹᱧ ᱥᱮᱭᱟᱨ ᱫᱟ, ᱡᱮ ᱚᱠᱟᱴᱟᱜ ᱱᱚᱞᱮᱡᱽ ᱦᱤᱡᱩᱜ ᱚᱱᱟ ᱵᱟᱠᱚ ᱥᱮᱭᱟᱨ ᱫᱟ᱾ ᱢᱩᱥᱠᱤᱞ ᱜᱮᱭᱟ ᱱᱚᱞᱮᱡᱽ, ᱚᱠᱟᱴᱟᱜ ᱵᱷᱤᱰᱤᱭᱳ ᱛᱮ ᱤᱧ ᱱᱚᱞᱮᱡᱽ ᱤᱧ ᱧᱟᱢ ᱮᱫᱟ ᱚᱱᱟ ᱵᱟᱠᱚ ᱥᱮᱭᱟᱨ ᱫᱟ᱾ ᱚᱠᱟᱴᱟᱜ ᱦᱟᱸᱜ ᱟᱜᱽᱭᱟᱱᱛᱟᱧ ᱧᱟᱢ ᱮᱫᱟ, ᱚᱠᱟᱴᱟᱜ ᱤᱭᱟᱹ ᱢᱤᱫᱴᱮᱡ ᱚᱱᱟᱧ ᱨᱚᱲ ᱠᱟᱜ, ᱚᱱᱟ ᱤᱥᱟᱹᱭ ᱵᱟᱨᱮᱛᱮ, ᱱᱩᱠᱩ ᱡᱟᱦᱟᱸᱭ ᱴᱷᱮᱱ ᱠᱚ ᱡᱟᱶᱟᱭ ᱠᱚᱣᱟ, 1 ᱞᱟᱠᱷ ᱵᱷᱤᱭᱩ ᱪᱟᱞᱟᱣ ᱮᱱ ᱛᱤᱧᱟᱹ, 80-85 ᱥᱮᱭᱟᱨ ᱪᱟᱞᱟᱣ ᱮᱱᱟ᱾ ᱮᱱᱠᱷᱟᱱ ᱵᱤᱵᱟᱫ ᱠᱟᱛᱷᱟ ᱪᱮᱫ ᱯᱮ ᱯᱷᱮᱞᱟᱣ ᱮᱫᱟ ᱵᱚᱭᱦᱟ? ᱢᱚᱡᱽ ᱠᱟᱛᱷᱟ ᱯᱷᱮᱞᱟᱣ ᱛᱟᱵᱚᱱ ᱯᱮ, ᱵᱤᱵᱟᱫ ᱠᱟᱛᱷᱟ ᱪᱮᱫ ᱯᱮ ᱥᱟᱯᱳᱨᱴ ᱠᱟᱱᱟ? ᱚᱠᱟᱴᱟᱜ ᱢᱚᱡᱽ ᱠᱟᱛᱷᱟ ᱠᱟᱱᱟ, ᱚᱱᱟ ᱯᱷᱮᱞᱟᱣ ᱛᱟᱵᱚᱱ ᱯᱮ, ᱛᱚᱵᱮ ᱱᱤ ᱵᱷᱟᱭ ᱭᱟᱨ ᱠᱩᱪ ᱱᱚᱞᱮᱡᱽ ᱦᱮᱡ ᱟᱠᱚᱣᱟ ᱟᱵᱚ ᱠᱚᱨᱮᱱ ᱠᱩᱲᱤ ᱠᱚᱲᱟ ᱠᱚ᱾ ᱱᱟᱥᱮᱭᱟᱜ ᱢᱟᱭᱤᱱᱰ ᱵᱚᱱ ᱥᱮᱴᱟ, ᱢᱟᱭᱤᱱᱰ ᱵᱚᱱ ᱜᱩᱱᱟᱹᱱᱚᱜᱼᱟ᱾ ᱯᱟᱦᱞᱮ ᱵᱟᱛ ᱟᱵᱚᱣᱟᱜ ᱢᱟᱭᱤᱱᱰ ᱪᱮᱫ ᱠᱟᱱ ᱛᱟᱵᱚᱱᱟ, ᱢᱟᱛᱷᱟ ᱪᱮᱫ ᱠᱟᱱ ᱛᱟᱵᱚᱱᱟ, ᱮᱱ ᱢᱟᱛᱷᱟ ᱪᱮᱫ ᱠᱟᱱ ᱛᱟᱵᱚᱱᱟ, ᱱᱤᱭᱟᱹ ᱵᱚᱱ ᱜᱩᱱᱟᱹᱱᱚᱜᱼᱟ᱾ ᱟᱹᱰᱤ ᱜᱷᱟᱹᱲᱤᱡ ᱤᱧ ᱨᱚᱲ ᱠᱮᱫᱟ, ᱨᱚᱲ ᱫᱚ ᱯᱷᱟᱭᱫᱟ ᱵᱟᱝ᱾ ᱪᱮᱫ ᱤᱧ ᱢᱮᱱᱟ ᱭᱟᱨ, ᱜᱩᱪᱚ ᱢᱮᱱᱟᱜ ᱛᱤᱧ ᱯᱮᱴᱮᱨ ᱫᱟ ᱵᱚᱭᱦᱟ᱾ ᱞᱟᱹᱴᱩ ᱞᱟᱹᱴᱩ ᱦᱟᱨᱟ ᱟᱠᱟᱫ ᱛᱤᱧ ᱯᱮᱴᱮᱨ ᱫᱟ᱾ ᱟᱪᱪᱷᱟ, ᱚᱱᱟ ᱠᱚ ᱵᱟᱛ ᱵᱟᱝ ᱠᱟᱱᱟ, ᱞᱮᱠᱤᱱ ᱥᱟᱯᱳᱨᱴ ᱛᱟᱵᱚᱱ ᱯᱮ᱾ ᱟᱫᱚ ᱭᱟᱨ, 17 ᱠᱷᱚᱱ ᱤᱧ ᱠᱟᱹᱢᱤ ᱠᱟᱱᱟ, 17 ᱠᱷᱚᱱ ᱤᱧ ᱠᱟᱹᱢᱤ ᱠᱟᱱᱟ ᱱᱤᱭᱟᱹ ᱤᱧ ᱤᱭᱩᱴᱩᱵᱽ ᱪᱮᱱᱮᱞ ᱨᱮ ᱥᱮ ᱱᱤᱭᱟᱹ ᱥᱳᱥᱟᱞ ᱢᱤᱰᱤᱭᱟ ᱨᱮ᱾ ᱱᱤᱛ ᱦᱟᱹᱵᱤᱡ ᱤᱭᱩᱴᱩᱵᱽ ᱨᱮ 4000 ᱯᱞᱟᱥ ᱜᱮ ᱢᱮᱱᱟᱜ ᱠᱚ ᱛᱤᱧᱟᱹ᱾ ᱦᱮᱸ, 4000 ᱯᱞᱟᱥ ᱜᱮ ᱢᱮᱱᱟᱜ ᱠᱚ ᱛᱤᱧᱟᱹ᱾ ᱯᱷᱮᱥᱵᱩᱠ ᱨᱮ 14,000 ᱢᱮᱱᱟᱜ ᱠᱚ ᱛᱤᱧᱟᱹ᱾ ᱩᱱᱟᱹᱜ ᱫᱤᱱ ᱠᱷᱚᱱ ᱢᱮᱦᱱᱚᱛ ᱤᱱᱟᱹ ᱜᱤᱧ ᱧᱟᱢ ᱟᱠᱟᱫᱟ᱾ ᱯᱮᱦᱞᱤ ᱵᱟᱛ ᱤᱧᱟᱹᱜ ᱱᱚᱞᱮᱡᱽ ᱵᱟᱹᱱᱩᱜ ᱛᱤᱧᱟᱹ᱾ ᱱᱚᱞᱮᱡᱽ ᱛᱟᱦᱮᱱ ᱠᱷᱟᱡ ᱫᱚ ᱱᱟᱥᱮ ᱰᱷᱮᱨ ᱧᱚᱜ ᱦᱩᱭ ᱠᱚᱜᱼᱟ᱾ ᱫᱷᱚᱨᱚᱢ ᱯᱨᱚᱛᱤ ᱵᱟᱹᱧ ᱨᱚᱲ ᱠᱟᱱ ᱛᱮ ᱰᱷᱮᱨ ᱠᱚ ᱦᱚᱲ ᱠᱚ ᱦᱮᱡ ᱠᱚᱜᱼᱟ᱾ ᱪᱮᱫᱟᱜ ᱪᱮ ᱧᱮᱞ ᱫᱟ ᱵᱟᱝ, ᱫᱷᱚᱨᱚᱢ ᱯᱨᱚᱛᱤ ᱨᱚᱲ ᱠᱟᱱ ᱵᱟᱝ, ᱥᱟᱵᱥᱠᱨᱟᱭᱵᱟᱨ ᱟᱨ ᱯᱷᱚᱞᱳᱣᱟᱨ ᱠᱚ ᱜᱷᱟᱴᱟᱜ ᱠᱟᱱᱟ᱾ ᱛᱤᱱᱟᱹᱜ ᱮᱸᱫᱽᱨᱮ ᱠᱚ ᱟᱹᱭᱠᱟᱹᱣ ᱫᱟ ᱩᱱᱠᱩ ᱧᱮᱞ ᱠᱟᱛᱮ? ᱧᱮᱞ ᱠᱚ ᱜᱷᱟᱴᱟᱜ ᱠᱟᱱᱟ ᱠᱚ᱾ ᱟᱨᱮ ᱭᱟᱨ, ᱠᱮᱥᱟ ᱛᱷᱤᱝᱠᱤᱝ ᱠᱟᱱ ᱛᱟᱯᱮᱭᱟ ᱭᱟᱨ ᱟᱯᱮᱭᱟᱜ? ᱜᱷᱟᱴᱟᱜ ᱠᱟᱱᱟ ᱯᱮ, ᱡᱮᱛᱱᱟ ᱯᱮ ᱯᱷᱚᱞᱳ ᱠᱟᱫᱟ ᱯᱮ, ᱜᱷᱟᱴᱟᱜ ᱠᱟᱱᱟ ᱯᱮ, ᱵᱟᱲᱦᱟᱜ ᱠᱟᱱᱟ ᱯᱮ᱾ ᱪᱮᱫ ᱞᱮᱠᱟ ᱛᱷᱤᱝᱠᱤᱝ ᱠᱟᱱ ᱛᱟᱯᱮᱭᱟ ᱟᱯᱮᱭᱟᱜ? ᱟᱪᱪᱷᱟ, ᱫᱷᱚᱨᱚᱢ ᱯᱨᱚᱛᱤ ᱨᱚᱲ ᱠᱟᱫᱟ ᱯᱮ, ᱥᱟᱵᱥᱠᱨᱟᱭᱤᱵ ᱯᱮ ᱠᱚᱢᱚᱜ ᱠᱟᱱᱟ᱾ ᱚᱱᱠᱟ ᱫᱚ ᱥᱚᱢᱟᱡᱽ ᱫᱚ ᱵᱟᱭ ᱤᱭᱟᱹᱜᱼᱟ᱾ ᱚᱠᱚᱭ ᱴᱷᱮᱡ ᱯᱮ ᱢᱮᱱᱫᱟ ᱵᱚᱞᱮ ᱫᱷᱚᱨᱚᱢ ᱯᱨᱚᱛᱤ ᱨᱚᱲ ᱫᱟ, ᱟᱯᱮ ᱦᱚᱸ ᱨᱚᱲ ᱯᱮ ᱥᱮ᱾ ᱵᱟᱠᱚ ᱢᱮᱱ ᱠᱟᱫᱟ ᱟᱨᱴᱤᱠᱮᱞ 19 ᱚᱫᱷᱤᱠᱟᱨ ᱮ ᱮᱢᱟ ᱯᱮ ᱠᱟᱱᱟ ᱨᱚᱲ ᱞᱟᱹᱜᱤᱫ? ᱥᱳᱥᱟᱞ ᱢᱤᱰᱤᱭᱟ ᱢᱮᱱᱟᱜ ᱜᱮᱭᱟ, ᱨᱚᱲ ᱯᱮ, ᱨᱚᱲ ᱯᱮ᱾ ᱱᱟᱥᱮᱭᱟᱜ ᱜᱩᱱᱟᱹᱱ, ᱱᱟᱥᱮᱭᱟᱜ ᱥᱟᱹᱦᱤ ᱞᱮᱵᱮᱞ ᱨᱮᱢ ᱤᱫᱤᱭᱟ᱾ ᱜᱩᱱᱟᱹᱱᱚᱜ ᱵᱟᱝ ᱟᱢ ᱞᱟᱹᱜᱤᱫ ᱛᱮ, ᱟᱢᱟᱜ ᱥᱚᱢᱟᱡᱽ ᱯᱨᱚᱛᱤ ᱛᱮ, ᱛᱚᱵᱮᱢ ᱵᱩᱡᱷᱟᱹᱣᱟ ᱵᱚᱞᱮ ᱤᱧ ᱪᱮᱫ ᱞᱮᱠᱟᱧ ᱜᱩᱱᱟᱹᱱ ᱧᱟᱢᱚᱜ ᱠᱟᱱᱟ᱾ ᱟᱢ ᱢᱟ ᱠᱷᱟᱹᱞᱤᱢ ᱜᱩᱱᱟᱹᱱᱚᱜᱼᱟ ᱠᱷᱟᱹᱞᱤ ᱢᱚᱡᱽ ᱢᱟᱥᱛᱤ ᱞᱟᱹᱜᱤᱫ ᱛᱮ, ᱮᱱᱴᱟᱨᱴᱮᱱᱢᱮᱱᱴ ᱞᱟᱹᱜᱤᱫ ᱛᱮ, ᱛᱚ ᱪᱮᱫ ᱮᱢ ᱪᱮᱠᱟ ᱫᱟᱲᱮᱭᱟᱜᱼᱟ? ᱠᱷᱟᱹᱞᱤᱢ ᱜᱩᱱᱟᱹᱱᱚᱜᱼᱟ ᱫᱷᱚᱨᱚᱢ ᱪᱮᱫ ᱞᱮᱠᱟᱛᱮᱧ ᱯᱨᱚᱠᱨᱤᱛᱤ ᱞᱟᱦᱟᱭᱟ, ᱛᱚ ᱪᱮᱫ ᱮᱢ ᱪᱮᱠᱟ ᱫᱟᱲᱮᱭᱟᱜᱼᱟ? ᱫᱷᱚᱨᱚᱢ ᱠᱷᱚᱡ ᱵᱟᱨᱦᱮ ᱛᱩᱫᱩᱜ ᱢᱮ, ᱟᱢᱟᱜ ᱥᱚᱢᱟᱡᱽ ᱯᱨᱚᱛᱤ ᱧᱮᱞ ᱢᱮ, ᱟᱢᱟᱜ ᱥᱚᱢᱟᱡᱽ ᱨᱮ ᱪᱮᱫ ᱚᱵᱚᱥᱛᱷᱟ ᱢᱮᱱᱟᱜᱼᱟ, ᱚᱱᱟ ᱯᱨᱚᱛᱤ ᱧᱮᱞ ᱢᱮ᱾ ᱮᱴᱟᱜ ᱯᱨᱚᱛᱤᱢ ᱜᱩᱱᱟᱹᱱ ᱞᱮᱱᱠᱷᱟᱡ ᱫᱚ ᱞᱟᱭᱤᱯᱷ ᱨᱮ ᱟᱢᱟᱜ ᱥᱚᱢᱟᱡᱽ ᱦᱚᱸᱢ ᱵᱟᱹᱲᱤᱡᱟ, ᱟᱹᱫᱤᱵᱟᱹᱥᱤ ᱥᱚᱢᱟᱡᱽ ᱦᱚᱸᱢ ᱵᱟᱹᱲᱤᱡᱟ, ᱥᱟᱱᱛᱟᱲ ᱥᱚᱢᱟᱡᱽ ᱦᱚᱸᱢ ᱵᱟᱹᱲᱤᱡᱟ, ᱡᱚᱛᱚᱣᱟᱜ ᱮᱢ ᱵᱟᱹᱲᱤᱡ ᱪᱟᱵᱟᱭᱟ᱾ ᱟᱢᱟᱜ ᱯᱨᱚᱛᱤ, ᱠᱷᱩᱫ ᱯᱨᱚᱛᱤ ᱜᱩᱱᱟᱹᱱᱚᱜ ᱢᱮ, ᱤᱧᱟᱹᱜ ᱪᱮᱫ ᱵᱮᱵᱚᱥᱛᱷᱟ ᱠᱟᱱ ᱛᱤᱧᱟᱹ, ᱵᱩᱴᱟᱹ ᱪᱮᱫ ᱠᱟᱱ ᱛᱤᱧᱟᱹ, ᱤᱧᱟᱹᱜ ᱨᱮᱦᱮᱫ ᱪᱮᱫ ᱠᱟᱱ ᱛᱤᱧᱟᱹ, ᱱᱤᱭᱟᱹ ᱜᱩᱱᱟᱹᱱ ᱡᱟᱹᱨᱩᱨᱤ ᱠᱟᱱᱟ᱾ ᱮᱴᱟᱜ ᱮᱴᱟᱜ ᱯᱨᱚᱛᱤᱢ ᱜᱩᱱᱟᱹᱱᱟ, ᱛᱚ ᱟᱢ ᱫᱚᱢ ᱪᱟᱵᱟᱜᱼᱟ᱾ ᱱᱩᱠᱩ ᱢᱩᱥᱞᱟᱹ ᱟᱠᱚᱣᱟᱜ ᱠᱷᱩᱫ ᱥᱚᱢᱟᱡᱽ ᱯᱨᱚᱛᱤ ᱠᱚ ᱜᱩᱱᱟᱹᱱᱚᱜ ᱠᱟᱱᱟ, ᱛᱚᱵᱮ ᱱᱩᱱᱟᱹᱜ ᱰᱮᱵᱷᱞᱚᱯ ᱢᱮᱱᱟᱜ ᱠᱚᱣᱟ᱾ ᱱᱩᱠᱩ ᱯᱟᱧᱡᱟᱵᱤ ᱟᱠᱚᱣᱟᱜ ᱥᱚᱢᱟᱡᱽ ᱯᱨᱚᱛᱤ ᱠᱚ ᱜᱩᱱᱟᱹᱱᱚᱜ ᱠᱟᱱᱟ, ᱛᱚᱵᱮ ᱱᱩᱱᱟᱹᱜ ᱰᱮᱵᱷᱞᱚᱯ ᱢᱮᱱᱟᱜ ᱠᱚᱣᱟ᱾ ᱦᱤᱱᱫᱩ ᱟᱠᱚᱣᱟᱜ ᱥᱚᱢᱟᱡᱽ ᱯᱨᱚᱛᱤ ᱠᱚ ᱜᱩᱱᱟᱹᱱᱚᱜ ᱠᱟᱱᱟ, ᱵᱷᱚᱵᱤᱥ ᱯᱨᱚᱛᱤ ᱠᱚ ᱜᱩᱱᱟᱹᱱᱚᱜ ᱠᱟᱱᱟ, ᱛᱚᱵᱮ ᱠᱚ ᱰᱮᱵᱷᱞᱚᱯ ᱢᱮᱱᱟᱜ ᱠᱚᱣᱟ᱾ ᱟᱵᱚ ᱪᱮᱫ ᱵᱚᱱ ᱜᱩᱱᱟᱹᱱᱚᱜ ᱠᱟᱱᱟ? ᱮᱴᱟᱜ ᱫᱷᱚᱨᱚᱢ ᱯᱨᱚᱛᱤ, ᱮᱴᱟᱜ ᱫᱷᱚᱨᱚᱢ ᱪᱮᱫ ᱞᱮᱠᱟ ᱞᱟᱦᱟᱭᱟ? ᱜᱚᱡᱚᱜ ᱵᱩᱨᱩᱜ ᱫᱚ ᱵᱚᱭᱦᱟ, ᱡᱚᱱᱚᱢ ᱠᱟᱢ ᱠᱷᱟᱱᱮᱢ ᱜᱚᱡᱚᱜ ᱜᱮᱭᱟ, ᱞᱮᱠᱤᱱ ᱟᱢᱟᱜ ᱥᱚᱢᱟᱡᱽ ᱦᱚᱸ ᱧᱮᱞ ᱛᱟᱢ᱾ ᱚᱠᱟ ᱥᱚᱢᱟᱡᱽ ᱦᱚᱸ ᱦᱤᱡᱩᱜ ᱠᱟᱱᱟ, ᱡᱟᱫᱟ ᱵᱟᱹᱧ ᱨᱚᱲᱟ, ᱟᱹᱰᱤ ᱨᱚᱲ ᱫᱟᱲᱮᱭᱟᱜ ᱠᱟᱱᱟ, ᱟᱹᱰᱤ ᱨᱚᱲ ᱫᱟᱲᱮᱭᱟᱜ ᱠᱟᱱᱟ᱾ ᱩᱱᱟᱹᱜ ᱜᱷᱟᱹᱲᱤᱡ ᱵᱟᱹᱧ ᱨᱚᱲᱟ, ᱟᱭᱢᱟ ᱜᱷᱟᱹᱲᱤᱡ ᱤᱧ ᱨᱚᱲ ᱠᱟᱱᱟ, ᱟᱫᱷᱟ ᱜᱷᱚᱱᱴᱟ ᱜᱟᱱ ᱫᱩᱲᱩᱵ ᱞᱮᱱᱟ᱾ ᱱᱚᱜᱼᱚᱭ ᱧᱮᱞ ᱢᱮ, ᱦᱚᱨᱚᱜ ᱵᱟᱸᱫᱮ ᱧᱮᱞ ᱛᱤᱧ ᱢᱮ, ᱪᱮᱫ ᱠᱟᱱᱟ? ᱯᱟᱹᱧᱪᱤ ᱠᱟᱱᱟ᱾ ᱱᱤᱭᱟᱹ ᱫᱚ ᱢᱤᱫᱴᱮᱱ ᱯᱟᱦᱪᱟᱱ ᱠᱟᱱ ᱛᱤᱧᱟ᱾ ᱱᱤᱭᱟᱹ ᱯᱟᱦᱪᱟᱱ ᱵᱟᱧᱪᱟᱣ ᱫᱚᱦᱚᱭᱟᱢ ᱛᱚᱵᱮ ᱱᱤᱭᱟᱹ ᱵᱚᱭᱦᱟ, ᱛᱚᱵᱮ ᱱᱤᱧ ᱢᱮᱱᱟ, ᱦᱮᱸ ᱵᱚᱞᱮ ᱵᱟᱧᱪᱟᱣ ᱫᱚᱦᱚ ᱠᱟᱫᱟ ᱯᱟᱹᱧᱪᱤ ᱯᱟᱲᱦᱟᱴ, ᱥᱚᱢᱟᱡᱽ ᱨᱮᱱᱟᱜ ᱢᱤᱫᱴᱮᱱ ᱴᱨᱮᱰᱤᱥᱚᱱᱟᱞ ᱰᱨᱮᱥ᱾ ᱠᱤᱪᱷᱩ ᱦᱚᱲ ᱢᱟ ᱱᱤᱭᱟᱹ ᱢᱟ ᱰᱮᱸᱜᱟ ᱦᱚᱸ ᱞᱟᱡᱟᱣ ᱠᱚ ᱟᱹᱭᱠᱟᱹᱣ ᱮᱫᱟ᱾ ᱠᱷᱟᱹᱞᱤ ᱤᱧ ᱫᱚᱧ ᱧᱮᱞ ᱠᱟᱜ ᱠᱚᱣᱟ, ᱢᱤᱫᱴᱮᱱ ᱦᱟᱸᱜ ᱠᱟᱛᱷᱟ ᱞᱟᱹᱭ ᱫᱟᱹᱧ, ᱡᱤᱛᱱᱟ ᱵᱷᱤ ᱟᱵᱚ ᱥᱟᱱᱛᱟᱲ ᱥᱚᱢᱟᱡᱽ, ᱥᱟᱱᱛᱟᱲ ᱤᱱᱰᱟᱥᱴᱨᱤ ᱨᱮ ᱡᱤᱛᱱᱟ ᱵᱷᱤ ᱦᱤᱨᱳᱭᱤᱱ ᱦᱮᱱᱟᱜ ᱠᱚᱣᱟ, ᱩᱱᱠᱩ ᱧᱮᱞ ᱠᱚᱢ ᱠᱷᱟᱹᱞᱤ ᱵᱷᱤᱰᱤᱭᱳ ᱨᱮᱠᱚ ᱮᱱᱮᱡᱼᱟ, ᱵᱷᱤᱰᱤᱭᱳ ᱨᱮ ᱱᱤᱭᱟᱹ ᱯᱟᱹᱧᱪᱤ ᱰᱮᱸᱜᱟ ᱠᱟᱛᱮ ᱵᱷᱤᱰᱤᱭᱳ ᱨᱮᱜᱮ ᱪᱮᱫ ᱦᱚᱸ ᱯᱷᱤᱞᱢ ᱵᱮᱱᱟᱣᱟ ᱥᱮ ᱡᱟᱦᱟᱱᱟᱜ ᱮᱞᱵᱟᱢ ᱵᱮᱱᱟᱣᱟ, ᱠᱷᱟᱹᱞᱤ ᱵᱷᱤᱰᱤᱭᱳᱢ ᱧᱟᱢᱮᱭᱟ᱾ ᱵᱚᱞᱮ ᱯᱟᱨᱥᱚᱱᱟᱞ ᱨᱮ ᱡᱤᱱᱥ ᱦᱚᱨᱚᱜ ᱠᱟᱜᱼᱟ, ᱡᱤᱱᱥ ᱦᱚᱨᱚᱜ ᱠᱟᱜᱼᱟ, ᱵᱟ ᱵᱚᱢ ᱵᱚᱢᱮ ᱫᱟᱬᱟ ᱵᱟᱲᱟᱭᱟ᱾ ᱟᱫᱚ ᱦᱮᱸ, ᱤᱱᱟᱹ ᱛᱟᱢᱟ ᱯᱟᱦᱪᱟᱱ ᱠᱟᱱ ᱛᱟᱢᱟ, ᱱᱟ ᱠᱤ ᱡᱤᱱᱥ᱾ ᱡᱤᱱᱥ ᱦᱚᱨᱚᱜ ᱢᱮ ᱵᱷᱟᱭ, ᱠᱳᱭ ᱵᱟᱛ ᱵᱟᱝ ᱠᱟᱱᱟ, ᱞᱮᱠᱤᱱ ᱱᱤᱭᱟᱹᱢ ᱦᱚᱨᱚᱜ ᱞᱮᱠᱷᱟᱱ ᱟᱢᱟᱜ ᱱᱤᱛ ᱢᱤᱫᱴᱮᱱ ᱯᱟᱦᱪᱟᱱ ᱵᱮᱱᱟᱜ ᱛᱟᱢᱟ, ᱱᱤᱭᱟᱹᱢ ᱵᱟᱸᱫᱮ ᱞᱮᱠᱷᱟᱱ ᱢᱤᱫᱴᱮᱱ ᱟᱢᱟᱜ ᱯᱟᱦᱪᱟᱱ ᱵᱮᱱᱟᱜ ᱛᱟᱢᱟ᱾ ᱟᱹᱫᱤᱵᱟᱹᱥᱤ ᱠᱚ ᱦᱟᱞᱟᱜ ᱠᱟᱱ ᱠᱷᱟᱡ ᱫᱚ ᱜᱚᱨᱚᱵᱽ ᱥᱮ ᱢᱮᱱᱟ, "ᱤᱧ ᱟᱹᱫᱤᱵᱟᱹᱥᱤ ᱠᱟᱹᱱᱟᱹᱧ, ᱟᱹᱫᱤᱵᱟᱹᱥᱤ ᱥᱟᱱᱛᱟᱞ ᱠᱟᱹᱱᱟᱹᱧ᱾" ᱛᱚᱵᱮ ᱱᱤᱦᱤ᱾ ᱵᱟᱹᱧ ᱨᱚᱲᱟ, ᱵᱟᱹᱧ ᱨᱚᱲᱟ, ᱟᱹᱰᱤ ᱜᱟᱱ ᱠᱟᱛᱷᱟᱧ ᱨᱚᱲ ᱤᱫᱤᱭᱮᱫᱟ᱾ ᱢᱟ ᱛᱚᱵᱮ ᱵᱚᱭᱦᱟ, ᱡᱚᱦᱟᱨ, ᱡᱚᱦᱟᱨ ᱜᱮ᱾ ᱟᱨ ᱤᱧ ᱛᱤᱱᱟᱹᱜ ᱯᱮ ᱥᱟᱯᱳᱨᱴᱤᱧ ᱠᱟᱱᱟ, ᱚᱱᱟ ᱠᱚᱢᱮᱱᱴ ᱢᱟᱫᱽᱫᱷᱚᱢ ᱛᱮ ᱞᱟᱹᱭᱟᱹᱧ ᱯᱮ᱾ ᱟᱨ ᱚᱠᱟ ᱠᱷᱚᱱ ᱯᱮ ᱤᱧ ᱯᱮ ᱧᱮᱞᱮᱧ ᱠᱟᱱᱟ, ᱚᱱᱟ ᱦᱚᱸ ᱠᱚᱢᱮᱱᱴ ᱢᱟᱫᱽᱫᱷᱚᱢ ᱞᱟᱹᱭᱟᱹᱧ ᱯᱮ᱾ ᱦᱟᱸᱰᱮ ᱠᱷᱚᱱ ᱞᱮ ᱧᱮᱞᱮᱧ ᱠᱟᱱᱟ ᱥᱮ ᱱᱤᱭᱟᱹ ᱡᱮᱞᱟ ᱠᱷᱚᱱ, ᱦᱟᱱᱟ ᱨᱟᱡᱽ ᱠᱷᱚᱱ, ᱱᱤᱭᱟᱹ ᱨᱟᱡᱽ ᱠᱷᱚᱱ, ᱥᱮ ᱱᱮᱯᱟᱞ ᱦᱩᱭᱱᱟ, ᱵᱷᱩᱴᱟᱱ ᱦᱩᱭᱱᱟ, ᱵᱟᱝᱞᱟᱫᱮᱥ ᱦᱩᱭᱱᱟ, ᱚᱠᱟ ᱠᱷᱚᱱ ᱯᱮ ᱧᱮᱞᱮᱧ ᱠᱟᱱᱟ, ᱟᱯᱮ ᱠᱚᱢᱮᱱᱴ ᱠᱟᱛᱮ ᱞᱟᱹᱭ ᱯᱮ᱾ ᱟᱨ ᱛᱤᱱᱟᱹᱜ ᱤᱧᱟᱹᱜ ᱠᱟᱛᱷᱟ ᱢᱚᱡᱽ ᱯᱮ ᱟᱹᱭᱠᱟᱹᱣ ᱫᱟ, ᱚᱱᱟ ᱞᱟᱹᱭ ᱯᱮ᱾ ᱟᱨ ᱵᱤᱨᱳᱫᱷ ᱦᱚᱲ ᱢᱮᱱᱟᱜ ᱠᱚᱜᱮ ᱰᱷᱮᱨᱤ ᱰᱷᱮᱨᱤ, ᱩᱱᱠᱩ ᱫᱚ ᱟᱯᱮ ᱵᱤᱨᱳᱫᱷ ᱯᱮ, ᱟᱯᱮᱭᱟᱜ ᱠᱟᱹᱢᱤ ᱠᱟᱱᱟ, ᱤᱧᱟᱹᱜ ᱠᱟᱹᱢᱤ ᱠᱟᱱᱟ ᱥᱚᱢᱟᱡᱽ ᱯᱨᱚᱛᱤ ᱨᱚᱲ᱾ ᱢᱟ ᱛᱚᱵᱮ ᱥᱟᱱᱟᱢ ᱠᱚ ᱡᱚᱦᱟᱨ ᱜᱮ, ᱟᱨᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱡᱚᱦᱟᱨ ᱜᱮ᱾